ᱥᱮᱫᱟᱭ ᱥᱟᱹᱨᱤ ᱡᱩᱜᱽ ᱨᱮᱱᱟᱜ ᱱᱚᱣᱟ ᱱᱟᱜᱟᱢ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱨᱟᱢ ᱜᱚᱸᱥᱟᱭ ᱟᱨ ᱠᱟᱨᱢᱚ ᱫᱷᱟᱨᱢᱚ᱾ ᱢᱟ ᱛᱚᱵᱮ ᱯᱷᱮᱰ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨ ᱱᱚᱣᱟ ᱟᱸᱡᱚᱢ ᱠᱟᱛᱮ ᱠᱩᱥᱤ ᱨᱟᱹᱥᱠᱟᱹ ᱵᱚᱱ ᱵᱩᱡᱷᱟᱹᱣ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱠᱟᱨᱟᱢ ᱜᱚᱸᱥᱟᱭ ᱫᱚ ᱥᱚᱛ ᱥᱟᱦᱟᱨᱮ ᱥᱟᱨᱥᱟᱣᱟ᱾ ᱱᱩᱭ ᱵᱚᱸᱜᱟ ᱫᱮᱵᱟ ᱥᱮᱵᱟᱭ ᱨᱮᱫᱚ ᱜᱷᱟᱨᱚᱸᱡᱽ ᱠᱚᱨᱮ, ᱟᱛᱳ ᱴᱚᱞᱟ ᱥᱮ ᱫᱤᱥᱚᱢ ᱯᱟᱠᱟᱲ ᱨᱮ ᱥᱩᱠ ᱥᱩᱯᱞᱩᱠ ᱚᱱᱮ ᱟᱹᱰᱤ ᱱᱟᱯᱟᱭ ᱠᱚ ᱡᱤᱭᱟᱹᱲᱚᱜᱼᱟ᱾ ᱚᱲᱟᱜ ᱫᱩᱣᱟᱹᱨ ᱠᱚᱨᱮ ᱦᱳᱲᱳ ᱪᱟᱣᱞᱮ ᱫᱷᱚᱱ ᱫᱩᱨᱤᱵᱽ ᱯᱮᱨᱮᱡ ᱥᱟᱲᱮᱨᱚᱜᱼᱟ᱾ ᱚᱲᱟᱜ ᱫᱩᱣᱟᱹᱨ ᱠᱚᱨᱮ ᱢᱮᱨᱚᱢ ᱵᱷᱤᱰᱤ ᱜᱟᱹᱭ ᱠᱟᱰᱟ ᱮᱢᱟᱱ ᱠᱚᱠᱚ ᱵᱟᱹᱰ ᱯᱮᱨᱮᱡᱚᱜᱼᱟ᱾ ᱟᱛᱳ ᱚᱲᱟᱜ ᱠᱚᱨᱮᱱ ᱜᱤᱫᱟᱹᱨ ᱯᱤᱫᱟᱹᱨ ᱠᱚ ᱚᱱᱮ ᱱᱟᱯᱟᱭ ᱚᱠᱚᱡ ᱛᱮᱠᱚ ᱥᱮᱪᱮᱫᱚᱜᱼᱟ᱾ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱯᱟᱦᱴᱟ ᱛᱮ ᱯᱮᱲᱟ ᱠᱟᱛᱷᱟ ᱠᱚ ᱪᱟᱨᱪᱟᱣ ᱞᱮᱱ ᱨᱮᱫᱚ ᱟᱬᱜᱟᱛ ᱨᱮᱜᱮ ᱚᱱᱟ ᱫᱚ ᱟᱹᱰᱤ ᱱᱟᱯᱟᱭ ᱛᱮ ᱥᱟᱨ ᱥᱟᱸᱫᱽᱞᱮᱜᱼᱟ᱾ ᱯᱟᱹᱦᱤᱞ ᱫᱚ ᱦᱳᱲᱳ ᱫᱟᱨᱮ ᱵᱟᱝ ᱠᱟᱛᱮ ᱚᱱᱟ ᱫᱚ ᱪᱟᱣᱞᱮ ᱫᱟᱨᱮ, ᱢᱮᱱᱮᱫ ᱫᱚ ᱚᱱᱟ ᱫᱟᱨᱮ ᱨᱮᱫᱚ ᱪᱟᱣᱞᱮ ᱜᱮ ᱜᱮᱞᱮᱜ ᱛᱟᱦᱮᱸ᱾ ᱢᱟᱹᱱᱢᱤ ᱠᱚᱫᱚ ᱩᱱᱨᱮ ᱚᱱᱟ ᱠᱚᱠᱚ ᱪᱟᱥᱮᱫ ᱠᱟᱱᱟ ᱟᱨ ᱵᱟᱹᱫᱽ ᱠᱷᱮᱛ ᱠᱚᱨᱮ ᱠᱷᱚᱱ ᱤᱨ ᱟᱹᱜᱩ ᱠᱟᱛᱮ ᱜᱮᱞᱮ ᱠᱷᱚᱱ ᱠᱚ ᱠᱚᱴᱟ ᱵᱷᱤᱱᱟᱹᱭᱮᱫ ᱠᱟᱱᱛᱮ ᱰᱷᱤᱝᱠᱤ ᱨᱮ ᱵᱟᱝ ᱥᱚᱜ ᱥᱮᱴᱮᱡ ᱵᱮᱜᱚᱨ ᱜᱮ ᱚᱱᱮ ᱮᱠᱟᱞᱛᱮ ᱴᱩᱠᱩᱡ ᱨᱮ ᱥᱚᱞᱚᱝ ᱥᱮ ᱠᱷᱟᱸᱡᱚ ᱠᱟᱛᱮ ᱚᱱᱟ ᱨᱮᱱᱟᱜ ᱤᱥᱤᱱ ᱫᱟᱠᱟ ᱠᱚ ᱡᱚᱢᱮᱫ ᱠᱟᱱ ᱛᱟᱦᱮᱸ ᱠᱟᱱᱟ᱾ ᱩᱱᱨᱮ ᱩᱱᱠᱩ ᱠᱚᱫᱚ ᱚᱱᱮ ᱥᱤᱧ ᱵᱚᱸᱜᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱵᱮᱜᱚᱨ ᱮᱴᱟᱜ ᱵᱚᱸᱜᱟ ᱵᱩᱨᱩ ᱠᱚ ᱢᱟᱱᱟᱣ ᱜᱩᱱᱟᱹᱣ ᱥᱮ ᱩᱱᱠᱩ ᱫᱮᱵᱟ ᱥᱮᱵᱟ ᱠᱚ ᱞᱟᱹᱜᱤᱫ ᱛᱮᱫᱚ ᱟᱠᱚ ᱠᱚᱣᱟᱜ ᱢᱚᱱᱮ ᱫᱚ ᱮᱠᱟᱞ ᱜᱮ ᱚᱱᱛᱮ ᱫᱚ ᱵᱟᱝ ᱮ ᱫᱟᱹᱲᱮᱫ ᱠᱟᱱ ᱛᱟᱠᱚ ᱛᱟᱦᱮᱸᱫ᱾ ᱚᱱᱠᱟᱱ ᱚᱠᱛᱚ ᱨᱮ ᱠᱟᱨᱟᱢ ᱜᱚᱸᱥᱟᱭ ᱧᱮᱞ ᱠᱮᱜᱼᱟ, ᱱᱚᱝᱠᱟ ᱛᱮᱢᱟ ᱢᱟᱹᱱᱢᱤ ᱠᱚᱴᱷᱮᱱ ᱠᱷᱚᱱ ᱫᱮᱵᱟ ᱥᱮᱵᱟ ᱫᱚ ᱮᱠᱟᱞ ᱜᱮ ᱵᱟᱝ ᱧᱟᱢᱚᱜᱼᱟ, ᱟᱨ ᱱᱚᱝᱠᱟ ᱛᱮᱫᱚ ᱱᱩᱠᱩ ᱫᱚ ᱢᱟᱱᱟᱣ ᱦᱚᱸ ᱮᱠᱟᱞ ᱜᱮ ᱵᱟᱝ ᱠᱚ ᱢᱟᱱᱟᱣᱟ᱾ ᱚᱱᱟᱛᱮ ᱩᱱᱨᱮ ᱠᱟᱨᱟᱢ ᱜᱚᱸᱥᱟᱭ ᱫᱚ ᱢᱟᱹᱨ ᱢᱤᱫ ᱫᱤᱱᱚᱜ ᱫᱚ ᱟᱫᱚ ᱚᱱᱮ ᱪᱟᱣᱞᱮ ᱜᱮ ᱜᱮᱞᱮ ᱟᱠᱟᱱ ᱚᱱᱠᱟᱱ ᱵᱟᱹᱫᱽ ᱠᱚᱨᱮ ᱦᱮᱲᱮ ᱟᱫᱚᱭ ᱮᱨᱟᱜᱼᱟ᱾ ᱚᱱᱮ ᱦᱮᱲᱮ ᱦᱚᱸ ᱟᱫᱚ ᱠᱷᱟᱱᱮ ᱮᱨ ᱠᱮᱫ ᱥᱟᱶ ᱥᱟᱶ ᱛᱮᱜᱮ ᱚᱱᱟ ᱫᱚ ᱪᱟᱣᱞᱮ ᱨᱮ ᱟᱫᱚ ᱡᱮᱴᱮᱫ ᱡᱤᱞᱟᱹᱫ ᱮᱱᱟ᱾ ᱩᱱ ᱠᱷᱚᱱ ᱜᱮ ᱚᱱᱟ ᱫᱚ ᱟᱫᱚ ᱦᱳᱲᱳ ᱢᱮᱱᱛᱮ ᱧᱩᱛᱩᱢ ᱮᱱᱟ᱾ ᱢᱟᱹᱱᱢᱤ ᱠᱚ ᱩᱱᱨᱮ ᱚᱱᱟ ᱧᱮᱞ ᱠᱟᱛᱮ ᱱᱟᱥᱮᱱᱟᱜ ᱠᱚ ᱦᱟᱦᱟᱲᱟᱜ ᱮᱱ ᱨᱮᱦᱚᱸ, ᱢᱮᱱᱠᱷᱟᱱ ᱚᱱᱟ ᱦᱚᱸ ᱩᱱᱟᱹᱜ ᱫᱚ ᱩᱱᱠᱩ ᱠᱚᱫᱚ ᱵᱟᱝ ᱠᱚ ᱦᱮᱛᱟᱣᱟᱜᱼᱟ᱾ ᱱᱟᱥᱮ ᱱᱟᱥᱮ ᱫᱚ ᱩᱱᱠᱩ ᱫᱚ ᱚᱱᱟ ᱦᱳᱲᱳ ᱠᱷᱚᱱ ᱦᱮᱲᱮ ᱛᱮᱫᱚ ᱥᱮᱴᱮᱡ ᱵᱷᱤᱱᱟᱹ ᱠᱟᱛᱮ ᱪᱟᱣᱞᱮ ᱡᱚᱢ ᱠᱚ ᱥᱮᱬᱟ ᱠᱮᱜᱼᱟ᱾ ᱚᱱᱟᱛᱮ ᱱᱟᱥᱮᱱᱟᱜ ᱠᱷᱟᱴᱟᱣ ᱡᱟᱹᱥᱛᱤᱜ ᱠᱟᱱ ᱛᱟᱠᱚ ᱨᱮᱦᱚᱸ, ᱡᱚᱢᱟᱜ ᱛᱮᱭᱟᱨ ᱛᱮ ᱟᱱᱟᱴ ᱠᱚᱫᱚ ᱩᱱᱟᱹᱜ ᱫᱚ ᱵᱟᱝ ᱥᱤᱨᱡᱟᱹᱜ ᱠᱟᱱ ᱛᱟᱠᱚ ᱛᱟᱦᱮᱸᱫ᱾ ᱱᱟᱥᱮ ᱱᱟᱥᱮ ᱛᱮ ᱩᱱᱠᱩ ᱠᱚᱫᱚ ᱚᱱᱟ ᱠᱚᱦᱚᱸ ᱠᱚ ᱥᱮᱬᱟ ᱤᱫᱤ ᱠᱮᱜᱼᱟ᱾ ᱟᱨ ᱟᱹᱰᱤ ᱢᱚᱡᱽ, ᱟᱹᱰᱤ ᱠᱩᱥᱤ ᱨᱟᱹᱥᱠᱟᱹ ᱥᱟᱞᱟᱜ ᱛᱮᱜᱮ ᱫᱤᱱ ᱠᱚᱫᱚ ᱩᱱᱨᱮ ᱩᱱᱠᱩ ᱠᱚᱫᱚ ᱠᱚ ᱵᱤᱛᱟᱹᱣ ᱯᱟᱨᱚᱢ ᱤᱫᱤᱜ ᱠᱟᱱ ᱛᱟᱦᱮᱸ ᱠᱟᱱᱟ᱾ ᱠᱟᱨᱟᱢ ᱜᱚᱸᱥᱟᱭ ᱢᱟᱹᱱᱢᱤ ᱠᱚᱴᱷᱮᱱ ᱠᱷᱚᱱ ᱫᱮᱵᱟ ᱥᱮᱵᱟ ᱧᱟᱢ ᱞᱟᱹᱜᱤᱫ ᱛᱮ ᱟᱹᱰᱤ ᱞᱮᱠᱟᱱᱟᱜ ᱟᱡᱟᱜ ᱡᱟᱦᱨᱟ ᱡᱟᱹᱨᱤᱭᱮᱫ ᱨᱮᱦᱚᱸ, ᱢᱟᱹᱱᱢᱤ ᱠᱚᱫᱚ ᱮᱠᱟᱞ ᱜᱮ ᱚᱱᱟ ᱠᱚᱫᱚ ᱵᱟᱝ ᱠᱚ ᱦᱮᱛᱟᱣᱟᱜ ᱠᱟᱱᱟ᱾ ᱟᱹᱰᱤ ᱞᱮᱠᱟᱱᱟᱜ ᱟᱡᱷᱟᱴ ᱠᱚ ᱟᱠᱚ ᱛᱟᱞᱟᱨᱮ ᱥᱤᱨᱡᱟᱹᱣ ᱠᱟᱛᱮ ᱥᱟᱢᱟᱝᱚᱜ ᱠᱟᱱ ᱨᱮᱦᱚᱸ, ᱮᱠᱟᱞ ᱜᱮ ᱩᱱᱠᱩ ᱫᱚ ᱚᱱᱟ ᱠᱚᱛᱮ ᱦᱚᱸ ᱪᱮᱛᱚᱱᱟᱜ ᱜᱮ ᱮᱱᱛᱮ ᱵᱟᱝ ᱠᱚ ᱪᱮᱛᱚᱱᱟᱜ ᱠᱟᱱᱟ᱾ ᱚᱱᱟᱛᱮ ᱩᱱᱨᱮ ᱩᱱᱤ ᱫᱚ ᱚᱱᱮ ᱢᱟᱹᱱᱢᱤ ᱠᱚᱠᱚ ᱟᱹᱥᱩᱞ ᱟᱠᱟᱫ ᱠᱚ ᱩᱱᱠᱩ ᱟᱠᱚ ᱠᱚᱨᱮᱱ ᱜᱟᱹᱭ, ᱠᱟᱰᱟ, ᱢᱮᱨᱚᱢ, ᱰᱟᱝᱨᱤ ᱠᱚ ᱵᱮᱜᱚᱨ ᱟᱠᱚ ᱠᱚ ᱢᱩᱫᱽᱨᱮ ᱴᱟᱴᱠᱟ ᱴᱟᱴᱠᱤ ᱟᱹᱰᱤ ᱞᱮᱠᱟᱱᱟᱜ ᱨᱩᱣᱟᱹ ᱦᱟᱹᱥᱩ ᱠᱚᱭ ᱥᱮᱴᱮᱨᱟᱫ ᱠᱚᱣᱟ᱾ ᱢᱮᱱᱠᱷᱟᱱ ᱚᱱᱟ ᱠᱚ ᱩᱱᱟᱹᱜ ᱠᱟᱛᱮ ᱨᱮᱦᱚᱸ ᱩᱱᱠᱩ ᱢᱟᱹᱱᱢᱤ ᱠᱚᱫᱚ ᱚᱱᱮ ᱚᱠᱟ ᱠᱷᱚᱱ ᱪᱮᱫ ᱠᱷᱟᱹᱛᱤᱨ ᱪᱮᱫ ᱪᱤᱠᱟᱹᱜ ᱠᱟᱱᱟ, ᱚᱱᱟ ᱠᱚ ᱥᱮᱫ ᱫᱤᱥᱟᱹᱭ ᱨᱮᱱᱟᱜ ᱫᱚ ᱱᱟᱥᱮᱱᱟᱜ ᱦᱚᱸ ᱩᱱᱠᱩ ᱫᱚ ᱮᱠᱟᱞ ᱜᱮ ᱚᱱᱟ ᱠᱚᱫᱚ ᱵᱟᱝ ᱠᱚ ᱨᱤᱠᱟᱹᱭᱮᱫ ᱠᱟᱱᱟ᱾ ᱠᱟᱨᱟᱢ ᱜᱚᱸᱥᱟᱭ ᱩᱱᱟᱹᱜ ᱠᱟᱛᱮ ᱨᱮᱦᱚᱸ ᱢᱟᱹᱱᱢᱤ ᱠᱚ ᱟᱫᱚ ᱠᱷᱟᱱ ᱮᱠᱟᱞ ᱜᱮ ᱵᱟᱝ ᱮ ᱦᱮᱛᱟᱣ ᱦᱚᱪᱚ ᱫᱟᱲᱮᱭᱟᱜ ᱠᱚ ᱠᱷᱟᱹᱛᱤᱨ ᱩᱱᱤ ᱫᱚ ᱟᱫᱚ ᱛᱮᱡᱳᱭ ᱛᱮᱭᱟᱨ ᱠᱮᱫ ᱠᱚᱣᱟ᱾ ᱟᱨ ᱩᱱᱠᱩ ᱛᱮᱡᱳ ᱠᱚᱫᱚ ᱚᱱᱮ ᱢᱟᱹᱱᱢᱤ ᱠᱚ ᱵᱟᱹᱫᱽ ᱠᱷᱮᱛ ᱠᱚᱨᱮ ᱠᱚ ᱪᱟᱥ ᱟᱠᱟᱫ ᱚᱱᱟ ᱦᱳᱲᱳ ᱫᱟᱨᱮ ᱪᱮᱛᱟᱱ ᱨᱮ ᱢᱟᱹᱨ ᱟᱫᱚ ᱠᱷᱟᱱᱮ ᱟᱲᱟᱜ ᱜᱚᱫ ᱠᱟᱜ ᱠᱚᱣᱟ᱾ ᱛᱮᱡᱳ ᱠᱚᱦᱚᱸᱭ ᱟᱲᱟᱜ ᱜᱚᱫ ᱠᱟᱜ ᱠᱚ ᱥᱟᱶ ᱥᱟᱶᱛᱮ ᱩᱱᱠᱩ ᱠᱚᱦᱚᱸ ᱟᱫᱚ ᱵᱟᱹᱫᱽ ᱠᱷᱮᱛ ᱠᱚᱨᱮᱱᱟᱜ ᱡᱷᱚᱛᱚᱢ ᱦᱳᱲᱳ ᱫᱟᱨᱮ ᱠᱚᱠᱚ ᱡᱚᱢ ᱢᱩᱸᱰᱨᱩᱡ ᱠᱮᱜᱼᱟ᱾ ᱫᱤᱥᱚᱢ ᱨᱮᱱ ᱢᱟᱹᱱᱢᱤ ᱠᱚ ᱚᱱᱮ ᱪᱟᱥ ᱞᱮᱫ ᱠᱟᱱ ᱠᱚ ᱟᱠᱚᱣᱟᱜ ᱵᱟᱹᱫᱽ ᱠᱷᱮᱛ ᱠᱚᱨᱮᱱᱟᱜ ᱚᱱᱟ ᱦᱳᱲᱳ ᱫᱟᱨᱮ ᱠᱚ ᱪᱮᱛᱟᱱ ᱨᱮ ᱩᱱᱤ ᱠᱟᱨᱟᱢ ᱜᱚᱸᱥᱟᱭ ᱫᱚ ᱛᱮᱡᱳᱭ ᱟᱲᱟᱜ ᱞᱮᱫ ᱠᱚ ᱨᱮᱜᱮ ᱩᱱᱠᱩ ᱫᱚ ᱚᱱᱟ ᱠᱚᱠᱚ ᱡᱚᱢ ᱢᱩᱸᱰᱨᱩᱡ ᱠᱮᱫ ᱠᱷᱟᱱ ᱫᱤᱥᱚᱢ ᱨᱮ ᱟᱠᱟᱞ ᱟᱫᱚ ᱵᱚᱞᱚᱭᱮᱱᱟ᱾ ᱚᱱᱮ ᱚᱱᱟ ᱟᱠᱟᱞ ᱨᱮ ᱢᱟᱹᱱᱢᱤ ᱠᱚᱫᱚ ᱫᱟᱠᱟ ᱫᱚ ᱥᱟᱺᱜᱤᱧ ᱨᱮᱱᱟᱜ ᱠᱟᱛᱷᱟ, ᱢᱮᱱᱠᱷᱟᱱ ᱫᱟᱜ ᱛᱮᱫ ᱜᱮ ᱵᱟᱝ ᱠᱚ ᱡᱩᱴᱟᱹᱣ ᱫᱟᱲᱮᱭᱟᱜ ᱠᱟᱱ ᱛᱟᱦᱮᱸ᱾ ᱡᱟᱦᱟᱸ ᱞᱮᱠᱟᱛᱮ ᱞᱟᱡ ᱵᱷᱟᱛᱟᱣ ᱞᱟᱹᱜᱤᱫ ᱛᱮ ᱩᱱᱨᱮ ᱢᱟᱹᱱᱢᱤ ᱠᱚᱫᱚ ᱠᱚᱠᱚᱭ ᱩᱱᱨᱮ ᱟᱫᱚ ᱠᱚ ᱩᱰᱩᱠᱮᱱᱟ᱾ ᱚᱱᱠᱟ ᱜᱮ ᱢᱤᱫ ᱫᱤᱱᱚᱜ ᱫᱷᱟᱨᱢᱚ ᱧᱩᱛᱩᱢᱟᱱ ᱢᱤᱫ ᱠᱚᱲᱟ ᱜᱤᱫᱽᱨᱟᱹ ᱫᱚ ᱨᱮᱸᱜᱮᱡ ᱨᱮᱱᱟᱜ ᱡᱟᱞᱟ ᱵᱟᱝ ᱮ ᱥᱟᱦᱟᱣ ᱫᱟᱲᱮᱜ ᱠᱷᱟᱹᱛᱤᱨ ᱢᱟᱹᱨ ᱩᱱᱤ ᱦᱚᱸ ᱟᱫᱚ ᱠᱚᱠᱚᱭ ᱩᱰᱩᱠᱮᱱᱟ᱾ ᱫᱤᱥᱚᱢ ᱯᱟᱠᱟᱲ ᱜᱚᱴᱟ ᱜᱮ ᱟᱠᱟᱞ ᱟᱠᱟᱜᱼᱟ᱾ ᱮᱱᱦᱚᱸ ᱯᱟᱞᱮᱱ ᱪᱟᱞᱮ ᱧᱟᱢᱚᱜ ᱚᱱᱟ ᱟᱥᱛᱮ ᱟᱹᱰᱤ ᱥᱟᱺᱜᱤᱧᱮ ᱪᱟᱞᱟᱣ ᱤᱫᱤᱭᱮᱱᱟ᱾ ᱟᱹᱰᱤ ᱥᱟᱺᱜᱤᱧ ᱚᱱᱮ ᱛᱟᱲᱟᱢ ᱛᱟᱲᱟᱢ ᱛᱮ ᱪᱟᱞᱟᱣ ᱮᱱᱮ ᱠᱷᱟᱹᱛᱤᱨ ᱫᱚᱢᱮ ᱜᱮ ᱩᱱᱤ ᱫᱚ ᱟᱫᱚ ᱠᱷᱟᱱᱮ ᱞᱟᱸᱜᱟᱭᱮᱱᱟ᱾ ᱚᱱᱠᱟ ᱜᱮ ᱛᱟᱲᱟᱢ ᱛᱟᱲᱟᱢ ᱩᱱᱤ ᱫᱚ ᱢᱤᱫ ᱜᱟᱰᱟ ᱠᱟᱫᱟᱢ ᱫᱟᱨᱮ ᱵᱩᱴᱟᱹ ᱨᱮ ᱥᱮᱴᱮᱨᱮᱱᱟ᱾ ᱚᱱᱟ ᱞᱟᱸᱜᱟ ᱟᱠᱟᱱ ᱦᱚᱲᱢᱚ ᱛᱟᱭ ᱱᱟᱥᱮᱱᱟᱜ ᱡᱤᱨᱟᱹᱣᱟᱜ ᱞᱟᱹᱜᱤᱫ ᱛᱮ ᱢᱟᱹᱨ ᱩᱱᱤ ᱫᱚ ᱚᱱᱟ ᱜᱟᱰᱟ ᱠᱟᱫᱟᱢ ᱫᱟᱨᱮ ᱵᱩᱴᱟᱹ ᱯᱷᱮᱰ ᱨᱮᱜᱮ ᱟᱫᱚᱭ ᱜᱤᱛᱤᱡ ᱧᱚᱜ ᱞᱮᱜᱟᱭᱮᱱᱟ᱾ ᱴᱷᱟᱶ ᱫᱚ ᱛᱟᱦᱮᱸ ᱠᱟᱱᱟ ᱞᱩᱜᱩᱵᱩᱨᱩ ᱜᱷᱟᱱᱴᱟ ᱵᱟᱲᱮ ᱠᱷᱚᱱ ᱞᱤᱸᱡᱤ ᱦᱮᱡ ᱟᱠᱟᱱ ᱛᱩᱯᱩᱱ ᱱᱟᱹᱭ ᱨᱮᱱᱟᱜ ᱴᱟᱴᱤ ᱡᱷᱟᱹᱨᱤ ᱜᱟᱰᱟ ᱫᱷᱟᱨᱮ ᱨᱮ᱾ ᱫᱷᱟᱨᱢᱚ ᱫᱚ ᱜᱟᱰᱟ ᱠᱟᱫᱟᱢ ᱫᱟᱨᱮ ᱩᱢᱩᱞ ᱨᱮ ᱜᱤᱛᱤᱡ ᱜᱤᱛᱤᱡ ᱞᱟᱸᱜᱟᱣ ᱟᱠᱟᱱ ᱦᱚᱲᱢᱚ ᱛᱤᱢᱤᱨ ᱦᱚᱪᱚᱭ ᱟᱫᱚᱭ ᱡᱟᱹᱯᱤᱫ ᱜᱚᱫ ᱠᱟᱜᱼᱟ᱾ ᱩᱱᱨᱮ ᱚᱠᱛᱚ ᱠᱟᱨᱟᱢ ᱜᱚᱸᱥᱟᱭ ᱫᱚ ᱩᱱᱤ ᱫᱷᱟᱨᱢᱩᱣᱟᱜ ᱵᱚᱦᱚᱜ ᱥᱮᱫ ᱨᱮ ᱦᱮᱡ ᱠᱟᱛᱮ ᱮ ᱛᱤᱸᱜᱩᱭᱮᱱᱟ ᱟᱨ ᱠᱩᱠᱢᱩ ᱛᱮ ᱚᱸᱰᱮ ᱞᱟᱹᱭ ᱟᱫᱮᱭᱟ, "ᱮᱭᱟ ᱫᱷᱟᱨᱢᱩ, ᱤᱧ ᱫᱚ ᱠᱟᱨᱟᱢ ᱜᱚᱸᱥᱟᱭ ᱠᱟᱹᱱᱟᱹᱧ᱾ ᱤᱧ ᱫᱚ ᱢᱟᱹᱱᱢᱤ ᱠᱚ ᱚᱱᱮ ᱫᱩᱠ ᱫᱩᱨᱤᱵ ᱨᱮᱠᱚ ᱧᱩᱨ ᱞᱮᱱᱠᱷᱟᱱ ᱚᱸᱰᱮ ᱠᱷᱚᱱ ᱩᱱᱠᱩᱧ ᱚᱣᱟᱨ ᱨᱟᱠᱟᱵ ᱠᱚᱣᱟ᱾ ᱤᱧ ᱫᱮᱵᱟ ᱥᱮᱵᱟᱣᱟᱹᱧ ᱢᱮ, ᱮᱱᱠᱷᱟᱱ ᱜᱮ ᱟᱢᱟᱜ ᱦᱚᱸ ᱥᱟᱱᱟᱢ ᱞᱮᱠᱟᱱᱟᱜ ᱫᱩᱠ ᱫᱚ ᱟᱫᱚ ᱪᱟᱵᱟᱜ ᱛᱟᱢᱟ᱾ ᱪᱟᱞᱟᱜ ᱢᱮ ᱵᱤᱨᱡᱩ ᱵᱤᱨ ᱛᱮ, ᱚᱸᱰᱮ ᱢᱮᱱᱟᱜ ᱟᱱ ᱠᱟᱨᱟᱢ ᱫᱟᱨᱮ ᱠᱷᱚᱱ ᱤᱧᱟᱹᱜ ᱧᱩᱛᱩᱢ ᱠᱟᱛᱮ ᱵᱟᱨᱭᱟ ᱠᱟᱨᱟᱢ ᱰᱟᱹᱨ ᱟᱹᱜᱩ ᱠᱟᱛᱮ ᱩᱛᱛᱚᱨ ᱫᱚᱠᱠᱷᱤᱱ ᱡᱚᱜᱽ ᱛᱮ ᱯᱟᱱᱛᱮ ᱛᱮ ᱵᱤᱫ ᱢᱮ᱾ ᱚᱱᱟ ᱛᱟᱭᱚᱢ ᱟᱛᱱᱟᱜ ᱠᱷᱳᱞ ᱨᱮᱱᱟᱜ ᱵᱮᱱᱟᱣ ᱛᱩᱢᱫᱟᱜ ᱠᱟᱨᱟᱢ ᱥᱟᱠᱟᱢ ᱛᱮ ᱫᱟᱞᱚᱵ ᱠᱟᱛᱮ ᱚᱱᱟ ᱛᱩᱢᱫᱟᱜ ᱨᱩᱣᱟᱜ ᱛᱮ ᱤᱧᱟᱹᱜ ᱫᱷᱟᱨᱮ ᱫᱷᱟᱨᱮ ᱛᱮ ᱮᱱᱮᱡ ᱟᱹᱪᱩᱨ ᱢᱮ᱾ ᱮᱱᱛᱮ ᱚᱱᱟ ᱜᱮ ᱵᱟᱰᱟᱭ ᱠᱟᱜ ᱢᱮ, ᱟᱢᱟᱜ ᱫᱚ ᱥᱟᱱᱟᱢ ᱞᱮᱠᱟᱱᱟᱜ ᱜᱮ ᱟᱫᱚ ᱱᱟᱯᱟᱭᱚᱜ ᱛᱟᱢᱟ᱾ ᱫᱷᱚᱨᱚᱢ ᱫᱤᱥᱟᱹ ᱠᱟᱛᱮ ᱛᱟᱲᱟᱢ ᱢᱮ᱾ ᱠᱷᱮᱨᱣᱟᱞ ᱫᱷᱚᱨᱚᱢ ᱨᱮᱭᱟᱜ ᱱᱮᱭᱟᱢ ᱱᱮᱢᱟᱪᱟᱨ ᱠᱚ ᱢᱟᱱᱟᱣ ᱵᱟᱛᱟᱣ ᱠᱟᱛᱮ ᱛᱟᱦᱮᱱ ᱢᱮ᱾ ᱮᱸᱰᱮᱠᱷᱟᱱ ᱜᱮ ᱤᱧ ᱫᱚ ᱟᱢ ᱥᱩᱨ ᱨᱤᱧ ᱛᱟᱦᱮᱱᱟ᱾ ᱟᱨ ᱵᱟᱰᱟᱭ ᱫᱚᱦᱚ ᱠᱟᱜ ᱢᱮ, ᱟᱢ ᱥᱩᱨ ᱨᱮ ᱤᱧᱤᱧ ᱛᱟᱦᱮᱸ ᱞᱮᱱᱠᱷᱟᱱ ᱟᱢᱟᱜ ᱜᱷᱟᱨᱚᱸᱡᱽ ᱨᱮᱫᱚ ᱚᱠᱟ ᱟᱱᱟᱴ ᱦᱚᱸ ᱜᱮ ᱟᱫᱚ ᱵᱟᱝ ᱥᱮᱴᱮᱨᱚᱜᱼᱟ᱾ ᱤᱧ ᱫᱚ ᱢᱟᱹᱱᱢᱤ ᱠᱚᱣᱟᱜ ᱥᱟᱱᱟᱢ ᱞᱮᱠᱟᱱᱟᱜ ᱟᱱᱟᱴᱤᱧ ᱰᱷᱟᱠᱟ ᱥᱟᱦᱟᱭ ᱛᱟᱠᱚ ᱛᱮ ᱟᱠᱚ ᱥᱟᱢᱟᱝ ᱨᱮ ᱥᱩᱠᱤᱧ ᱥᱮᱴᱮᱨ ᱟᱠᱚᱣᱟ᱾ ᱡᱟᱦᱟᱸᱭ ᱦᱚᱲ ᱱᱮᱭᱟᱢ ᱱᱮᱢᱟᱪᱟᱨ ᱠᱟᱛᱮ ᱤᱧᱮ ᱢᱟᱱᱟᱣ ᱵᱟᱛᱟᱣ ᱤᱧᱟ, ᱩᱱᱤᱭᱟᱜ ᱜᱷᱟᱨᱚᱸᱡᱽ ᱨᱮᱫᱚ ᱦᱳᱲᱳ ᱪᱟᱣᱞᱮ ᱠᱷᱚᱱ ᱮᱛᱚᱦᱚᱵ ᱠᱟᱛᱮ ᱡᱚᱢᱟᱜ ᱧᱩᱣᱟᱜ ᱠᱚᱨᱮᱱᱟᱜ ᱚᱠᱟ ᱟᱱᱟᱴ ᱦᱚᱸ ᱜᱮ ᱵᱟᱝ ᱛᱟᱦᱮᱱ ᱛᱟᱭᱟ᱾ ᱜᱟᱹᱭ, ᱰᱟᱝᱨᱟ, ᱠᱟᱰᱟ, ᱵᱤᱛᱠᱤᱞ, ᱢᱮᱨᱚᱢ, ᱵᱷᱤᱰᱤ ᱠᱚᱦᱚᱸ ᱜᱟᱸᱰ ᱜᱟᱸᱰ ᱠᱚ ᱵᱟᱹᱰ ᱯᱮᱨᱮᱡ ᱮᱱ ᱛᱟᱭᱟ᱾ ᱢᱮᱱᱠᱷᱟᱱ ᱚᱠᱚᱭ ᱵᱟᱝ ᱮ ᱢᱟᱱᱟᱣ ᱵᱟᱛᱟᱣ ᱤᱧᱟ, ᱤᱧᱮ ᱞᱮᱵᱫᱟ ᱥᱟᱦᱟ ᱜᱤᱰᱤ ᱠᱟᱹᱧᱟ, ᱩᱱᱤ ᱫᱚ ᱟᱹᱰᱤ ᱦᱟᱨᱠᱮᱛ, ᱟᱹᱰᱤ ᱥᱟᱥᱮᱛ ᱮ ᱧᱟᱢᱟ᱾ ᱵᱟᱰᱟᱭ ᱫᱚᱦᱚ ᱠᱟᱜ ᱢᱮ ᱫᱷᱟᱨᱢᱩ, ᱠᱚᱨᱚᱢ ᱨᱮᱜᱮ ᱫᱷᱚᱨᱚᱢ ᱫᱚ ᱢᱮᱱᱟᱜ ᱟᱠᱟᱫᱼᱟ᱾ ᱚᱱᱟᱛᱤᱧ ᱢᱮᱛᱟᱢ ᱠᱟᱱᱟ ᱫᱷᱟᱨᱢᱩ, ᱟᱢ ᱦᱚᱸ ᱱᱚᱝᱠᱟ ᱵᱟᱝ ᱠᱚᱭ ᱟᱹᱪᱩᱨ ᱵᱟᱲᱟ ᱠᱟᱛᱮ ᱤᱧ ᱢᱟᱱᱟᱣ ᱵᱟᱛᱟᱣ ᱤᱧ ᱢᱮ ᱵᱟᱲᱮ᱾ ᱮᱱᱠᱷᱟᱱ ᱜᱮ ᱟᱢᱟᱜ ᱥᱟᱱᱟᱢ ᱞᱮᱠᱟᱱᱟᱜ ᱫᱩᱠ ᱫᱚ ᱟᱫᱚ ᱠᱷᱟᱱ ᱪᱟᱵᱟᱜ ᱛᱟᱢᱟ᱾ ᱫᱷᱟᱨᱢᱩ ᱫᱚ ᱟᱫᱚ ᱴᱟᱴᱠᱟ ᱜᱮ ᱚᱱᱮ ᱡᱟᱹᱯᱤᱫ ᱞᱮᱫ ᱠᱷᱚᱱᱮ ᱮᱵᱷᱮᱱ ᱜᱚᱫ ᱮᱱᱟ᱾ ᱮᱵᱷᱮᱱ ᱛᱚᱨᱟ ᱜᱮ ᱩᱭᱦᱟᱹᱨ ᱟᱹᱪᱩᱨᱮᱫ ᱠᱟᱱᱟ᱾ ᱮᱱᱮ ᱜᱮ ᱦᱟᱞᱮ ᱧᱮᱞ ᱠᱮᱫ ᱚᱱᱟ ᱠᱩᱠᱢᱩ ᱨᱮᱱᱟᱜ ᱠᱟᱛᱷᱟ ᱠᱚ ᱨᱮᱸᱜᱮᱡ ᱛᱮ ᱞᱟᱡ ᱠᱚ ᱢᱟ ᱡᱟᱞᱯᱟᱫ ᱪᱟᱵᱟ ᱟᱠᱟᱱ ᱛᱟᱭᱟ᱾ ᱤᱱᱠᱟᱹ ᱛᱮᱜᱮ ᱟᱫᱚ ᱩᱱᱤ ᱫᱚ ᱚᱸᱰᱮ ᱠᱷᱚᱱ ᱵᱮᱨᱮᱫ ᱠᱟᱛᱮ ᱚᱲᱟᱜ ᱥᱮᱫ ᱡᱟᱲᱢᱟᱜ ᱛᱟᱲᱢᱟᱜ ᱛᱮ ᱢᱚᱦᱰᱟᱭᱮᱱᱟ᱾ ᱮᱱ ᱦᱤᱞᱳᱜ ᱫᱚ ᱚᱲᱟᱜ ᱨᱮ ᱥᱮᱴᱮᱨ ᱛᱮᱜᱮ ᱟᱹᱭᱩᱵ ᱜᱚᱫ ᱮᱱᱟ᱾ ᱞᱟᱸᱜᱟ ᱦᱚᱲᱢᱚ ᱥᱮᱴᱮᱨ ᱠᱟᱛᱮ ᱧᱮᱞ ᱫᱚ ᱚᱲᱟᱜ ᱨᱮᱢᱟ ᱮᱠᱟᱞ ᱜᱮ ᱡᱚᱢᱟᱜ ᱵᱟᱹᱱᱩᱜ ᱟᱠᱟᱫᱼᱟ᱾ ᱢᱮᱱᱠᱷᱟᱱ ᱵᱟᱹᱱᱩᱜ ᱟᱱ ᱨᱮᱫᱚ ᱟᱫᱚ ᱪᱮᱫ ᱮ ᱪᱤᱠᱟᱹᱭᱟ? ᱨᱮᱸᱜᱮᱡ ᱡᱟᱞᱟᱛᱮ ᱞᱟᱡ ᱢᱟ ᱯᱩᱠᱩᱥ ᱯᱩᱠᱩᱥᱚᱜ ᱠᱟᱱ ᱛᱟᱭᱟ᱾ ᱤᱱᱠᱟᱹ ᱛᱮᱜᱮ ᱩᱱᱤ ᱫᱚ ᱨᱮᱸᱜᱮᱡ ᱛᱮ ᱧᱤᱫᱟᱹ ᱵᱤᱛᱟᱹ ᱯᱟᱨᱚᱢ ᱞᱟᱹᱜᱤᱫ ᱛᱮ ᱢᱟᱹᱨ ᱢᱤᱫᱴᱟᱝ ᱜᱷᱟᱸᱡᱽᱞᱟᱝ ᱯᱟᱨᱠᱚᱢᱮ ᱵᱮᱞᱟᱱᱛᱮ ᱚᱱᱟᱨᱮ ᱟᱫᱚᱭ ᱠᱩᱸᱰᱞᱟᱹᱝ ᱱᱟᱯᱚᱲᱮᱱᱟ᱾ ᱜᱤᱛᱤᱡ ᱜᱤᱛᱤᱡ ᱮ ᱩᱭᱦᱟᱹᱨ ᱵᱟᱲᱟᱭᱮᱫ ᱠᱟᱱᱟ ᱦᱟᱱᱮ ᱥᱤᱧ ᱵᱮᱲᱟ ᱠᱟᱫᱟᱢ ᱫᱟᱨᱮ ᱵᱩᱴᱟᱹ ᱯᱷᱮᱰ ᱨᱮ ᱧᱮᱞ ᱟᱠᱟᱫ ᱚᱱᱟ ᱠᱩᱠᱢᱩ ᱨᱮᱱᱟᱜ ᱠᱟᱛᱷᱟ ᱠᱚ ᱩᱭᱦᱟᱹᱨ ᱟᱹᱪᱩᱨ ᱵᱟᱲᱟ᱾ ᱚᱱᱮ ᱛᱤᱢᱤᱱ ᱨᱮᱪᱚᱝ ᱩᱱᱤ ᱫᱚ ᱟᱫᱚ ᱡᱟᱹᱯᱤᱫ ᱜᱚᱫ ᱠᱟᱜᱼᱟ, ᱵᱟᱝ ᱮ ᱵᱟᱰᱟᱭ ᱧᱟᱢ ᱫᱟᱲᱮᱭᱟᱜᱼᱟ᱾ ᱫᱷᱟᱨᱢᱩ ᱫᱚ ᱫᱚᱥᱟᱨ ᱦᱤᱞᱳᱜ ᱟᱸᱜᱟ ᱢᱟᱨᱥᱟᱞ ᱚᱱᱮ ᱮᱵᱷᱮᱱ ᱠᱟᱛᱮ ᱡᱟᱣ ᱞᱮᱠᱟ ᱜᱮ ᱟᱫᱚ ᱢᱮᱨᱚᱢ ᱠᱚ ᱠᱷᱩᱸᱫᱽᱲᱤ ᱠᱷᱚᱱ ᱞᱟᱜᱟ ᱩᱰᱩᱠ ᱠᱟᱛᱮ ᱵᱤᱨᱡᱚ ᱵᱤᱨ ᱛᱮ ᱟᱹᱛᱤᱧ ᱞᱟᱹᱜᱤᱫ ᱮ ᱤᱫᱤ ᱠᱮᱫ ᱠᱚᱣᱟ᱾ ᱵᱤᱨ ᱵᱷᱤᱛᱨᱤ ᱨᱮ ᱢᱮᱨᱚᱢ ᱠᱚᱭ ᱟᱲᱟᱜ ᱟᱠᱟᱫ ᱠᱚᱛᱮ ᱩᱱᱤ ᱫᱚ ᱦᱟᱱᱮ ᱠᱩᱠᱢᱩ ᱛᱮ ᱠᱟᱨᱟᱢ ᱜᱚᱸᱥᱟᱭ ᱞᱟᱹᱭ ᱟᱠᱟᱫ ᱚᱱᱟ ᱠᱟᱨᱟᱢ ᱫᱟᱨᱮ ᱟᱫᱚᱭ ᱯᱤᱪᱷᱟᱹᱭᱮᱫ ᱠᱟᱱᱟ᱾ ᱯᱤᱪᱷᱟᱹᱭᱮᱫ ᱠᱟᱱ ᱨᱮᱫᱚ ᱥᱟᱹᱨᱤᱜᱮ ᱮᱱᱠᱷᱟᱱ ᱚᱱᱟ ᱵᱤᱨᱡᱚ ᱵᱤᱨ ᱨᱮ ᱩᱱᱤ ᱫᱚ ᱚᱱᱟ ᱠᱟᱨᱟᱢ ᱫᱟᱨᱮ ᱦᱚᱸ ᱟᱫᱚ ᱠᱷᱟᱱᱮ ᱧᱟᱢ ᱠᱮᱜᱼᱟ᱾ ᱟᱨ ᱠᱟᱨᱟᱢ ᱜᱚᱸᱥᱟᱭ ᱞᱟᱹᱭ ᱟᱠᱟᱫ ᱞᱮᱠᱟ ᱡᱚᱲᱛᱮ ᱚᱱᱟ ᱨᱮ ᱵᱟᱨᱭᱟ ᱰᱟᱹᱨ ᱠᱤᱱ ᱦᱚᱸ ᱢᱮᱱᱟᱜ ᱟᱠᱟᱫᱼᱟ᱾ ᱚᱸᱰᱮ ᱧᱟᱢ ᱠᱟᱛᱮ ᱜᱮ ᱩᱱᱤ ᱫᱚ ᱚᱱᱟ ᱠᱤᱱ ᱰᱟᱹᱨ ᱫᱚ ᱚᱱᱟ ᱫᱟᱨᱮ ᱠᱷᱚᱱᱮ ᱞᱟᱦᱮᱨ ᱵᱷᱤᱱᱟᱹ ᱠᱮᱜᱼᱟ᱾ ᱚᱸᱰᱮ ᱠᱷᱚᱱᱟᱜ ᱟᱹᱰᱤ ᱡᱚᱛᱚᱱ ᱛᱮ ᱚᱱᱟ ᱠᱤᱱ ᱰᱟᱹᱨ ᱟᱹᱜᱩ ᱠᱟᱛᱮ ᱩᱱᱤ ᱫᱚ ᱢᱤᱫ ᱴᱷᱮᱱ ᱯᱟᱱᱛᱮ ᱛᱮ ᱟᱫᱚᱭ ᱵᱤᱫ ᱠᱮᱜᱼᱟ᱾ ᱚᱱᱟ ᱛᱟᱭᱚᱢ ᱟᱛᱱᱟᱜ ᱠᱷᱳᱞ ᱨᱮᱱᱟᱜ ᱵᱮᱱᱟᱣ ᱛᱩᱢᱫᱟᱹᱜ ᱚᱱᱮ ᱠᱟᱨᱟᱢ ᱥᱟᱠᱟᱢ ᱛᱮ ᱫᱟᱞᱚᱵ ᱠᱟᱛᱮ ᱚᱱᱟ ᱨᱩ ᱟᱛᱮ ᱫᱚᱢᱮ ᱜᱮ ᱟᱫᱚ ᱜᱚᱴᱟ ᱫᱷᱟᱨᱮ ᱛᱮ ᱮᱱᱮᱡ ᱟᱹᱪᱩᱨ ᱠᱮᱜᱼᱟ᱾ ᱚᱠᱛᱚ ᱡᱟᱹᱱᱤᱡ ᱩᱱᱨᱮ ᱩᱱᱤ ᱫᱚᱭ ᱥᱮᱨᱮᱧᱮᱫ ᱠᱟᱱᱟ ᱟᱨᱮ ᱮᱱᱮᱡ ᱟᱹᱪᱩᱨᱮᱫ ᱠᱟᱱ ᱛᱟᱦᱮᱸᱫ᱾ ᱟᱡᱟᱜ ᱚᱱᱟ ᱨᱩ ᱮᱱᱮᱡ ᱥᱮᱨᱮᱧ ᱨᱟᱦᱟ ᱫᱚ ᱩᱱᱨᱮ ᱟᱹᱛᱤᱧ ᱵᱟᱲᱟᱭᱮᱫ ᱠᱟᱱ ᱛᱟᱦᱮᱸᱫ ᱠᱚ ᱩᱱᱠᱩ ᱢᱮᱨᱚᱢ ᱠᱚᱦᱚᱸ ᱟᱫᱚ ᱠᱚ ᱟᱸᱡᱚᱢ ᱧᱟᱢ ᱠᱮᱜᱼᱟ᱾ ᱠᱷᱟᱱ ᱜᱮ ᱩᱱᱠᱩ ᱢᱟ ᱫᱟᱹᱲ ᱠᱟᱛᱮ ᱟᱫᱚ ᱚᱸᱰᱮ ᱠᱚ ᱦᱮᱡ ᱡᱟᱣᱨᱟᱭᱮᱱᱟ᱾ ᱦᱮᱡ ᱥᱮᱴᱮᱨ ᱠᱟᱛᱮ ᱩᱱᱠᱩ ᱠᱚᱦᱚᱸ ᱩᱱᱤᱭᱟᱜ ᱚᱸᱰᱮᱱᱟᱜ ᱮᱱᱮᱡ ᱥᱮᱨᱮᱧ ᱠᱚ ᱧᱮᱞ ᱟᱨ ᱟᱸᱡᱚᱢ ᱠᱟᱛᱮ ᱟᱹᱰᱤ ᱟᱸᱴ ᱨᱟᱹᱥᱠᱟᱹ ᱟᱫᱚ ᱠᱚ ᱟᱴᱠᱟᱨ ᱠᱮᱜᱼᱟ᱾ ᱟᱡᱟᱜ ᱚᱱᱟ ᱮᱱᱮᱡ ᱥᱮᱨᱮᱧ ᱠᱚ ᱧᱮᱞ ᱨᱮ ᱩᱱᱠᱩ ᱫᱚ ᱵᱟᱹᱭᱮᱱ ᱠᱷᱟᱹᱛᱤᱨ ᱟᱠᱚᱣᱟᱜ ᱟᱹᱛᱤᱧ ᱦᱚᱸᱠᱚ ᱦᱤᱲᱤᱧ ᱩᱛᱟᱹᱨ ᱠᱮᱫᱟ᱾ ᱫᱷᱟᱨᱢᱩ ᱦᱚᱸ ᱚᱱᱮ ᱨᱚᱢᱚᱡᱽ ᱛᱟᱨᱠᱟᱣᱮᱱ ᱨᱮᱫᱚ ᱫᱚᱢᱮ ᱥᱮᱨᱮᱧ ᱠᱮᱜᱼᱟ, ᱨᱩ ᱠᱮᱜᱼᱟ ᱟᱨᱮ ᱫᱚᱱ ᱟᱹᱪᱩᱨ ᱠᱮᱜᱼᱟ᱾ ᱠᱟᱨᱟᱢ ᱜᱚᱸᱥᱟᱭ ᱦᱚᱸ ᱚᱱᱟ ᱛᱮᱫᱚ ᱟᱫᱚ ᱠᱷᱟᱱ ᱟᱹᱰᱤ ᱛᱮᱫ ᱜᱮ ᱠᱩᱥᱤᱭᱮᱱᱟ᱾ ᱵᱮᱲᱟᱭ ᱰᱩᱵᱩᱡᱚᱜ ᱠᱟᱱ ᱚᱱᱠᱟᱱ ᱚᱠᱛᱚ ᱚᱱᱮ ᱫᱷᱟᱨᱢᱩ ᱫᱚ ᱟᱫᱚ ᱵᱤᱨᱡᱚ ᱵᱤᱨ ᱠᱷᱚᱱ ᱢᱮᱨᱚᱢ ᱠᱚ ᱞᱟᱜᱟ ᱜᱩᱴᱤᱭᱟᱹ ᱠᱟᱛᱮ ᱚᱲᱟᱜ ᱥᱮᱫ ᱮ ᱟᱫᱚᱭ ᱢᱚᱦᱰᱟ ᱠᱮᱫ ᱠᱚᱣᱟ᱾ ᱚᱲᱟᱜ ᱨᱮ ᱥᱮᱴᱮᱨ ᱛᱚᱨᱟ ᱚᱱᱮ ᱢᱮᱨᱚᱢ ᱠᱚ ᱠᱷᱩᱸᱫᱽᱲᱤ ᱨᱮ ᱠᱷᱟᱹᱲ ᱵᱟᱲᱟ ᱠᱟᱛᱮ ᱜᱮ ᱩᱱᱤ ᱫᱚ ᱨᱮᱸᱜᱮᱡ ᱡᱟᱞᱟ ᱟᱫᱚ ᱴᱩᱠᱩᱡ ᱨᱮ ᱢᱟᱹᱰᱤ ᱦᱟᱹᱛᱲᱟᱹ ᱞᱟᱹᱜᱤᱫᱚᱜ ᱠᱟᱱᱟ᱾ ᱩᱱᱨᱮ ᱴᱩᱠᱩᱡ ᱨᱮᱱᱟᱜ ᱰᱟᱵᱱᱤ ᱚᱴᱟᱜ ᱠᱟᱛᱮ ᱜᱮ ᱧᱮᱞ ᱫᱚ ᱫᱤᱱᱟᱹᱢ ᱜᱮ ᱛᱟᱦᱮᱱ ᱚᱱᱮ ᱮᱠᱮᱱ ᱴᱩᱠᱩᱡ᱾ ᱮᱱ ᱦᱤᱞᱳᱜ ᱢᱟ ᱥᱮᱠᱮ ᱥᱮᱠᱮ ᱤᱥᱤᱱ ᱫᱟᱠᱟ ᱛᱮ ᱯᱮᱨᱮᱡ ᱥᱟᱲᱮᱨ ᱟᱠᱟᱱᱟ᱾ ᱫᱷᱟᱨᱢᱩ ᱢᱟ ᱧᱮᱞ ᱠᱟᱛᱮ ᱜᱮ ᱦᱟᱦᱟᱲᱟᱜ ᱩᱛᱟᱹᱨ ᱮᱱᱟ᱾ ᱩᱭᱦᱟᱹᱨ ᱟᱹᱪᱩᱨ ᱠᱮᱜᱼᱟᱭ, ᱥᱟᱹᱨᱤ ᱜᱮ ᱠᱟᱨᱟᱢ ᱜᱚᱸᱥᱟᱭ ᱞᱟᱹᱭ ᱠᱟᱛᱷᱟ ᱫᱚ ᱮᱠᱟᱞ ᱥᱟᱹᱨᱤ ᱜᱮᱭᱟ᱾ ᱚᱱᱠᱟ ᱜᱮ ᱧᱮᱞ ᱧᱮᱞ ᱛᱮᱜᱮ ᱠᱟᱨᱢᱚ ᱫᱷᱟᱨᱢᱚ ᱛᱟᱹᱠᱤᱱᱟᱜ ᱜᱷᱟᱨᱚᱸᱡᱽ ᱨᱮᱫᱚ ᱡᱚᱢᱟᱜ ᱧᱩᱣᱟᱜ ᱨᱮᱱᱟᱜ ᱟᱱᱟᱴ ᱦᱚᱸ ᱠᱮᱨᱢᱮ ᱠᱮᱨᱢᱮ ᱛᱮ ᱟᱫᱚ ᱥᱟᱦᱟ ᱩᱛᱟᱹᱨ ᱮᱱᱟ᱾ ᱫᱷᱟᱨᱢᱚ ᱫᱚ ᱚᱱᱟ ᱟᱹᱠᱤᱱᱟᱜ ᱟᱱᱟᱴ ᱥᱟᱦᱟ ᱫᱚ ᱚᱠᱚᱭᱟᱜ ᱫᱟᱲᱮ ᱛᱮ ᱦᱩᱭᱮᱱᱟ, ᱚᱱᱟᱭ ᱛᱮᱵᱟᱜ ᱧᱟᱢ ᱠᱮᱫ ᱨᱮᱦᱚᱸ, ᱠᱟᱨᱢᱚ ᱫᱚ ᱢᱮᱱᱠᱷᱟᱱ ᱚᱱᱟ ᱫᱚ ᱮᱠᱟᱞ ᱜᱮ ᱵᱟᱝ ᱮ ᱛᱮᱵᱟᱜ ᱧᱟᱢ ᱞᱮᱫᱼᱟ᱾ ᱫᱷᱟᱨᱢᱚ ᱫᱚ ᱫᱤᱱᱟᱹᱢ ᱜᱮ ᱚᱱᱠᱟ ᱩᱱᱠᱩ ᱢᱮᱨᱚᱢ ᱠᱚᱫᱚ ᱵᱤᱨ ᱡᱚ ᱵᱤᱨ ᱛᱮ ᱟᱹᱛᱤᱧ ᱤᱫᱤ ᱠᱚᱣᱟ ᱟᱨ ᱚᱸᱰᱮ ᱢᱮᱨᱚᱢ ᱠᱚ ᱟᱲᱟᱜ ᱜᱤᱰᱤ ᱠᱟᱛᱮ ᱠᱟᱨᱟᱢᱮ ᱵᱤᱫ ᱛᱮ ᱫᱤᱱᱟᱹᱢᱮ ᱮᱱᱮᱡ ᱥᱮᱨᱮᱧᱟ᱾ ᱢᱮᱨᱚᱢ ᱠᱚᱦᱚᱸ ᱚᱱᱠᱟ ᱜᱮ ᱫᱤᱱᱟᱹᱢ ᱜᱮ ᱚᱱᱮ ᱟᱡᱟᱜ ᱚᱱᱟ ᱮᱱᱮᱡ ᱥᱮᱨᱮᱧ ᱧᱮᱞ ᱨᱮᱜᱮ ᱩᱱᱠᱩ ᱫᱚᱠᱚ ᱵᱟᱹᱭ ᱠᱚᱜ ᱠᱷᱟᱹᱛᱤᱨ ᱟᱹᱛᱤᱧ ᱠᱚᱫᱚ ᱠᱚ ᱦᱤᱲᱤᱧ ᱩᱛᱟᱹᱨ ᱠᱟᱜ ᱛᱟᱦᱮᱸ᱾ ᱠᱷᱟᱱ ᱩᱱᱠᱩ ᱢᱮᱨᱚᱢ ᱢᱟ ᱫᱤᱱ ᱫᱤᱱ ᱛᱮᱠᱚ ᱨᱚᱜᱟ ᱰᱷᱮᱸᱰᱮ ᱤᱫᱤᱜ ᱠᱟᱱᱟ᱾ ᱢᱮᱱᱠᱷᱟᱱ ᱫᱷᱟᱨᱢᱚ ᱢᱟ ᱫᱤᱱᱟᱹᱢ ᱜᱮ ᱟᱸᱜᱟ ᱛᱚᱨᱟ ᱩᱱᱠᱩ ᱢᱟ ᱟᱹᱛᱤᱧ ᱤᱫᱤᱭᱮᱫ ᱠᱚᱣᱟ᱾ ᱮᱱᱛᱮ ᱨᱮᱦᱚᱸ ᱩᱱᱠᱩ ᱫᱚ ᱨᱚᱜᱟᱜ ᱠᱟᱱᱟ ᱠᱚ ᱪᱮᱫᱟᱜ? ᱮᱱᱠᱷᱟᱱ ᱚᱠᱟ ᱞᱮᱠᱟ ᱩᱱᱠᱩ ᱫᱚᱭ ᱟᱹᱛᱤᱧᱮᱫ ᱠᱚᱣᱟ? ᱚᱱᱟ ᱧᱮᱞ ᱞᱟᱹᱜᱤᱫ ᱛᱮ ᱩᱱᱤ ᱠᱟᱨᱢᱚ ᱫᱚ ᱢᱤᱫ ᱫᱤᱱᱚᱜ ᱩᱠᱩ ᱩᱠᱩ ᱛᱮ ᱚᱱᱟ ᱵᱤᱨ ᱡᱚ ᱵᱤᱨ ᱛᱮ ᱧᱮᱧᱮᱞᱮ ᱟᱫᱚᱭ ᱪᱟᱞᱟᱣ ᱮᱱᱟ᱾ ᱟᱫᱚ ᱠᱷᱟᱱ ᱚᱸᱰᱮ ᱥᱮᱱ ᱠᱟᱛᱮ ᱧᱮᱞᱮ ᱫᱚ ᱫᱷᱟᱨᱢᱚ ᱢᱟ ᱚᱸᱰᱮ ᱠᱟᱨᱟᱢᱮ ᱵᱤᱫ ᱟᱠᱟᱫᱼᱟ ᱟᱨ ᱚᱱᱟ ᱵᱤᱫ ᱟᱠᱟᱫ ᱮ ᱠᱟᱨᱟᱢ ᱫᱷᱟᱨᱮ ᱫᱷᱟᱨᱮ ᱛᱮ ᱮᱱᱮᱡ ᱟᱨ ᱥᱮᱨᱮᱧ ᱨᱮᱜᱮ ᱩᱱᱤ ᱫᱚᱭ ᱞᱟᱵᱟᱫᱷᱤᱭᱟᱹᱣ ᱟᱠᱟᱱᱟ᱾ ᱟᱹᱛᱤᱧ ᱞᱟᱹᱜᱤᱫ ᱛᱮ ᱤᱫᱤ ᱟᱠᱟᱫ ᱠᱚ ᱩᱱᱠᱩ ᱢᱮᱨᱚᱢ ᱠᱚᱦᱚᱸ ᱟᱠᱚᱣᱟᱜ ᱟᱹᱛᱤᱧ ᱵᱟᱹᱜᱤ ᱠᱟᱛᱮ ᱩᱱᱠᱩ ᱫᱚ ᱩᱱᱤᱭᱟᱜ ᱮᱱᱮᱡ ᱥᱮᱨᱮᱧ ᱧᱮᱧᱮᱞ ᱨᱮᱜᱮ ᱩᱱᱠᱩ ᱫᱚᱠᱚ ᱵᱟᱹᱭ ᱟᱠᱟᱱᱟ᱾ ᱩᱱᱨᱮ ᱠᱟᱨᱢᱚ ᱟᱫᱚᱭ ᱟᱸᱜᱚᱪ ᱧᱟᱢ ᱠᱮᱜᱼᱟ, ᱢᱮᱨᱚᱢ ᱠᱚᱫᱚ ᱫᱷᱟᱨᱢᱚᱣᱟᱜ ᱮᱱᱮᱡ ᱥᱮᱨᱮᱧ ᱧᱮᱧᱮᱞ ᱨᱮᱜᱮ ᱵᱟᱹᱭ ᱠᱚᱜ ᱠᱷᱟᱹᱛᱤᱨ ᱜᱮ ᱵᱟᱝ ᱠᱚ ᱟᱹᱛᱤᱧᱮᱫᱼᱟ᱾ ᱟᱨ ᱚᱱᱟ ᱵᱟᱝ ᱟᱹᱛᱤᱧ ᱠᱷᱟᱹᱛᱤᱨ ᱜᱮ ᱩᱱᱠᱩ ᱫᱚ ᱫᱤᱱ ᱫᱤᱱ ᱛᱮᱠᱚ ᱨᱚᱜᱟ ᱰᱷᱮᱲᱮ ᱤᱫᱤᱜ ᱠᱟᱱᱟ᱾ ᱠᱟᱨᱢᱚᱣᱟᱜ ᱮᱫᱽᱨᱮ ᱢᱟ ᱵᱚᱦᱚᱜ ᱨᱮ ᱩᱱᱨᱮ ᱴᱩᱸᱰᱟᱹᱝ ᱨᱟᱠᱟᱵ ᱮᱱᱟ᱾ ᱠᱷᱟᱱ ᱢᱟᱹᱨ ᱩᱱᱤ ᱫᱚ ᱮᱫᱽᱨᱮ ᱠᱟᱛᱮ ᱚᱱᱮ ᱫᱷᱟᱨᱢᱚᱭ ᱵᱤᱫ ᱞᱮᱫ ᱠᱟᱱ ᱚᱱᱟ ᱠᱟᱨᱟᱢ ᱰᱟᱹᱨ ᱫᱚ ᱛᱩᱫ ᱠᱟᱛᱮ ᱨᱟᱹᱯᱩᱫ ᱠᱷᱟᱪᱟ ᱠᱩᱪᱩ ᱠᱮᱫ ᱛᱮ ᱜᱟᱰᱟ ᱫᱟᱜ ᱨᱮ ᱪᱟᱯᱟᱫ ᱜᱤᱰᱤ ᱠᱟᱜᱼᱟ᱾ ᱩᱱᱨᱮ ᱚᱱᱟ ᱠᱷᱟᱹᱛᱤᱨ ᱜᱮ ᱠᱟᱨᱟᱢ ᱜᱚᱸᱥᱟᱭ ᱦᱚᱸ ᱟᱫᱚᱭ ᱩᱥᱟᱹᱫ ᱮᱱᱟ᱾ ᱩᱱᱨᱮ ᱩᱱᱤ ᱫᱚ ᱚᱱᱮ ᱚᱱᱟ ᱜᱟᱰᱟ ᱫᱟᱜ ᱨᱮ ᱚᱱᱟ ᱫᱚ ᱪᱟᱯᱟᱫ ᱜᱤᱰᱤ ᱠᱟᱜ ᱨᱮᱫᱚ ᱚᱱᱟ ᱦᱚᱨ ᱛᱮᱜᱮ ᱮᱭᱟᱭ ᱥᱟᱹᱢᱩᱫ ᱦᱟᱱᱟ ᱥᱟᱦᱟ ᱥᱟᱢᱟᱱᱚᱢ ᱫᱤᱥᱚᱢ ᱨᱮ ᱟᱹᱛᱩ ᱪᱟᱞᱟᱣ ᱠᱟᱛᱮ ᱚᱸᱰᱮ ᱛᱟᱹᱯᱩᱜ ᱮᱱᱟ᱾ ᱩᱱᱨᱮ ᱩᱱᱤ ᱫᱚ ᱚᱱᱟ ᱥᱟᱢᱟᱱᱚᱢ ᱫᱤᱥᱚᱢ ᱨᱮ ᱨᱟᱠᱟᱵ ᱠᱟᱛᱮ ᱚᱸᱰᱮ ᱢᱮᱱᱟᱜ ᱟᱱ ᱪᱟᱸᱫᱟᱱ ᱵᱩᱨᱩ ᱨᱮᱱᱟᱜ ᱪᱟᱸᱫᱟᱱ ᱫᱟᱨᱮ ᱵᱩᱴᱟᱹ ᱨᱮ ᱟᱫᱚᱭ ᱰᱮᱨᱟᱭᱮᱱᱟ᱾ ᱠᱟᱨᱟᱢ ᱜᱚᱸᱥᱟᱭ ᱩᱥᱟᱹᱫ ᱮᱱ ᱥᱟᱶ ᱥᱟᱶ ᱛᱮᱜᱮ ᱠᱟᱨᱢᱚ ᱫᱷᱟᱨᱢᱚ ᱛᱟᱹᱠᱤᱱ ᱦᱚᱸ ᱨᱮᱸᱜᱮᱡ ᱟᱨᱦᱚᱸ ᱠᱤᱱ ᱮᱛᱚᱦᱚᱵ ᱮᱱᱟ᱾ ᱢᱮᱱᱮᱛ ᱟᱹᱠᱤᱱᱟᱜ ᱠᱩᱲᱟᱹᱣ ᱟᱱᱴᱟ ᱜᱷᱟᱨᱚᱸᱡᱽ ᱨᱮ ᱟᱱᱟᱴ ᱟᱫᱚ ᱥᱤᱨᱡᱟᱹᱣ ᱮᱱᱟ᱾ ᱡᱚᱢᱟᱜ ᱧᱩᱣᱟᱜ ᱠᱷᱚᱱ ᱮᱛᱚᱦᱚᱵ ᱠᱟᱛᱮ ᱪᱮᱫ ᱦᱚᱸ ᱜᱮ ᱟᱫᱚ ᱵᱟᱝ ᱠᱩᱲᱟᱹᱣ ᱟᱱᱴᱟᱜ ᱠᱟᱱᱟ᱾ ᱚᱱᱠᱟ ᱜᱮ ᱢᱤᱫ ᱫᱤᱱᱚᱜ ᱢᱤᱫ ᱠᱤᱥᱟᱹᱬ ᱴᱷᱮᱱ ᱦᱩᱲᱩ ᱜᱟᱹᱪᱷᱤ ᱨᱚᱦᱚᱭ ᱵᱟᱠᱷᱨᱟ ᱛᱮ ᱢᱩᱞᱤᱭᱟᱹ ᱠᱟᱹᱢᱤ ᱠᱤᱱ ᱪᱟᱞᱟᱣ ᱮᱱᱟ᱾ ᱩᱭᱦᱟᱹᱨ ᱟᱹᱪᱩᱨ ᱠᱮᱫ ᱟᱹᱠᱤᱱ, ᱡᱟᱦᱟᱸᱭᱮᱱ ᱜᱮ ᱨᱮᱸᱜᱮᱡ ᱛᱮᱛᱟᱝ ᱠᱟᱹᱢᱤ ᱯᱩᱨᱟᱹᱣ ᱠᱟᱛᱮ ᱠᱩᱲᱟᱹᱭ ᱛᱮᱫ ᱫᱚ ᱧᱟᱢᱚᱜᱼᱟ, ᱟᱨ ᱚᱱᱟ ᱧᱟᱢ ᱠᱩᱲᱟᱹᱭ ᱛᱮ ᱡᱟᱦᱟᱸ ᱞᱮᱠᱟᱛᱮ ᱫᱤᱱ ᱢᱩᱪᱟᱹᱫ ᱨᱮ ᱚᱱᱟᱛᱮ ᱮᱱᱦᱤᱞᱳᱜ ᱞᱮᱠᱟᱛᱮ ᱨᱮᱸᱜᱮᱡ ᱫᱟᱯᱟᱞ ᱛᱮᱫ ᱜᱟᱱᱚᱜᱼᱟ᱾ ᱚᱱᱟᱛᱮ ᱚᱲᱟᱜ ᱨᱮ ᱮᱠᱟᱞ ᱜᱮ ᱡᱚᱢᱟᱜ ᱵᱟᱹᱱᱩᱜ, ᱚᱱᱠᱟ ᱜᱮ ᱨᱮᱸᱜᱮᱡ ᱞᱟᱡ ᱛᱮᱜᱮ ᱟᱫᱚ ᱠᱟᱹᱢᱤ ᱞᱟᱹᱜᱤᱫ ᱠᱤᱱ ᱪᱟᱞᱟᱣ ᱮᱱᱟ᱾ ᱢᱮᱱᱠᱷᱟᱱ ᱠᱟᱹᱢᱤ ᱯᱩᱨᱟᱹᱣ ᱛᱟᱭᱚᱢ ᱠᱩᱲᱟᱹᱭ ᱟᱛᱟᱝ ᱠᱤᱱ ᱪᱟᱞᱟᱣᱮᱱ ᱨᱮᱜᱮ ᱠᱤᱥᱟᱹᱬᱮ ᱢᱮᱛᱟᱜ ᱠᱤᱱᱟ, "ᱵᱟᱹᱵᱩ, ᱛᱮᱦᱮᱧ ᱫᱚ ᱵᱟᱝ, ᱜᱟᱯᱟᱧ ᱮᱢᱟ ᱵᱮᱱᱟ᱾" ᱠᱟᱨᱢᱚ ᱫᱷᱟᱨᱢᱚ ᱛᱟᱹᱠᱤᱱ ᱠᱟᱛᱷᱟ ᱠᱤᱱ ᱟᱸᱡᱚᱢ ᱠᱮᱫ ᱨᱮᱜᱮ ᱵᱚᱦᱚᱜ ᱢᱟ ᱠᱟᱹᱞᱵᱟᱹᱞᱤᱭᱟᱹᱭᱮᱱ ᱛᱟᱹᱠᱤᱱᱟ᱾ ᱜᱚᱴᱟ ᱠᱮᱫ ᱟᱹᱠᱤᱱ ᱠᱤᱥᱟᱹᱬ ᱠᱟᱹᱢᱤ ᱦᱚᱪᱚ ᱠᱟᱛᱮ ᱠᱩᱲᱟᱹᱭ ᱵᱟᱝ ᱮ ᱮᱢ ᱞᱮᱫᱟ᱾ ᱮᱱᱠᱷᱟᱱ ᱢᱚᱱᱮ ᱠᱤᱱ ᱜᱚᱴᱟ ᱠᱮᱫᱟ ᱟᱨ ᱠᱤᱱ ᱢᱮᱱ ᱠᱮᱫᱟ, "ᱪᱚᱞᱚ, ᱨᱚᱦᱚᱭ ᱦᱚᱴᱚ ᱠᱟᱜ ᱞᱟᱝ ᱦᱩᱲᱩ ᱜᱟᱹᱪᱷᱤ, ᱚᱱᱟ ᱛᱩᱫ ᱜᱤᱰᱤ ᱦᱚᱴᱚ ᱠᱟᱜᱼᱟ᱾" ᱟᱫᱚ ᱚᱱᱟ ᱩᱭᱦᱟᱹᱨ ᱠᱟᱛᱮ ᱜᱮ ᱩᱱᱠᱤᱱ ᱫᱚ ᱦᱟᱱᱮ ᱨᱚᱦᱚᱭ ᱦᱚᱴᱚ ᱠᱟᱫ ᱚᱱᱟ ᱵᱟᱹᱫᱽ ᱥᱮᱫ ᱜᱮ ᱟᱫᱚ ᱠᱤᱱ ᱨᱮᱞᱟᱣ ᱮᱱᱟ᱾ ᱫᱷᱚᱨᱚᱢ ᱜᱚᱸᱥᱟᱭ ᱩᱱᱨᱮ ᱩᱱᱠᱤᱱ ᱠᱟᱨᱢᱚ ᱫᱷᱟᱨᱢᱚ ᱛᱟᱹᱠᱤᱱᱟᱜ ᱫᱩᱠ ᱫᱚᱥᱟ ᱵᱟᱝ ᱧᱮᱞ ᱥᱟᱦᱟᱣ ᱫᱟᱲᱮᱭᱟᱜᱼᱟ᱾ ᱟᱹᱠᱤᱱᱟᱜ ᱚᱱᱟ ᱫᱩᱠ ᱠᱷᱚᱱ ᱚᱣᱟᱨ ᱨᱟᱠᱟᱵ ᱞᱟᱹᱜᱤᱫ ᱛᱮ ᱩᱱᱠᱤᱱ ᱫᱚ ᱱᱟᱥᱮᱱᱟᱜ ᱫᱤᱥᱟᱹ ᱮᱢᱚᱜ ᱞᱟᱹᱜᱤᱫ ᱢᱤᱫ ᱯᱟᱺᱰᱩ ᱦᱟᱲᱟᱢ ᱪᱤᱱᱛᱮ ᱩᱱᱨᱮ ᱟᱹᱠᱤᱱ ᱴᱷᱮᱱᱮ ᱥᱟᱢᱟᱝ ᱮᱱᱟ᱾ ᱢᱮᱱᱠᱷᱟᱱ ᱠᱟᱨᱢᱚ ᱫᱷᱟᱨᱢᱚ ᱛᱟᱹᱠᱤᱱ ᱫᱚ ᱵᱟᱝᱠᱤᱱ ᱛᱮᱵᱟ ᱧᱟᱢ ᱫᱟᱲᱮᱭᱟᱜᱼᱟ, ᱩᱱᱤ ᱫᱚ ᱫᱷᱚᱨᱚᱢ ᱜᱚᱸᱥᱟᱭ ᱠᱟᱱᱟᱭ ᱢᱮᱱᱛᱮ᱾ ᱟᱫᱚ ᱚᱱᱮ ᱦᱩᱲᱩ ᱜᱟᱹᱪᱷᱤ ᱛᱩᱫ ᱜᱤᱰᱤ ᱠᱤᱱ ᱪᱟᱞᱟᱜ ᱠᱟᱱ ᱦᱚᱨ ᱨᱮ ᱩᱱᱤ ᱯᱟᱺᱰᱩ ᱦᱟᱲᱟᱢᱮ ᱢᱮᱛᱟ ᱠᱤᱱ ᱠᱟᱱᱟ, "ᱮ ᱵᱟᱹᱵᱩ, ᱚᱠᱟ ᱛᱮᱵᱤᱱ ᱪᱟᱞᱟᱜ ᱠᱟᱱᱟ?" "ᱮ ᱦᱟᱲᱟᱢᱵᱟ, ᱟᱹᱞᱤᱧ ᱫᱚ ᱢᱤᱫᱴᱟᱝ ᱠᱤᱥᱟᱹᱬ ᱚᱱᱮ ᱵᱟᱹᱫᱽ ᱨᱮ ᱠᱟᱹᱢᱤ ᱦᱚᱪᱚ ᱠᱟᱛᱮ ᱠᱩᱲᱟᱹᱭ ᱵᱟᱝ ᱮ ᱮᱢ ᱟᱠᱟᱫ ᱞᱤᱧᱟ, ᱚᱱᱟᱛᱮ ᱩᱱᱤᱭᱟᱜ ᱦᱩᱲᱩ ᱜᱟᱹᱪᱷᱤ ᱛᱩᱫ ᱜᱤᱰᱤ ᱦᱚᱴᱚ ᱠᱟᱜ ᱞᱟᱹᱜᱤᱫ ᱛᱮᱞᱤᱧ ᱪᱟᱞᱟᱜ ᱠᱟᱱᱟ᱾" ᱩᱱᱨᱮ ᱯᱟᱺᱰᱩ ᱦᱟᱲᱟᱢᱮ ᱢᱮᱱ ᱠᱮᱫᱟ, "ᱮ ᱵᱟᱹᱵᱩ, ᱚᱱᱠᱟ ᱫᱚ ᱟᱞᱚᱵᱤᱱ ᱠᱟᱹᱢᱤᱭᱟ᱾ ᱤᱧᱟᱹᱜ ᱢᱚᱱᱮ ᱦᱩᱭᱩᱜ ᱠᱟᱱᱟ ᱟᱹᱵᱤᱱᱟᱜ ᱫᱚ ᱵᱚᱦᱚᱜ ᱵᱟᱹᱲᱤᱡ ᱟᱠᱟᱱ ᱛᱟᱹᱵᱤᱱᱟ᱾ ᱟᱹᱵᱤᱱ ᱫᱚ ᱠᱟᱨᱟᱢ ᱜᱚᱸᱥᱟᱭ ᱮᱫᱨᱮ ᱟᱠᱟᱫ ᱵᱤᱱᱟ, ᱚᱱᱟ ᱛᱮᱜᱮ ᱡᱟᱹᱱᱤᱡ ᱠᱷᱟᱱ ᱚᱱᱠᱟᱱ ᱫᱚᱥᱟ ᱫᱚ ᱦᱩᱭᱩᱜ ᱠᱟᱱ ᱛᱟᱹᱵᱤᱱᱟ ᱯᱟᱞᱮᱱ᱾ ᱩᱱᱤ ᱜᱮ ᱵᱟᱲᱮ ᱱᱟᱥᱮᱱᱟᱜ ᱫᱤᱥᱟᱹᱭ ᱵᱤᱱ, ᱚᱱᱟ ᱛᱮᱫᱚ ᱯᱟᱞᱮᱱ ᱱᱟᱯᱟᱭᱚᱜ ᱛᱟᱹᱵᱤᱱ ᱜᱮ ᱪᱚᱝ᱾" ᱫᱷᱚᱨᱚᱢ ᱜᱚᱸᱥᱟᱭ ᱫᱚ ᱵᱟᱰᱟᱭᱟᱭ, ᱠᱟᱨᱟᱢ ᱜᱚᱸᱥᱟᱭ ᱡᱟᱦᱟᱸ ᱪᱮᱛᱟᱱ ᱨᱮ ᱵᱮᱡᱟᱨᱚᱜᱼᱟᱭ, ᱩᱱᱤ ᱦᱚᱲ ᱫᱚᱭ ᱱᱮᱰᱟ ᱡᱚᱨᱟ ᱪᱟᱵᱟᱜᱼᱟ᱾ ᱩᱱᱤ ᱠᱟᱨᱟᱢ ᱜᱚᱸᱥᱟᱭ ᱩᱥᱟᱹᱫ ᱵᱟᱝ ᱨᱟᱲᱮᱡ ᱞᱮᱱ ᱛᱟᱭ ᱠᱷᱟᱱ, ᱩᱱᱤ ᱦᱚᱲ ᱥᱮ ᱚᱱᱟ ᱜᱷᱟᱨᱚᱸᱡᱽ ᱫᱚ ᱫᱩᱠ ᱫᱟᱦᱨᱟ ᱨᱮᱜᱮ ᱰᱟᱹᱵᱽᱨᱟᱹᱣ ᱟᱫᱢᱟᱫᱟ ᱪᱟᱵᱟᱜᱼᱟ᱾ ᱠᱟᱨᱢᱚ ᱫᱷᱟᱨᱢᱚ ᱛᱟᱹᱠᱤᱱ ᱦᱚᱸ ᱚᱱᱮ ᱠᱟᱨᱟᱢ ᱜᱚᱸᱥᱟᱭ ᱪᱮᱛᱟᱱ ᱨᱮ ᱵᱟᱹᱲᱤᱡ ᱠᱤᱱ ᱵᱮᱵᱷᱟᱨ ᱟᱠᱟᱫ ᱠᱷᱟᱹᱛᱤᱨ ᱩᱱᱤ ᱫᱚ ᱟᱹᱠᱤᱱ ᱪᱮᱛᱟᱱ ᱨᱮ ᱚᱱᱠᱟᱭ ᱮᱫᱨᱮ ᱟᱠᱟᱱᱟ᱾ ᱟᱨ ᱚᱱᱟ ᱠᱷᱟᱹᱛᱤᱨ ᱜᱮ ᱟᱹᱠᱤᱱᱟᱜ ᱫᱚ ᱚᱱᱠᱟᱱ ᱫᱚᱥᱟ ᱫᱚ ᱦᱩᱭ ᱟᱠᱟᱱ ᱛᱟᱹᱠᱤᱱᱟ᱾ ᱯᱟᱺᱰᱩ ᱦᱟᱲᱟᱢ ᱪᱤᱱᱛᱟᱹ ᱩᱯᱮᱞ ᱟᱠᱟᱱ ᱩᱱᱤ ᱫᱷᱚᱨᱚᱢ ᱜᱚᱸᱥᱟᱭ ᱫᱚ ᱩᱱᱨᱮ ᱩᱱᱠᱤᱱ ᱴᱷᱮᱱ ᱠᱩᱠᱞᱤ ᱫᱚᱦᱚ ᱠᱮᱫᱼᱟ, ᱟᱪᱪᱷᱟ ᱵᱟᱹᱵᱩ, ᱟᱹᱵᱤᱱ ᱫᱚ ᱯᱟᱞᱮᱱ ᱠᱟᱨᱟᱢ ᱜᱚᱸᱥᱟᱭ ᱪᱮᱛᱟᱱ ᱨᱮ ᱵᱟᱹᱲᱤᱡ ᱡᱟᱦᱟᱱᱟᱜ ᱵᱤᱱ ᱵᱮᱵᱷᱟᱨ ᱟᱠᱟᱫᱼᱟ᱾ ᱛᱮᱞᱟ ᱨᱮᱫᱚ ᱠᱟᱨᱢᱚ ᱫᱷᱟᱨᱢᱚ ᱛᱟᱹᱠᱤᱱ ᱦᱚᱸᱠᱤᱱ ᱞᱟᱹᱭ ᱨᱩᱣᱟᱹᱲ ᱠᱮᱫᱼᱟ, ᱦᱳᱭ ᱦᱟᱲᱟᱢᱵᱟ, ᱟᱹᱞᱤᱧ ᱫᱚ ᱚᱱᱮ ᱵᱤᱫ ᱞᱮᱫ ᱠᱟᱨᱟᱢ ᱢᱤᱫ ᱫᱤᱱᱚᱜ ᱟᱹᱲᱤᱥ ᱠᱟᱛᱮ ᱛᱩᱫ ᱜᱤᱰᱤ ᱟᱨ ᱨᱟᱹᱯᱩᱫ ᱠᱷᱟᱪᱟ ᱠᱩᱪᱩ ᱠᱟᱛᱮ ᱚᱱᱟ ᱫᱚᱞᱤᱧ ᱪᱟᱯᱟᱫ ᱜᱤᱰᱤ ᱟᱠᱟᱫᱼᱟ᱾ ᱚᱱᱮ ᱛᱚ ᱵᱟᱹᱵᱩ, ᱟᱹᱰᱤ ᱢᱟᱨᱟᱝ ᱵᱤᱱ ᱵᱟᱹᱲᱤᱡ ᱜᱚᱫ ᱟᱠᱟᱫᱼᱟ᱾ ᱱᱤᱛᱚᱜ ᱤᱧ ᱛᱮᱵᱟᱜ ᱧᱟᱢ ᱠᱮᱫ ᱛᱟᱵᱤᱱᱟ᱾ ᱟᱹᱵᱤᱱ ᱫᱚ ᱠᱟᱨᱟᱢ ᱜᱚᱸᱥᱟᱭ ᱵᱤᱱ ᱵᱮᱡᱟᱨ ᱦᱚᱪᱚ ᱟᱠᱟᱫ ᱛᱮᱜᱮ ᱱᱚᱝᱠᱟ ᱡᱟᱞᱟ ᱨᱮᱫᱚ ᱵᱤᱱ ᱧᱩᱨ ᱟᱠᱟᱱᱟ᱾ ᱫᱳ ᱩᱱᱤ ᱠᱟᱨᱟᱢ ᱜᱚᱸᱥᱟᱭ ᱯᱟᱸᱡᱟ ᱨᱩᱣᱟᱹᱲ ᱟᱹᱜᱩᱭᱮ ᱵᱮᱱ, ᱮᱸᱰᱮᱠᱷᱟᱱ ᱜᱮ ᱥᱟᱱᱟᱢᱟᱜ ᱟᱹᱵᱤᱱᱟᱜ ᱫᱚ ᱱᱟᱯᱟᱭᱚᱜ ᱛᱟᱹᱵᱤᱱᱟ᱾ ᱩᱭᱦᱟᱹᱨ ᱫᱚᱦᱚ ᱠᱟᱜ ᱵᱤᱱ, ᱠᱟᱨᱟᱢ ᱜᱚᱸᱥᱟᱭ ᱠᱷᱟᱹᱛᱤᱨ ᱜᱮ ᱢᱤᱫᱴᱟᱝ ᱜᱷᱟᱨᱚᱸᱡᱽ ᱥᱮ ᱟᱹᱛᱩ ᱫᱤᱥᱚᱢ ᱨᱮ ᱚᱱᱮ ᱥᱩᱞᱩᱠ ᱱᱤᱨᱟᱹᱭ ᱡᱤᱭᱟᱹᱲᱚᱜᱼᱟ᱾ ᱥᱚ ᱥᱟᱦᱟᱨ ᱦᱚᱸ ᱩᱱᱤ ᱠᱷᱟᱹᱛᱤᱨ ᱜᱮ ᱯᱮᱨᱮᱡ ᱥᱟᱲᱮᱨᱚᱜᱼᱟ᱾ ᱦᱮᱸ ᱦᱟᱲᱟᱢᱵᱟ, ᱟᱫᱚ ᱱᱤᱛᱚᱜ ᱫᱚ ᱠᱟᱨᱟᱢ ᱜᱚᱸᱥᱟᱭ ᱫᱚ ᱚᱠᱟᱞᱤᱧ ᱯᱟᱸᱡᱟ ᱧᱟᱢᱮᱭᱟ? ᱩᱱᱤ ᱯᱟᱹᱰᱩ ᱦᱟᱲᱟᱢᱟᱜ ᱠᱟᱛᱷᱟ ᱠᱤᱱ ᱟᱸᱡᱚᱢ ᱠᱮᱫ ᱨᱮᱜᱮ ᱠᱟᱨᱢᱚ ᱫᱷᱟᱨᱢᱚ ᱛᱟᱹᱠᱤᱱ ᱟᱫᱚ ᱩᱱᱨᱮ ᱱᱚᱣᱟ ᱠᱩᱠᱞᱤ ᱠᱤᱱ ᱫᱚᱦᱚ ᱠᱮᱫᱼᱟ᱾ ᱯᱟᱹᱰᱩ ᱦᱟᱲᱟᱢ ᱩᱱᱨᱮ ᱠᱟᱛᱷᱟᱭ ᱞᱟᱹᱭ ᱠᱮᱫᱟ, ᱠᱟᱛᱷᱟ ᱵᱤᱱ ᱟᱸᱡᱚᱢ ᱛᱤᱧ ᱠᱷᱟᱱ ᱮᱱᱨᱮᱫᱚᱧ ᱞᱟᱹᱭ ᱟᱵᱮᱱᱟ᱾ ᱠᱟᱨᱢᱚ ᱫᱷᱟᱨᱢᱚ ᱠᱤᱱ ᱢᱮᱱ ᱠᱮᱫᱟ, ᱟᱸᱡᱚᱢ ᱛᱟᱢᱟᱞᱤᱧ ᱦᱟᱲᱟᱢᱵᱟ, ᱢᱟ ᱮᱱᱠᱷᱟᱱ ᱞᱟᱹᱭ ᱟᱹᱞᱤᱧ ᱢᱮ᱾ ᱯᱟᱹᱰᱩ ᱦᱟᱲᱟᱢᱮ ᱞᱟᱹᱭ ᱠᱮᱫᱟ, ᱮᱱᱠᱷᱟᱱ ᱟᱸᱡᱚᱢ ᱵᱤᱱ, ᱱᱤᱭᱟᱢ ᱱᱮᱢᱟᱪᱟᱨ ᱠᱟᱛᱮ ᱯᱳᱭᱞᱳ ᱛᱮ ᱩᱱᱤ ᱠᱟᱨᱟᱢ ᱜᱚᱸᱥᱟᱭ ᱯᱟᱸᱡᱟ ᱟᱹᱜᱩᱭᱮ ᱵᱮᱱ᱾ ᱚᱱᱟ ᱛᱟᱭᱚᱢ ᱟᱡ ᱴᱷᱮᱱ ᱜᱮ ᱟᱡ ᱫᱮᱵᱟ ᱥᱮᱵᱟᱭ ᱨᱮᱱᱟᱜ ᱱᱮᱭᱟᱢ ᱠᱚ ᱛᱮᱵᱟᱜ ᱧᱟᱢ ᱠᱟᱛᱮ ᱫᱮᱵᱟ ᱥᱮᱵᱟᱭᱮ ᱵᱤᱱ᱾ ᱮᱸᱰᱮᱠᱷᱟᱱ ᱥᱟᱱᱟᱢᱟᱜ ᱫᱩᱠ ᱫᱩᱨᱤᱵ ᱠᱷᱚᱱ ᱵᱤᱱ ᱚᱣᱟᱨᱚᱜᱼᱟ᱾ ᱟᱨ ᱟᱸᱡᱚᱢ ᱵᱤᱱ ᱵᱟᱹᱵᱩ, ᱱᱤᱛᱚᱜ ᱩᱱᱤ ᱠᱟᱨᱟᱢ ᱜᱚᱸᱥᱟᱭ ᱯᱟᱸᱡᱟ ᱧᱟᱢ ᱟᱹᱜᱩᱭ ᱞᱟᱹᱜᱤᱫ ᱛᱮᱫᱚ ᱮᱭᱟᱭ ᱥᱟᱹᱢᱩᱫ ᱦᱟᱱᱟ ᱥᱟᱦᱟ ᱚᱱᱮ ᱥᱟᱢᱟᱱᱚᱢ ᱫᱤᱥᱚᱢ ᱛᱮ ᱪᱟᱞᱟᱜ ᱦᱩᱭᱩᱜ ᱛᱟᱵᱤᱱᱟ᱾ ᱚᱸᱰᱮ ᱢᱮᱱᱟᱜ ᱟᱠᱟᱫ ᱪᱟᱸᱫᱟᱱ ᱵᱩᱨᱩ, ᱚᱱᱟ ᱵᱩᱨᱩ ᱨᱮᱜᱮ ᱢᱮᱱᱟᱜ ᱟᱠᱟᱫ ᱟᱹᱰᱤ ᱩᱥᱩᱞ ᱨᱮ ᱢᱤᱫᱴᱟᱝ ᱪᱟᱸᱫᱟᱱ ᱫᱟᱨᱮ, ᱟᱨ ᱚᱱᱟ ᱪᱟᱸᱫᱟᱱ ᱫᱟᱨᱮ ᱵᱩᱴᱟᱹ ᱨᱮᱜᱮ ᱢᱮᱱᱟᱜ ᱟᱠᱟᱫᱮᱭᱟ ᱩᱱᱤ ᱠᱟᱨᱟᱢ ᱜᱚᱸᱥᱟᱭ ᱫᱚ᱾ ᱮᱱᱠᱷᱟᱱ ᱵᱟᱹᱵᱩ, ᱱᱚᱣᱟ ᱦᱚᱸ ᱩᱭᱦᱟᱹᱨ ᱫᱚᱦᱚ ᱠᱟᱜ ᱵᱤᱱ, ᱩᱱᱤ ᱠᱟᱨᱟᱢ ᱜᱚᱸᱥᱟᱭ ᱫᱚ ᱯᱟᱸᱡᱟ ᱧᱟᱢ ᱟᱹᱜᱩ ᱫᱚ ᱩᱱᱟᱹᱜ ᱫᱚ ᱵᱟᱝ ᱨᱟᱣᱟᱞᱟ᱾ ᱱᱚᱰᱮ ᱠᱷᱚᱱ ᱫᱚᱠᱠᱷᱤᱱ ᱱᱟᱠᱷᱟ ᱟᱹᱰᱤ ᱥᱟᱺᱜᱤᱧ ᱛᱟᱲᱟᱢ ᱤᱫᱤ ᱦᱩᱭᱩᱜ ᱛᱟᱵᱤᱱᱟ᱾ ᱟᱨ ᱚᱱᱟ ᱥᱟᱢᱟᱱᱚᱢ ᱫᱤᱥᱚᱢ ᱛᱮ ᱥᱮᱴᱮᱨ ᱞᱟᱹᱜᱤᱫ ᱛᱮᱫᱚ ᱢᱤᱫᱴᱟᱝ ᱚᱜᱚᱢ ᱫᱚᱨᱭᱟ ᱯᱟᱨᱚᱢ ᱠᱟᱛᱮ ᱪᱟᱞᱟᱜ ᱦᱩᱭᱩᱜᱼᱟ᱾ ᱮᱱᱠᱷᱟᱱ ᱜᱮ ᱩᱱᱤ ᱴᱷᱮᱱ ᱫᱚᱵᱤᱱ ᱥᱮᱴᱮᱨ ᱫᱟᱲᱮᱭᱟᱜᱼᱟ᱾ ᱟᱫᱚ ᱩᱱᱤ ᱯᱟᱹᱰᱩ ᱵᱚᱦᱚᱜ ᱦᱟᱲᱟᱢ ᱴᱷᱮᱱ ᱚᱱᱟ ᱠᱟᱛᱷᱟ ᱠᱚᱠᱤᱱ ᱟᱸᱡᱚᱢ ᱠᱮᱫ ᱠᱷᱟᱱ, ᱩᱱᱠᱤᱱ ᱫᱚ ᱚᱱᱮ ᱠᱟᱨᱟᱢ ᱜᱚᱸᱥᱟᱭ ᱯᱟᱸᱡᱟ ᱟᱹᱜᱩᱭ ᱞᱟᱹᱜᱤᱫ ᱛᱮ ᱥᱟᱹᱛ ᱥᱟᱯᱲᱟᱣ ᱞᱟᱹᱜᱤᱫ ᱛᱮ ᱚᱲᱟᱜ ᱥᱮᱫ ᱟᱫᱚ ᱠᱤᱱ ᱨᱩᱣᱟᱹᱲᱮᱱᱟ᱾ ᱱᱟᱥᱮᱱᱟᱜ ᱜᱮ ᱚᱲᱟᱜ ᱥᱮᱫ ᱠᱤᱱ ᱢᱚᱦᱰᱟ ᱞᱮᱱ, ᱚᱱᱮ ᱛᱟᱭᱚᱢ ᱥᱮᱫ ᱠᱤᱱ ᱠᱚᱭᱚᱜ ᱨᱩᱣᱟᱹᱲ, ᱧᱮᱞᱮ ᱫᱚᱠᱤᱱ ᱩᱱᱤ ᱯᱟᱹᱰᱩ ᱵᱚᱦᱚᱜ ᱦᱟᱲᱟᱢ ᱫᱚ ᱢᱤᱫ ᱰᱚᱸᱰᱮᱠ ᱛᱮᱜᱮ ᱚᱠᱟᱭᱮᱱ ᱪᱚᱝ᱾ ᱩᱱ ᱮᱱᱟ ᱠᱟᱨᱢᱚ ᱫᱷᱟᱨᱢᱚ ᱛᱟᱹᱠᱤᱱ ᱠᱤᱱ ᱛᱮᱵᱟᱜ ᱧᱟᱢ ᱠᱮᱫᱼᱟ᱾ ᱩᱱᱤ ᱫᱚ ᱢᱟᱹᱱᱢᱤ ᱦᱟᱲᱟᱢ ᱫᱚ ᱵᱟᱝ, ᱩᱱᱤ ᱫᱚ ᱵᱚᱸᱜᱟ ᱜᱮ ᱛᱟᱦᱮᱸ ᱠᱟᱱᱟ ᱢᱮᱱᱛᱮ᱾ ᱩᱱ ᱨᱮᱜᱮ ᱩᱱᱠᱤᱱ ᱫᱚ ᱟᱫᱚ ᱠᱟᱨᱟᱢ ᱜᱚᱸᱥᱟᱭ ᱯᱟᱸᱡᱟ ᱧᱟᱢ ᱟᱹᱜᱩᱭ ᱞᱟᱹᱜᱤᱫ ᱛᱮ ᱢᱚᱱᱮ ᱠᱤᱱ ᱜᱚᱴᱟ ᱩᱨᱤᱡ ᱠᱮᱫ ᱛᱟᱹᱠᱤᱱᱟ᱾ ᱚᱱᱠᱟ ᱜᱮ ᱟᱫᱚ ᱩᱱᱠᱤᱱ ᱫᱚ ᱩᱱᱤ ᱩᱥᱟᱹᱫ ᱟᱠᱟᱱᱮ ᱠᱟᱨᱟᱢ ᱜᱚᱸᱥᱟᱭ ᱯᱟᱸᱡᱟ ᱠᱤᱱ ᱩᱰᱩᱠ ᱮᱱᱟ᱾ ᱦᱟᱹᱱᱤ ᱦᱚᱨ ᱨᱮᱠᱤᱱ ᱧᱟᱢ ᱞᱮᱫᱮ᱾ ᱩᱱᱤ ᱯᱟᱺᱰᱩ ᱦᱟᱲᱟᱢᱮ ᱞᱟᱹᱭ ᱟᱠᱟᱫ ᱠᱤᱱ ᱚᱱᱮ ᱪᱟᱸᱫᱟᱱ ᱵᱩᱨᱩ ᱩᱭᱦᱟᱹᱨ ᱠᱟᱛᱮ ᱜᱮ ᱩᱱᱠᱤᱱ ᱠᱤᱱ ᱛᱟᱲᱟᱢ ᱟᱠᱟᱜᱼᱟ᱾ ᱛᱟᱲᱟᱢ ᱛᱟᱲᱟᱢ ᱛᱮ ᱟᱹᱰᱤ ᱥᱟᱺᱜᱤᱧ ᱨᱮ ᱥᱮᱱ ᱠᱟᱛᱮ ᱵᱮᱡᱟᱭ ᱟᱫᱚ ᱫᱟᱜ ᱛᱮᱛᱟᱝ ᱠᱮᱫ ᱠᱤᱱᱟ᱾ ᱚᱠᱟ ᱨᱮᱦᱚᱸ ᱫᱟᱜ ᱜᱮ ᱵᱟᱝ ᱠᱤᱱ ᱧᱟᱢ ᱮᱫᱟ᱾ ᱚᱱᱠᱟᱱ ᱚᱠᱛᱚ ᱨᱮ ᱟᱹᱰᱤ ᱥᱟᱺᱜᱤᱧ ᱧᱚᱜ ᱨᱮ ᱢᱤᱫᱴᱟᱝ ᱯᱩᱠᱷᱨᱤ ᱠᱤᱱ ᱧᱮᱞ ᱧᱟᱢ ᱠᱮᱫᱼᱟ᱾ ᱠᱷᱟᱱ ᱩᱱᱠᱤᱱ ᱫᱚ ᱟᱫᱚ ᱫᱟᱜ ᱧᱩᱭ ᱞᱟᱹᱜᱤᱫ ᱛᱮ ᱚᱱᱟ ᱯᱩᱠᱷᱨᱤ ᱥᱩᱨ ᱛᱮᱠᱤᱱ ᱪᱟᱞᱟᱣ ᱮᱱᱟ᱾ ᱯᱟᱲ ᱪᱮᱛᱟᱱ ᱠᱷᱚᱱ ᱠᱤᱱ ᱧᱮᱞ ᱠᱮᱫᱼᱟ, ᱯᱩᱠᱷᱨᱤ ᱨᱮᱱᱟᱜ ᱫᱟᱜ ᱢᱟ ᱚᱱᱮ ᱟᱨᱥᱤ ᱞᱮᱠᱟ ᱨᱤᱞᱟᱹᱢᱟᱞᱟ ᱯᱷᱟᱨᱪᱟ ᱜᱮ ᱧᱮᱞᱚᱜ ᱠᱟᱱᱟ᱾ ᱠᱷᱟᱱ ᱩᱱᱠᱤᱱ ᱫᱚ ᱚᱱᱮ ᱟᱹᱠᱤᱱᱟᱜ ᱛᱮᱛᱟᱝ ᱛᱤᱨᱯᱤᱫ ᱞᱟᱹᱜᱤᱫ ᱛᱮ ᱦᱟᱨᱮ ᱯᱷᱟᱨᱮ ᱫᱟᱜ ᱧᱩ ᱞᱟᱹᱜᱤᱫ ᱟᱸᱡᱽᱞᱮ ᱠᱟᱛᱮ ᱠᱤᱱ ᱨᱟᱠᱟᱵ ᱜᱚᱫ ᱠᱮᱫ ᱨᱮᱜᱮ ᱧᱮᱞ ᱫᱚᱠᱤᱱ ᱚᱱᱟ ᱫᱟᱜ ᱨᱮᱢᱟ ᱮᱠᱮᱱ ᱛᱤᱡᱩ ᱠᱚ ᱠᱮᱞ ᱠᱮᱞᱚᱜ ᱠᱟᱱᱟ᱾ ᱚᱱᱟ ᱯᱩᱠᱷᱨᱤ ᱨᱮᱱᱟᱜ ᱫᱟᱜ ᱚᱱᱠᱟ ᱠᱤᱱ ᱧᱮᱞ ᱠᱮᱫ ᱨᱮᱫᱚ ᱚᱱᱟ ᱦᱚᱸ ᱢᱟᱨᱟ ᱫᱚᱠᱤᱱ ᱜᱤᱰᱤ ᱠᱟᱜ ᱫᱚ᱾ ᱚᱱᱠᱟ ᱜᱮ ᱚᱱᱮ ᱵᱟᱝ ᱧᱩ ᱠᱟᱛᱮ ᱜᱮ ᱩᱱᱠᱤᱱ ᱫᱚ ᱯᱩᱠᱷᱨᱤ ᱠᱷᱚᱱ ᱨᱟᱠᱟᱵ ᱠᱟᱛᱮ ᱟᱨᱦᱚᱸ ᱛᱟᱲᱟᱢ ᱠᱤᱱ ᱮᱛᱚᱦᱚᱵ ᱠᱮᱫᱼᱟ᱾ ᱛᱟᱲᱟᱢ ᱛᱟᱲᱟᱢ ᱚᱱᱠᱟ ᱜᱮ ᱟᱹᱰᱤ ᱥᱟᱺᱜᱤᱧ ᱨᱮ ᱢᱤᱫᱴᱟᱝ ᱞᱚᱣᱟ ᱫᱟᱨᱮ ᱠᱤᱱ ᱧᱟᱢ ᱠᱮᱫᱼᱟ᱾ ᱧᱮᱞ ᱫᱚᱠᱤᱱ ᱚᱱᱟ ᱫᱟᱨᱮ ᱨᱮ ᱵᱮᱡᱟᱭ ᱞᱚᱣᱟ ᱡᱚ ᱟᱠᱟᱱᱟ ᱟᱨ ᱨᱟᱹᱥᱠᱟᱹ ᱜᱮ ᱧᱮᱞ ᱡᱚᱝ ᱚᱱᱮ ᱞᱮ ᱞᱤᱰᱩᱨ ᱚᱱᱟ ᱫᱚ ᱵᱤᱞᱤ ᱟᱠᱟᱱᱟ᱾ ᱱᱚᱛᱮ ᱨᱮᱸᱜᱮᱡ ᱛᱮᱦᱚᱸ ᱠᱤᱱ ᱦᱟᱯᱟ ᱦᱩᱯᱩ ᱟᱠᱟᱱᱟ᱾ ᱧᱮᱞ ᱠᱟᱛᱮ ᱜᱮ ᱱᱟᱥᱮᱱᱟᱜ ᱨᱮᱦᱚᱸ ᱟᱹᱠᱤᱱᱟᱜ ᱚᱱᱟ ᱞᱟᱡ ᱨᱮᱸᱜᱮᱡ ᱫᱟᱯᱟᱞ ᱞᱟᱹᱜᱤᱫ ᱚᱱᱟ ᱞᱚᱣᱟ ᱵᱤᱞᱤ ᱫᱚᱠᱤᱱ ᱛᱤᱭᱳᱜ ᱠᱮᱫ᱾ ᱯᱚᱥᱟᱜ ᱠᱟᱛᱮ ᱠᱤᱱ ᱧᱮᱞ ᱫᱚ ᱪᱮᱛᱟᱱ ᱢᱟ ᱧᱮᱞᱛᱮ ᱱᱟᱯᱟᱭ ᱠᱚ ᱧᱮᱞᱚᱜ ᱠᱟᱱᱟ, ᱢᱮᱱᱠᱷᱟᱱ ᱵᱷᱤᱛᱨᱤ ᱨᱮᱢᱟ ᱵᱤᱠᱤᱫ ᱵᱤᱠᱤᱫ ᱠᱚ ᱛᱤᱡᱩ ᱟᱠᱟᱫᱟ᱾ ᱩᱱᱨᱮ ᱧᱮᱞ ᱠᱟᱛᱮ ᱢᱟᱹᱨ ᱚᱱᱟ ᱦᱚᱸᱠᱤᱱ ᱜᱤᱰᱤ ᱠᱟᱜ ᱫᱚ᱾ ᱩᱱᱨᱮ ᱞᱚᱣᱟ ᱫᱟᱨᱮ ᱢᱮᱛᱟ ᱠᱤᱱ ᱠᱟᱱᱟ, "ᱟᱪᱪᱷᱟ, ᱟᱹᱵᱤᱱ ᱫᱚ ᱚᱠᱟ ᱛᱮᱵᱤᱱ ᱪᱟᱞᱟᱜ ᱠᱟᱱᱟ?" "ᱟᱹᱞᱤᱧ ᱫᱚ ᱠᱟᱨᱟᱢ ᱜᱚᱸᱥᱟᱭ ᱯᱤᱪᱷᱟᱹ ᱞᱤᱧ ᱩᱰᱩᱠ ᱟᱠᱟᱱᱟ᱾" ᱞᱚᱣᱟ ᱫᱟᱨᱮ ᱩᱱᱠᱤᱱᱟᱜ ᱚᱱᱟ ᱠᱟᱛᱷᱟ ᱟᱸᱡᱚᱢ ᱠᱮᱫ ᱨᱮᱜᱮ ᱟᱡ ᱦᱚᱸᱭ ᱞᱟᱹᱭ ᱠᱮᱜᱼᱟ, "ᱟᱹᱰᱤ ᱱᱟᱯᱟᱭ ᱠᱟᱛᱷᱟ᱾ ᱢᱟᱥᱮ, ᱤᱧ ᱢᱟ ᱛᱟᱲᱟᱢ ᱦᱚᱸᱛᱚ ᱵᱟᱝ ᱤᱧ ᱛᱟᱲᱟᱢ ᱫᱟᱲᱮᱭᱟᱜᱼᱟ᱾ ᱮᱱᱛᱮ ᱨᱮᱫᱚ ᱟᱹᱵᱤᱱ ᱜᱤᱧ ᱞᱟᱹᱭ ᱠᱚᱞ ᱟᱹᱵᱤᱱ ᱠᱟᱱᱟ᱾ ᱫᱟᱭᱟ ᱠᱟᱛᱮ ᱤᱧᱟᱹᱜ ᱫᱩᱠ ᱨᱮᱱᱟᱜ ᱠᱟᱛᱷᱟ ᱦᱚᱸ ᱟᱹᱵᱤᱱ ᱜᱮ ᱩᱱᱤ ᱠᱟᱨᱟᱢ ᱜᱚᱸᱥᱟᱭ ᱫᱚ ᱞᱟᱹᱭ ᱵᱷᱤᱲᱟᱹᱣᱟᱭ ᱵᱤᱱ ᱵᱟᱲᱮ᱾ ᱢᱟᱥᱮ, ᱯᱟᱹᱦᱤᱞ ᱢᱟ ᱡᱟᱦᱟᱸ ᱤᱧ ᱨᱮ ᱡᱚ ᱡᱟᱹᱞᱤ ᱛᱟᱦᱮᱸᱫ, ᱚᱱᱟ ᱫᱚ ᱚᱠᱛᱚ ᱡᱟᱹᱱᱤᱡ ᱟᱹᱰᱤ ᱪᱮᱦᱨᱟ ᱵᱤᱞᱤᱜᱼᱟ᱾ ᱪᱮᱬᱮ ᱪᱤᱯᱨᱩᱡ ᱠᱚᱦᱚᱸ ᱡᱚᱡᱚᱢ ᱠᱚ ᱦᱤᱡᱩᱜ ᱛᱟᱦᱮᱸᱫ᱾ ᱚᱱᱟ ᱛᱮᱫᱚ ᱤᱧ ᱦᱚᱸ ᱟᱹᱰᱤ ᱨᱟᱹᱥᱠᱟᱹᱧ ᱟᱴᱠᱟᱨᱮᱫ ᱛᱟᱦᱮᱸᱫ᱾ ᱢᱮᱱᱠᱷᱟᱱ ᱱᱟᱦᱟᱜ ᱪᱮᱫ ᱠᱷᱟᱹᱛᱤᱨ ᱪᱮᱫᱟᱜ ᱪᱚᱝ ᱤᱧ ᱨᱮ ᱡᱟᱦᱟᱸ ᱡᱚ ᱡᱟᱹᱞᱤᱜ ᱠᱟᱱᱟ, ᱚᱱᱟ ᱠᱚ ᱚᱱᱮ ᱵᱤᱞᱤ ᱚᱠᱛᱚ ᱛᱮᱫᱚ ᱡᱷᱚᱛᱚᱢ ᱠᱚ ᱛᱤᱡᱩ ᱵᱟᱹᱲᱤᱡᱚᱜ ᱠᱟᱱᱟ᱾ ᱚᱱᱟ ᱠᱷᱟᱹᱛᱤᱨ ᱪᱤᱞᱤ ᱦᱚᱸ ᱤᱧ ᱥᱮᱫ ᱥᱤᱵᱤᱞ ᱢᱮᱫ ᱛᱮ ᱵᱟᱝ ᱠᱚ ᱠᱚᱭᱚᱜ ᱮᱫ ᱠᱟᱱᱟ᱾ ᱫᱟᱭᱟ ᱠᱟᱛᱮ ᱤᱧᱟᱹᱜ ᱫᱩᱨᱤᱵᱽ ᱨᱮᱱᱟᱜ ᱠᱟᱛᱷᱟ ᱦᱚᱸ ᱩᱱᱤ ᱠᱟᱨᱟᱢ ᱜᱚᱸᱥᱟᱭ ᱵᱤᱱ ᱞᱟᱹᱭ ᱵᱷᱤᱲᱟᱹᱣ ᱟᱭᱟ ᱵᱟᱲᱮ᱾ ᱡᱟᱞᱟ ᱡᱟᱯᱟᱜ ᱚᱱᱮ ᱠᱟᱨᱢᱚ ᱫᱷᱟᱨᱢᱚ ᱛᱟᱹᱠᱤᱱ ᱫᱚ ᱠᱟᱨᱟᱢ ᱜᱚᱸᱥᱟᱭ ᱨᱩᱣᱟᱹᱲ ᱟᱹᱜᱩᱭ ᱞᱟᱹᱜᱤᱫ ᱛᱮ ᱦᱚᱨ ᱠᱤᱱ ᱛᱟᱲᱟᱢ ᱟᱠᱟᱜᱼᱟ᱾ ᱧᱮᱞ ᱧᱮᱞ ᱛᱮ ᱢᱤᱫᱴᱟᱝ ᱵᱤᱨ ᱠᱤᱱ ᱧᱟᱢ ᱠᱮᱜᱼᱟ᱾ ᱩᱱᱨᱮ ᱩᱱᱠᱤᱱ ᱫᱚ ᱟᱫᱚ ᱚᱱᱟ ᱟᱹᱰᱤ ᱜᱟᱹᱦᱤᱨ ᱜᱟᱡᱟᱲ ᱵᱤᱨ ᱵᱷᱤᱛᱨᱤ ᱨᱮ ᱴᱟᱴᱠᱟ ᱜᱮ ᱦᱚᱨ ᱟᱫᱚ ᱠᱤᱱ ᱟᱫ ᱠᱮᱜᱼᱟ᱾ ᱚᱠᱟ ᱦᱚᱨ ᱛᱮᱠᱤᱱ ᱛᱟᱲᱟᱢᱟ, ᱚᱠᱟ ᱦᱚᱸ ᱵᱟᱝᱠᱤᱱ ᱜᱚᱴᱟ ᱴᱷᱤᱠ ᱫᱟᱲᱮᱭᱟᱜ ᱠᱟᱱᱟ᱾ ᱩᱱᱨᱮ ᱩᱱᱠᱤᱱ ᱫᱚ ᱚᱱᱟ ᱜᱟᱹᱦᱤᱨ ᱜᱟᱡᱟᱲ ᱵᱤᱨ ᱵᱷᱤᱛᱨᱤ ᱨᱮ ᱩᱱᱤ ᱠᱟᱨᱟᱢ ᱜᱚᱸᱥᱟᱭ ᱩᱭᱦᱟᱹᱨ ᱠᱟᱛᱮ ᱟᱫᱚ ᱠᱤᱱ ᱚᱬᱦᱮᱭᱮᱫ ᱠᱟᱱᱟ᱾ ᱟᱹᱠᱤᱱᱟᱜ ᱚᱱᱟ ᱥᱮᱨᱮᱧ ᱨᱟᱹᱲ ᱜᱟᱹᱦᱤᱨ ᱚᱱᱟ ᱵᱤᱨ ᱵᱷᱤᱛᱨᱤ ᱨᱮ ᱨᱟᱣᱟᱭᱮᱱ ᱨᱮᱜᱮ ᱚᱠᱟ ᱞᱮᱠᱟ ᱪᱚᱝ ᱟᱴᱠᱟᱨ ᱜᱚᱫ ᱮᱱᱟ᱾ ᱟᱹᱠᱤᱱᱟᱜ ᱚᱱᱟ ᱥᱮᱨᱮᱧ ᱨᱟᱦᱟ ᱟᱸᱡᱚᱢ ᱛᱮ ᱜᱚᱴᱟ ᱵᱤᱨ ᱜᱟᱡᱟᱲ ᱠᱚᱨᱮ ᱢᱮᱱᱟᱜ ᱟᱱ ᱠᱚ ᱡᱤᱵᱽᱼᱡᱤᱭᱟᱹᱞᱤ, ᱪᱮᱬᱮ ᱪᱤᱯᱨᱩᱡ ᱮᱢᱟᱱ ᱚᱱᱮ ᱡᱷᱚᱛᱚᱢ ᱠᱚᱠᱚ ᱦᱮᱡ ᱡᱟᱣᱨᱟᱭᱮᱱᱟ᱾ ᱩᱱᱠᱩ ᱠᱚᱦᱚᱸ ᱟᱹᱠᱤᱱᱟᱜ ᱚᱱᱟ ᱥᱮᱨᱮᱧ ᱨᱟᱦᱟ ᱟᱸᱡᱚᱢ ᱛᱮ ᱵᱮᱡᱟᱭ ᱨᱟᱹᱥᱠᱟᱹ ᱠᱚ ᱟᱴᱠᱟᱨ ᱠᱮᱜᱼᱟ᱾ ᱟᱹᱠᱤᱱᱟᱜ ᱢᱚᱪᱟ ᱠᱷᱚᱱ ᱠᱟᱨᱟᱢ ᱜᱚᱸᱥᱟᱭ ᱠᱟᱛᱷᱟ ᱠᱚᱠᱚ ᱟᱸᱡᱚᱢ ᱠᱮᱫ ᱨᱮᱫᱚ, ᱩᱱᱠᱩ ᱠᱚᱦᱚᱸ ᱟᱠᱚᱣᱟᱜ ᱨᱮᱸᱜᱮᱡ ᱨᱟᱵᱟᱝ ᱵᱟᱠᱷᱨᱟ ᱛᱮ ᱟᱹᱰᱤ ᱞᱮᱠᱟᱱᱟᱜ ᱠᱟᱛᱷᱟ ᱠᱚ ᱠᱟᱨᱟᱢ ᱜᱚᱸᱥᱟᱭ ᱴᱷᱮᱱ ᱞᱟᱹᱭ ᱵᱷᱤᱲᱟᱹᱣᱟᱭ ᱞᱟᱹᱜᱤᱫ ᱛᱮᱠᱚ ᱵᱷᱮᱡᱟᱣᱟᱫ ᱠᱤᱱᱟ᱾ ᱟᱨ ᱩᱱᱠᱩ ᱜᱮ ᱚᱱᱮ ᱚᱱᱟ ᱜᱟᱹᱦᱤᱨ ᱜᱟᱡᱟᱲ ᱵᱤᱨ ᱵᱷᱤᱛᱨᱤ ᱠᱷᱚᱱ ᱩᱰᱩᱠ ᱨᱮᱱᱟᱜ ᱦᱚᱨ ᱠᱚᱦᱚᱸ ᱩᱱᱠᱤᱱ ᱫᱚᱠᱚ ᱩᱫᱩᱜ ᱴᱷᱟᱹᱣᱠᱟᱹᱣᱟᱫ ᱠᱤᱱᱟ᱾ ᱟᱫᱚ ᱚᱱᱮ ᱚᱱᱟ ᱵᱤᱨ ᱠᱷᱚᱱ ᱠᱤᱱ ᱩᱰᱩᱠᱚᱜ ᱠᱟᱱ ᱚᱱᱠᱟᱱ ᱚᱠᱛᱚ ᱢᱤᱫᱴᱟᱝ ᱦᱟᱲᱟᱢ ᱠᱩᱞ ᱠᱤᱱ ᱧᱟᱢ ᱟᱫᱷᱲᱟᱣᱟᱱᱟ᱾ ᱠᱩᱞ ᱠᱤᱱ ᱧᱮᱞ ᱜᱚᱫ ᱠᱮᱫᱮ ᱨᱮᱫᱚ ᱩᱱᱠᱤᱱ ᱢᱟ ᱟᱹᱰᱤ ᱛᱮᱫ ᱜᱮᱠᱤᱱ ᱵᱚᱛᱚᱨ ᱜᱚᱫ ᱮᱱᱟ᱾ ᱢᱮᱱᱠᱷᱟᱱ ᱠᱩᱞ ᱫᱚ ᱱᱟᱯᱟᱭ ᱚᱠᱚᱡ ᱛᱮ ᱦᱮᱡ ᱥᱮᱴᱮᱨ ᱠᱟᱛᱮ ᱩᱱᱠᱤᱱ ᱢᱮᱛᱟᱜ ᱠᱤᱱᱟ, "ᱟᱞᱚᱵᱤᱱ ᱵᱚᱛᱚᱨᱚᱜᱼᱟ, ᱤᱧ ᱫᱚ ᱟᱹᱵᱤᱱ ᱫᱚ ᱵᱟᱝ ᱤᱧ ᱡᱚᱢ ᱵᱤᱱᱟ᱾ ᱟᱹᱵᱤᱱ ᱫᱚ ᱚᱱᱮ ᱠᱟᱨᱟᱢ ᱜᱚᱸᱥᱟᱭ ᱴᱷᱮᱱ ᱵᱤᱱ ᱪᱟᱞᱟᱜ ᱠᱟᱱ ᱨᱮᱱᱟᱜ ᱠᱟᱛᱷᱟ ᱟᱸᱡᱚᱢ ᱠᱟᱛᱮ ᱜᱮ ᱤᱧ ᱦᱚᱸ ᱫᱷᱟᱲᱟ ᱫᱷᱟᱲᱤᱧ ᱥᱮᱴᱮᱨ ᱮᱱᱟ᱾ ᱟᱥᱠᱟᱭ ᱛᱮ ᱤᱧᱟᱹᱜ ᱫᱩᱠ ᱨᱮᱱᱟᱜ ᱠᱟᱛᱷᱟ ᱦᱚᱸ ᱠᱟᱨᱟᱢ ᱜᱚᱸᱥᱟᱭ ᱵᱤᱱ ᱞᱟᱹᱭ ᱵᱷᱤᱲᱟᱹᱣ ᱟᱭᱟ ᱵᱟᱲᱮ᱾ ᱤᱧ ᱢᱟ ᱟᱹᱰᱤ ᱛᱮᱫ ᱜᱤᱧ ᱦᱟᱲᱟᱢ ᱜᱚᱫ ᱟᱠᱟᱱᱟ, ᱰᱟᱴᱟ ᱠᱚᱦᱚᱸ ᱧᱩᱨ ᱪᱟᱵᱟ ᱟᱠᱟᱱ ᱛᱤᱧᱟ, ᱫᱟᱹᱲ ᱦᱚᱸ ᱚᱱᱠᱟ ᱫᱚ ᱵᱟᱝ ᱤᱧ ᱫᱟᱹᱲ ᱫᱟᱲᱮᱭᱟᱜ ᱠᱟᱱᱟ᱾ ᱚᱱᱟᱛᱮ ᱥᱮᱸᱫᱽᱨᱟ ᱠᱟᱛᱮ ᱞᱟᱡ ᱯᱟᱱᱛᱷᱟ ᱦᱚᱸ ᱟᱫᱚ ᱵᱟᱝ ᱚᱲᱵᱚᱝ ᱟᱹᱧ ᱠᱟᱱᱟ᱾ ᱩᱯᱟᱹᱥ ᱟᱨ ᱩᱯᱟᱹᱥ ᱠᱟᱛᱮ ᱜᱮ ᱫᱤᱱᱟᱹᱢ ᱛᱟᱦᱮᱸ ᱦᱩᱭᱩᱜ ᱠᱟᱱ ᱛᱤᱧᱟ᱾ ᱫᱟᱲᱮ ᱠᱚ ᱧᱩᱨ ᱪᱟᱵᱟ ᱟᱠᱟᱱ ᱛᱤᱧ ᱠᱷᱟᱹᱛᱤᱨ ᱥᱟᱱᱟᱢ ᱠᱚᱜᱮ ᱤᱧ ᱠᱚ ᱯᱚᱥᱲᱟᱹᱧ ᱠᱟᱱᱟ᱾ ᱫᱟᱭᱟ ᱠᱟᱛᱮ ᱤᱧᱟᱹᱜ ᱱᱚᱣᱟ ᱨᱚᱫᱚᱱᱚᱜ ᱠᱟᱱ ᱤᱧ ᱨᱮᱱᱟᱜ ᱠᱟᱛᱷᱟ ᱦᱚᱸ ᱵᱤᱱ ᱞᱟᱹᱭ ᱵᱷᱤᱲᱟᱹᱣ ᱟᱭᱟ᱾" ᱩᱱᱤᱭᱟᱜ ᱠᱟᱛᱷᱟ ᱟᱸᱡᱚᱢ ᱵᱟᱲᱟ ᱠᱟᱛᱮ ᱜᱮ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱚᱸᱰᱮ ᱠᱷᱚᱱ ᱟᱫᱚ ᱛᱟᱲᱟᱢ ᱠᱤᱱ ᱮᱛᱚᱦᱚᱵ ᱠᱮᱜᱼᱟ᱾ ᱫᱟᱜ ᱛᱮᱛᱟᱝ ᱫᱟᱠᱟ ᱨᱮᱸᱜᱮᱡ ᱩᱱᱨᱮ ᱩᱱᱠᱤᱱ ᱫᱚ ᱛᱟᱲᱟᱢ ᱛᱚ ᱛᱟᱲᱟᱢ, ᱟᱫᱚ ᱵᱮᱡᱟᱭ ᱠᱤᱱ ᱛᱟᱲᱟᱢ ᱠᱮᱜᱼᱟ᱾ ᱠᱟᱨᱢᱚ ᱫᱷᱟᱨᱢᱚ ᱛᱟᱹᱠᱤᱱ ᱛᱟᱲᱟᱢ ᱟᱠᱟᱫ ᱠᱤᱱ ᱦᱚᱨ ᱨᱮ ᱧᱮᱞᱮᱫ ᱠᱤᱱ ᱢᱤᱫᱴᱟᱝ ᱦᱚᱲ ᱢᱟ ᱚᱱᱮ ᱟᱡᱟᱜ ᱵᱚᱦᱚᱜ ᱨᱮ ᱱᱮ ᱢᱟᱨᱟᱝ ᱫᱟᱯᱟᱜ ᱡᱟᱹᱱᱩᱢ ᱨᱟᱯᱟ ᱨᱟᱯᱟ ᱚᱢᱚᱱ ᱟᱠᱟᱫᱮᱭᱟ᱾ ᱩᱱᱠᱤᱱ ᱢᱟ ᱩᱱᱤ ᱦᱚᱲᱟᱜ ᱚᱱᱠᱟᱱ ᱫᱚᱥᱟ ᱧᱮᱞ ᱠᱟᱛᱮ ᱟᱹᱰᱤ ᱛᱮᱫ ᱜᱮᱠᱤᱱ ᱦᱟᱦᱟᱲᱟᱜ ᱩᱛᱟᱹᱨ ᱮᱱᱟ᱾ ᱠᱩᱞᱤ ᱠᱟᱛᱮ ᱵᱟᱰᱟᱭ ᱧᱟᱢ ᱠᱮᱫᱼᱟ ᱠᱤᱱ, ᱩᱱᱤ ᱦᱚᱲ ᱫᱚ ᱢᱤᱫ ᱚᱠᱛᱚ ᱢᱤᱫᱴᱟᱝ ᱟᱹᱰᱤ ᱢᱟᱨᱟᱝ ᱚᱡᱷᱟᱭ ᱛᱟᱦᱮᱸ ᱠᱟᱱᱟ᱾ ᱩᱱᱤ ᱫᱚ ᱢᱟᱹᱱᱢᱤ ᱥᱮ ᱡᱤᱭᱟᱹᱞᱤ ᱠᱚ ᱵᱟᱠᱷᱨᱟ ᱛᱮ ᱟᱹᱰᱤ ᱞᱮᱠᱟᱱᱟᱜ ᱨᱩᱣᱟᱹ ᱦᱟᱹᱥᱩ ᱥᱮ ᱟᱡᱟᱨ ᱠᱚ ᱠᱚᱨᱮᱫ ᱠᱷᱚᱱ ᱩᱱᱠᱩ ᱫᱚ ᱫᱟᱨᱟᱢ ᱠᱚ ᱞᱟᱹᱜᱤᱫ ᱛᱮ ᱟᱹᱰᱤ ᱞᱮᱠᱟᱱᱟᱜ ᱨᱟᱱ ᱢᱩᱨᱜᱟᱹᱱ ᱠᱚᱨᱮᱱᱟᱜ ᱠᱟᱛᱷᱟ ᱠᱚ ᱩᱱᱤ ᱫᱚᱭ ᱵᱟᱰᱟᱭ ᱛᱟᱦᱮᱸᱫ᱾ ᱢᱮᱱᱠᱷᱟᱱ ᱚᱱᱮ ᱟᱡ ᱫᱚ ᱟᱹᱰᱤ ᱛᱮᱫ ᱮ ᱵᱟᱰᱟᱭᱟ᱾ ᱤᱱᱟᱹ ᱨᱮᱱᱟᱜ ᱫᱮᱢᱟᱜᱽ ᱜᱮ ᱜᱚᱴᱟᱭ ᱩᱫᱩᱜ ᱟᱠᱟᱫᱼᱟ᱾ ᱢᱟᱹᱱᱢᱤ ᱥᱮ ᱡᱤᱭᱟᱹᱞᱤ ᱠᱚ ᱨᱚᱫᱷᱚᱱ ᱠᱷᱚᱱ ᱫᱚᱜ ᱫᱟᱨᱟᱢ ᱠᱚ ᱞᱟᱹᱜᱤᱫ ᱛᱮᱫᱚ ᱪᱮᱫ ᱦᱚᱸ ᱜᱮ ᱵᱟᱝ ᱮ ᱪᱤᱠᱟᱹ ᱟᱠᱟᱫᱼᱟ᱾ ᱟᱡ ᱡᱟᱦᱟᱸ ᱠᱚᱭ ᱪᱮᱫ ᱞᱮᱫ ᱠᱟᱱᱟ, ᱚᱱᱟ ᱠᱚᱫᱚ ᱦᱚᱲ ᱵᱩᱞᱟᱹᱣ ᱵᱮᱜᱚᱨ ᱵᱷᱟᱹᱞᱟᱹᱭ ᱠᱟᱹᱢᱤ ᱨᱮᱫᱚ ᱮᱠᱟᱞ ᱜᱮ ᱚᱱᱟ ᱠᱚᱫᱚ ᱵᱟᱝ ᱞᱟᱜᱟᱣ ᱟᱠᱟᱱᱟ᱾ ᱚᱱᱟᱛᱮ ᱠᱟᱨᱟᱢ ᱜᱚᱸᱥᱟᱭ ᱩᱱᱤ ᱪᱮᱛᱟᱱ ᱨᱮ ᱮᱫᱽᱨᱮ ᱟᱠᱟᱱ ᱠᱷᱟᱹᱛᱤᱨ ᱚᱱᱠᱟᱱ ᱫᱩᱠ ᱫᱟᱸᱫᱮ ᱩᱱᱤ ᱫᱚᱭ ᱜᱤᱰᱤ ᱟᱠᱟᱫᱮᱭᱟ᱾ ᱚᱱᱠᱟᱭ ᱦᱟᱨᱠᱮᱛᱚᱜ ᱠᱟᱱ ᱧᱮᱞ ᱠᱟᱛᱮ ᱩᱱᱠᱤᱱ ᱠᱟᱨᱢᱚ ᱫᱷᱟᱨᱢᱚ ᱛᱟᱹᱠᱤᱱ ᱦᱚᱸ ᱟᱹᱰᱤ ᱜᱮ ᱫᱩᱠ ᱟᱫᱚ ᱠᱤᱱ ᱟᱴᱠᱟᱨ ᱠᱮᱫᱼᱟ᱾ ᱩᱱᱤ ᱴᱷᱮᱱ ᱚᱱᱠᱟᱱ ᱠᱟᱛᱷᱟ ᱟᱸᱡᱚᱢ ᱠᱟᱛᱮ ᱟᱹᱠᱤᱱ ᱦᱚᱸ ᱚᱱᱮ ᱠᱟᱨᱟᱢ ᱜᱚᱸᱥᱟᱭ ᱜᱮ ᱯᱤᱪᱷᱟᱹ ᱠᱤᱱ ᱩᱰᱩᱠ ᱟᱠᱟᱱ ᱨᱮᱱᱟᱜ ᱠᱟᱛᱷᱟ ᱩᱱᱤ ᱠᱤᱱ ᱢᱮᱛᱟᱫᱮᱭᱟ᱾ ᱩᱱᱠᱤᱱᱟᱜ ᱚᱱᱟ ᱠᱟᱛᱷᱟ ᱟᱸᱡᱚᱢ ᱠᱟᱛᱮ ᱩᱱᱤ ᱦᱚᱲ ᱦᱚᱸ ᱟᱫᱚ ᱦᱟᱨᱮ ᱯᱷᱟᱨᱮ ᱞᱟᱹᱭ ᱥᱚᱫᱚᱨ ᱠᱮᱫᱼᱟ, "ᱠᱟᱨᱟᱢ ᱜᱚᱸᱥᱟᱭ ᱵᱤᱱ ᱧᱟᱢ ᱞᱮᱠᱷᱟᱱ ᱤᱧᱟᱹᱜ ᱱᱚᱣᱟ ᱨᱚᱫᱷᱚᱱᱚᱜ ᱠᱟᱹᱱᱟᱹᱧ ᱨᱮᱱᱟᱜ ᱠᱟᱛᱷᱟ ᱦᱚᱸ ᱩᱱᱤ ᱵᱤᱱ ᱞᱟᱹᱭ ᱵᱷᱤᱲᱟᱹᱣ ᱟᱭᱟ, ᱟᱨ ᱪᱤᱠᱟᱹᱛᱮ ᱱᱚᱣᱟ ᱠᱷᱚᱱᱤᱧ ᱯᱷᱟᱹᱨᱭᱟᱹᱜᱼᱟ, ᱚᱱᱟ ᱦᱚᱸᱵᱤᱱ ᱠᱩᱞᱤ ᱛᱚᱨᱟᱭᱟ ᱵᱟᱲᱮ᱾" ᱠᱷᱟᱱ ᱩᱱᱠᱤᱱ ᱫᱚ ᱟᱨᱦᱚᱸ ᱚᱱᱮ ᱠᱟᱨᱟᱢ ᱜᱚᱸᱥᱟᱭ ᱯᱟᱸᱡᱟᱭ ᱠᱷᱟᱹᱛᱤᱨ ᱛᱟᱲᱟᱢ ᱰᱟᱦᱟᱨ ᱠᱤᱱ ᱟᱛᱨᱮ ᱠᱮᱫᱼᱟ᱾ ᱛᱟᱲᱟᱢ ᱛᱚ ᱛᱟᱲᱟᱢ, ᱟᱨᱦᱚᱸ ᱵᱮᱡᱟ ᱠᱤᱱ ᱛᱟᱲᱟᱢ ᱠᱮᱫᱼᱟ᱾ ᱮᱱᱦᱚᱸ ᱦᱚᱨ ᱫᱚ ᱵᱟᱝ ᱜᱮᱠᱤᱱ ᱠᱷᱟᱴᱚ ᱫᱟᱲᱮᱭᱟᱜ ᱠᱟᱱᱟ᱾ ᱢᱮᱱᱠᱷᱟᱱ ᱢᱚᱱᱮ ᱫᱚᱠᱤᱱ ᱜᱚᱴᱟ ᱩᱨᱤᱡ ᱟᱠᱟᱫ ᱛᱟᱹᱠᱤᱱᱟ᱾ ᱟᱹᱠᱤᱱ ᱫᱚ ᱠᱟᱨᱟᱢ ᱜᱚᱸᱥᱟᱭ ᱵᱟᱝ ᱧᱟᱢ ᱠᱟᱛᱮ ᱜᱮ ᱵᱮᱜᱚᱨ ᱚᱲᱟᱜ ᱛᱮᱫᱚ ᱮᱠᱟᱞ ᱜᱮ ᱵᱟᱝᱠᱤᱱ ᱨᱩᱣᱟᱹᱲᱟ᱾ ᱥᱟᱱᱟᱢᱟᱜ ᱦᱤᱲᱤᱧ ᱠᱟᱛᱮ ᱩᱱᱨᱮ ᱩᱱᱠᱤᱱᱟᱜ ᱢᱚᱱᱮ ᱡᱤᱣᱤ ᱫᱚ ᱩᱱᱤ ᱠᱟᱨᱟᱢ ᱜᱚᱸᱥᱟᱭ ᱨᱮᱜᱮ ᱮᱢ ᱟᱠᱟᱱ ᱛᱟᱹᱠᱤᱱᱟ᱾ ᱚᱱᱠᱟ ᱜᱮ ᱟᱫᱚ ᱛᱟᱲᱟᱢ ᱛᱟᱲᱟᱢ ᱛᱮ ᱟᱹᱰᱤ ᱥᱟᱺᱜᱤᱧ ᱠᱤᱱ ᱪᱟᱞᱟᱣ ᱟᱠᱟᱱ ᱨᱮᱫᱚ ᱦᱟᱱᱮ ᱢᱤᱫ ᱚᱠᱛᱚ ᱧᱟᱯᱟᱢ ᱞᱮᱱ ᱠᱤᱱ ᱦᱟᱹᱱᱤ ᱯᱟᱺᱰᱩ ᱯᱩᱨᱩᱫᱷᱩᱞ ᱦᱟᱲᱟᱢ ᱚᱠᱟᱭ ᱞᱟᱹᱭ ᱟᱸᱡᱚᱢᱟᱫ ᱠᱤᱱ ᱛᱟᱦᱮᱸᱫ, ᱚᱱᱟ ᱚᱜᱚᱢ ᱫᱚᱨᱭᱟ ᱥᱩᱨ ᱛᱮ ᱟᱫᱚ ᱠᱤᱱ ᱥᱮᱱ ᱮᱱᱟ᱾ ᱚᱸᱰᱮ ᱧᱮᱞ ᱫᱚᱠᱤᱱ ᱚᱱᱮ ᱞᱮ ᱞᱮᱸᱜᱮᱫ ᱚᱱᱟ ᱚᱜᱚᱢ ᱫᱚᱨᱭᱟ ᱦᱟᱱᱟ ᱥᱟᱦᱟ ᱛᱮ ᱯᱟᱨᱚᱢ ᱪᱟᱞᱟᱣ ᱞᱟᱹᱜᱤᱫ ᱛᱮ ᱨᱤᱠᱟᱹ ᱞᱮ ᱨᱮᱫᱚ ᱟᱯᱲᱮᱭᱟᱜ ᱡᱤᱣᱤ ᱦᱚᱸ ᱚᱸᱰᱮ ᱫᱚ ᱵᱮᱨᱵᱟᱫ ᱫᱟᱲᱮᱭᱟᱜᱼᱟ᱾ ᱩᱱᱨᱮ ᱩᱱᱠᱤᱱ ᱫᱚ ᱟᱫᱚ ᱠᱤᱱ ᱵᱟᱝᱠᱤᱱ ᱯᱟᱨᱚᱢ ᱪᱟᱞᱟᱣ ᱫᱟᱲᱮᱭᱟᱜ ᱠᱟᱱ ᱨᱮᱫᱚ ᱚᱱᱟ ᱫᱚᱨᱭᱟ ᱫᱷᱟᱨᱮ ᱨᱮᱜᱮ ᱩᱱᱤ ᱠᱟᱨᱟᱢ ᱜᱚᱸᱥᱟᱭ ᱩᱭᱦᱟᱹᱨ ᱠᱟᱛᱮ ᱚᱬᱦᱮ ᱟᱫᱚ ᱠᱤᱱ ᱮᱛᱚᱦᱚᱵ ᱠᱮᱫᱼᱟ᱾ ᱚᱬᱦᱮᱭᱮᱫ ᱠᱟᱱ ᱠᱤᱱ, ᱚᱱᱠᱟᱱ ᱚᱠᱛᱚ ᱚᱱᱮ ᱠᱟᱨᱢᱚ ᱫᱷᱟᱨᱢᱚ ᱛᱟᱹᱠᱤᱱ ᱩᱱᱨᱮ ᱴᱟᱴᱠᱟ ᱜᱮ ᱚᱱᱟ ᱫᱚᱨᱭᱟ ᱛᱟᱞᱟ ᱥᱮᱫ ᱠᱤᱱ ᱠᱚᱭᱚᱜ ᱞᱮᱫ ᱨᱮᱫᱚ ᱠᱤᱱ ᱧᱮᱞᱟ, ᱚᱱᱮ ᱛᱟᱞᱟ ᱢᱟᱞᱟ ᱥᱮᱫ ᱠᱷᱚᱱ ᱪᱮᱫ ᱪᱚᱝ ᱢᱤᱫᱴᱟᱝ ᱱᱮ ᱵᱚᱱᱛᱚ ᱵᱚᱛᱚᱡ ᱟᱹᱠᱤᱱ ᱥᱮᱫ ᱜᱮ ᱚᱱᱟ ᱫᱚ ᱰᱚᱭᱞᱚᱝ ᱦᱤᱡᱩᱜ ᱠᱟᱱᱟ᱾ ᱧᱮᱞ ᱧᱮᱞᱛᱮ ᱚᱱᱟ ᱫᱚ ᱟᱹᱠᱤᱱᱟᱜ ᱥᱩᱨ ᱥᱮᱫ ᱜᱮ ᱥᱮᱴᱮᱨᱮᱱᱟ᱾ ᱟᱨ ᱥᱮᱴᱮᱨᱮᱱ ᱥᱟᱶ ᱥᱟᱶ ᱛᱮᱜᱮ ᱧᱮᱞ ᱫᱚᱠᱤᱱ ᱚᱱᱟ ᱫᱚ ᱟᱨ ᱡᱟᱦᱟᱱᱟᱜ ᱫᱚ ᱵᱟᱝ ᱠᱟᱱᱟ, ᱚᱱᱟ ᱫᱚ ᱥᱮ ᱩᱱᱤ ᱫᱚ ᱢᱤᱫ ᱢᱟᱨᱟᱝ ᱩᱛᱟᱹᱨᱤᱡ ᱛᱟᱭᱟᱱ ᱠᱟᱱᱟᱭ᱾ ᱩᱱᱤ ᱫᱚ ᱚᱱᱮ ᱠᱟᱨᱢᱚ ᱫᱷᱟᱨᱢᱚ ᱛᱟᱹᱠᱤᱱᱟᱜ ᱢᱚᱪᱟ ᱠᱷᱚᱱ ᱩᱰᱩᱠᱚᱜ ᱠᱟᱱ ᱚᱬᱦᱮ ᱟᱲᱟᱝ ᱠᱷᱚᱱ ᱠᱟᱨᱟᱢ ᱜᱚᱸᱥᱟᱭ ᱧᱩᱛᱩᱢ ᱟᱸᱡᱚᱢ ᱠᱟᱛᱮ ᱜᱮ ᱚᱱᱟ ᱫᱚᱨᱭᱟ ᱛᱟᱞᱟ ᱠᱷᱚᱱ ᱥᱚᱦᱚᱨ ᱥᱮᱴᱮᱨᱮᱱᱟᱭ᱾ ᱩᱱᱤ ᱦᱚᱸ ᱩᱱᱨᱮ ᱟᱡᱟᱜ ᱨᱮᱸᱜᱮᱡ ᱨᱟᱵᱟᱝ ᱠᱚᱨᱮᱱᱟᱜ ᱠᱟᱛᱷᱟ ᱠᱚᱜᱮ ᱚᱱᱮ ᱩᱱᱠᱤᱱ ᱫᱚ ᱠᱟᱨᱟᱢ ᱜᱚᱸᱥᱟᱭ ᱴᱷᱮᱱ ᱞᱟᱹᱭ ᱵᱷᱮᱡᱟ ᱟᱹᱠᱤᱱ ᱞᱟᱹᱜᱤᱫ ᱛᱮ ᱩᱴᱯᱩᱴᱟᱹᱜ ᱠᱟᱱ ᱛᱟᱦᱮᱸᱫ᱾ ᱩᱱᱤ ᱛᱟᱭᱟᱱ ᱫᱚ ᱚᱱᱮ ᱫᱚᱨᱭᱟ ᱛᱟᱞᱟ ᱠᱷᱚᱱ ᱰᱚᱭᱞᱚᱝ ᱦᱮᱡ ᱠᱟᱛᱮ ᱩᱱᱠᱤᱱ ᱠᱟᱨᱢᱚ ᱫᱷᱟᱨᱢᱚ ᱛᱟᱹᱠᱤᱱ ᱥᱩᱨ ᱨᱮ ᱥᱚᱦᱚᱨ ᱥᱮᱴᱮᱨ ᱠᱟᱛᱮ ᱩᱱᱠᱤᱱ ᱴᱷᱮᱱ ᱠᱩᱠᱞᱤ ᱫᱚᱦᱚ ᱠᱮᱫᱼᱟ, "ᱦᱮᱸ ᱵᱟᱹᱵᱩ, ᱟᱹᱵᱤᱱ ᱫᱚ ᱠᱟᱨᱟᱢ ᱜᱚᱸᱥᱟᱭ ᱯᱤᱪᱷᱟᱹ ᱵᱤᱱ ᱩᱰᱩᱠ ᱟᱠᱟᱱᱟ ᱟᱨ ᱚᱠᱟ ᱨᱮᱜᱮ ᱵᱟᱝ ᱩᱱᱤ ᱫᱚ ᱢᱮᱱᱟᱜ ᱟᱠᱟᱫᱮᱭᱟ᱾ ᱤᱧ ᱦᱚᱸ ᱟᱹᱰᱤ ᱫᱤᱱ ᱠᱷᱚᱱᱤᱧ ᱢᱚᱱᱮ ᱵᱟᱲᱟᱭᱮᱫ ᱠᱟᱱᱟ, ᱩᱱᱤ ᱠᱟᱨᱟᱢ ᱜᱚᱸᱥᱟᱭ ᱤᱧᱟᱹᱜ ᱨᱮᱸᱜᱮᱡ ᱨᱟᱵᱟᱝ ᱨᱮᱱᱟᱜ ᱠᱟᱛᱷᱟᱧ ᱞᱟᱹᱭ ᱵᱷᱤᱲᱟᱹᱣ ᱟᱭᱟ, ᱢᱮᱱᱠᱷᱟᱱ ᱧᱟᱢ ᱜᱮ ᱵᱟᱝ ᱤᱧ ᱧᱟᱢ ᱫᱟᱲᱮᱭᱟᱭ ᱠᱟᱱᱟ᱾ ᱪᱤᱠᱟᱹᱛᱮ ᱟᱫᱚᱧ ᱞᱟᱹᱭ ᱵᱷᱤᱲᱟᱹᱣ ᱟᱭᱟ? ᱱᱚᱜᱼᱚᱭ ᱮᱱᱛᱮ ᱱᱩᱱᱟᱹᱜ ᱤᱧ ᱦᱟᱯᱲᱟᱜ ᱩᱢᱮᱨ ᱜᱚᱫ ᱟᱠᱟᱱᱟ, ᱜᱩᱡᱩᱜ ᱚᱠᱛᱚ ᱦᱚᱸ ᱥᱮᱴᱮᱨᱚᱜ ᱠᱟᱱ ᱛᱤᱧᱟ, ᱟᱨ ᱚᱱᱟ ᱜᱩᱡᱩᱜ ᱚᱠᱛᱚ ᱥᱮᱴᱮᱨᱚᱜ ᱠᱟᱱ ᱞᱟᱦᱟᱨᱮ ᱤᱧ ᱫᱚ ᱟᱹᱰᱤ ᱛᱮᱫ ᱜᱤᱧ ᱦᱟᱨᱠᱮᱛᱚᱜ ᱠᱟᱱᱟ᱾ ᱰᱟᱴᱟ ᱠᱚᱦᱚᱸ ᱧᱩᱨ ᱪᱟᱵᱟᱣ ᱟᱠᱟᱱ ᱛᱤᱧᱟ, ᱠᱷᱟᱱ ᱫᱚ ᱪᱤᱞᱤ ᱦᱚᱸ ᱵᱟᱹᱧ ᱥᱟᱵ ᱫᱟᱲᱮᱭᱟᱠᱚ ᱠᱟᱱᱟ᱾ ᱚᱱᱟ ᱠᱷᱟᱹᱛᱤᱨ ᱫᱤᱱᱟᱹᱢ ᱜᱮ ᱨᱮᱸᱜᱮᱡ ᱟᱨ ᱨᱮᱸᱜᱮᱡ ᱛᱮᱜᱮ ᱤᱧ ᱦᱚᱸ ᱛᱟᱦᱮᱸ ᱦᱩᱭᱩᱜ ᱠᱟᱱ ᱛᱤᱧᱟ᱾ ᱩᱱᱤ ᱴᱷᱮᱱ ᱵᱮᱱ ᱪᱟᱞᱟᱜ ᱠᱟᱱ ᱨᱮᱫᱚ ᱟᱥᱠᱟᱭᱛᱮ ᱤᱧᱟᱹᱜ ᱱᱚᱣᱟ ᱫᱩᱠ ᱫᱚᱥᱟ ᱨᱮᱱᱟᱜ ᱠᱟᱛᱷᱟ ᱦᱚᱸ ᱩᱱᱤ ᱵᱮᱱ ᱞᱟᱹᱭ ᱵᱷᱤᱲᱟᱹᱣ ᱟᱭᱟ ᱵᱟᱲᱮ᱾" ᱩᱱᱨᱮ ᱩᱱᱠᱤᱱ ᱠᱟᱨᱢᱚ ᱫᱷᱟᱨᱢᱚ ᱛᱟᱹᱠᱤᱱ ᱠᱤᱱ ᱞᱟᱹᱭ ᱠᱮᱫᱼᱟ, "ᱞᱟᱹᱭ ᱢᱟᱞᱤᱧ ᱞᱟᱹᱭ ᱵᱷᱤᱲᱟᱹᱣ ᱟᱭᱟ, ᱢᱮᱱᱠᱷᱟᱱ ᱠᱟᱨᱟᱢ ᱜᱚᱸᱥᱟᱭ ᱢᱟ ᱱᱚᱣᱟ ᱚᱜᱚᱢ ᱫᱚᱨᱭᱟ ᱦᱟᱱᱟ ᱥᱟᱦᱟ ᱨᱮ ᱢᱮᱱᱟᱜ ᱚᱱᱟ ᱪᱟᱸᱫᱟᱱ ᱵᱩᱨᱩ ᱨᱮ ᱢᱮᱱᱟᱜ ᱟᱠᱟᱫᱮᱭᱟ᱾ ᱪᱤᱠᱟᱹ ᱛᱮᱞᱤᱧ ᱯᱟᱨᱚᱢ ᱪᱟᱞᱟᱜᱼᱟ? ᱚᱠᱟ ᱦᱚᱸ ᱵᱟᱝᱞᱤᱧ ᱩᱭᱦᱟᱹᱨ ᱴᱷᱟᱹᱣᱠᱟᱹ ᱵᱩᱴᱟᱹ ᱫᱟᱲᱮᱭᱟᱜ ᱠᱟᱱᱟ᱾" ᱩᱱᱨᱮ ᱛᱟᱭᱟᱱᱮ ᱢᱮᱱ ᱠᱮᱫᱟ, "ᱮᱱᱠᱷᱟᱱ ᱵᱟᱹᱵᱩ ᱢᱟ, ᱟᱹᱵᱤᱱ ᱫᱚ ᱤᱧᱟᱹᱜ ᱫᱮᱭᱟ ᱨᱮ ᱫᱮᱡᱚᱜ ᱵᱤᱱ᱾" ᱠᱟᱨᱢᱚ ᱫᱷᱟᱨᱢᱚ ᱛᱟᱹᱠᱤᱱ ᱠᱤᱱ ᱢᱮᱱ ᱠᱮᱫᱟ, "ᱯᱟᱞᱮᱱ ᱛᱟᱞᱟ ᱫᱚᱨᱭᱟ ᱨᱮ ᱤᱫᱤ ᱠᱟᱛᱮᱢ ᱡᱚᱢ ᱞᱤᱧ?" ᱩᱱᱨᱮ ᱛᱟᱭᱟᱱᱮ ᱢᱮᱱ ᱠᱮᱫᱟ, "ᱩᱱᱟᱹᱜ ᱫᱚ ᱵᱟᱹᱵᱩ ᱵᱟᱝ ᱤᱧ ᱱᱤᱨᱢᱟᱭᱟ, ᱠᱟᱛᱷᱟ ᱮᱢ ᱠᱟᱛᱮᱧ ᱤᱫᱤᱭᱮᱫ ᱵᱤᱱ ᱨᱮᱫᱚ ᱱᱤᱛᱚᱜ ᱠᱷᱚᱱ ᱫᱚᱨᱭᱟ ᱛᱟᱞᱟᱨᱮ ᱟᱹᱵᱤᱱᱟᱜ ᱥᱟᱱᱟᱢ ᱞᱮᱠᱟᱱᱟᱜ ᱫᱩᱠ ᱫᱩᱨᱤᱵ ᱠᱷᱚᱱ ᱫᱚ ᱫᱳᱜ ᱫᱟᱨᱟᱢ ᱵᱤᱱ ᱞᱟᱹᱜᱤᱫ ᱛᱮᱫᱚ ᱟᱹᱵᱤᱱ ᱵᱟᱠᱷᱨᱟᱛᱮ ᱤᱧ ᱜᱤᱧ ᱚᱰᱟᱣ ᱮᱱᱟ᱾" ᱚᱱᱠᱟᱱ ᱠᱟᱛᱷᱟ ᱠᱚ ᱟᱸᱡᱚᱢ ᱠᱟᱛᱮ ᱩᱱᱠᱤᱱ ᱦᱚᱸ ᱛᱟᱭᱟᱱ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱜᱮ ᱩᱱᱤᱭᱟᱜ ᱫᱮᱭᱟ ᱨᱮ ᱟᱫᱚ ᱠᱤᱱ ᱞᱟᱫᱮᱭᱮᱱᱟ᱾ ᱛᱟᱭᱟᱱ ᱦᱚᱸ ᱩᱱᱨᱮ ᱩᱱᱠᱤᱱ ᱫᱚ ᱫᱮᱭᱟ ᱨᱮ ᱞᱟᱫᱮ ᱠᱟᱛᱮ ᱚᱱᱟ ᱫᱚᱨᱭᱟ ᱫᱟᱜ ᱯᱟᱨᱚᱢ ᱪᱟᱞᱟᱜ ᱞᱟᱹᱜᱤᱫ ᱛᱮ ᱟᱫᱚ ᱩᱱᱤ ᱫᱚ ᱰᱚᱭᱞᱚᱝ ᱮ ᱮᱛᱚᱦᱚᱵ ᱮᱱᱟ᱾ ᱠᱟᱨᱟᱢ ᱜᱚᱸᱥᱟᱭ ᱫᱚ ᱩᱥᱟᱹᱫ ᱟᱠᱟᱱ ᱨᱮᱦᱚᱸ ᱠᱟᱨᱢᱚ ᱫᱷᱟᱨᱢᱚ ᱛᱟᱹᱠᱤᱱ ᱠᱤᱱ ᱢᱩᱪᱟᱹᱫ ᱩᱛᱟᱹᱨᱚᱜ ᱢᱟ, ᱢᱚᱱᱮᱨᱮ ᱟᱸᱥ ᱫᱚ ᱮᱠᱟᱞ ᱜᱮ ᱵᱟᱹᱱᱩᱜ ᱟᱠᱟᱫ ᱛᱟᱭᱟ᱾ ᱚᱱᱟᱛᱮ ᱩᱱᱤ ᱫᱚ ᱥᱟᱺᱜᱤᱧ ᱠᱷᱚᱱ ᱜᱮ ᱟᱹᱠᱤᱱᱟᱜ ᱛᱟᱲᱟᱢ ᱰᱟᱦᱟᱨ ᱨᱮ ᱟᱹᱠᱤᱱ ᱥᱟᱢᱟᱝ ᱨᱮ ᱥᱮᱴᱮᱨᱚᱜ ᱠᱟᱱ ᱫᱩᱠ ᱵᱤᱯᱚᱫ ᱥᱮᱫ ᱫᱚ ᱥᱟᱨᱟ ᱜᱷᱟᱹᱲᱤᱡ ᱜᱮ ᱫᱤᱥᱟᱹ ᱫᱚ ᱩᱱᱤ ᱫᱚ ᱫᱚᱦᱚ ᱟᱠᱟᱫ ᱜᱮᱭᱟ᱾ ᱡᱟᱦᱟᱸ ᱠᱤᱱ ᱦᱟᱨᱠᱮᱛᱚᱜ ᱠᱟᱱ ᱫᱚ, ᱚᱱᱟ ᱫᱚ ᱮᱠᱮᱱ ᱩᱱᱠᱤᱱ ᱫᱚ ᱵᱤᱰᱟᱹᱣ ᱜᱮ ᱩᱱᱤ ᱫᱚ ᱵᱤᱰᱟᱹᱣᱮᱫ ᱠᱤᱱ ᱠᱟᱱ ᱛᱟᱦᱮᱸᱫ᱾ ᱠᱟᱨᱢᱚ ᱫᱷᱟᱨᱢᱚ ᱛᱟᱹᱠᱤᱱ ᱫᱚ ᱚᱱᱮ ᱛᱟᱭᱟᱱᱟᱜ ᱫᱮᱭᱟ ᱨᱮ ᱫᱮᱡ ᱠᱟᱛᱮ ᱚᱜᱚᱢ ᱫᱚᱨᱭᱟ ᱠᱤᱱ ᱯᱟᱨᱚᱢ ᱪᱟᱞᱟᱜ ᱠᱟᱱ ᱨᱮᱫᱚ, ᱧᱮᱞᱟᱠᱤᱱ ᱫᱚᱨᱭᱟ ᱵᱷᱤᱛᱨᱤ ᱨᱮ ᱟᱹᱰᱤ ᱦᱟᱯᱲᱟᱜ ᱦᱟᱯᱲᱟᱜ ᱡᱚᱡᱚᱢᱟᱱ ᱠᱚ ᱡᱤᱵᱽ ᱡᱤᱭᱟᱹᱞᱤ ᱠᱚ ᱚᱸᱰᱮ ᱢᱮᱱᱟᱜ ᱟᱱ ᱠᱚᱣᱟ᱾ ᱦᱟᱲᱟᱢ ᱟᱠᱟᱱᱮ ᱩᱱᱤ ᱛᱟᱭᱟᱱ ᱚᱸᱰᱮ ᱟᱫᱚ ᱡᱚᱛᱚᱢ ᱠᱚᱛᱮ ᱩᱱᱤ ᱠᱚ ᱢᱮᱛᱟᱭ ᱠᱟᱱᱟ, "ᱮ ᱦᱟᱲᱟᱢ ᱛᱟᱭᱟᱱ, ᱪᱮᱫ ᱩᱱᱟᱹᱜ ᱫᱚᱢ ᱦᱟᱨᱠᱮᱛᱚᱜ ᱠᱟᱱᱟ? ᱩᱱᱠᱤᱱ ᱫᱚ ᱟᱢᱟᱜ ᱫᱮᱭᱟ ᱠᱷᱚᱱ ᱟᱬᱜᱚ ᱠᱤᱱ ᱢᱮ ᱫᱮᱱ, ᱥᱟᱱᱟᱢ ᱠᱚᱛᱮ ᱩᱱᱠᱤᱱ ᱫᱚᱵᱚᱱ ᱦᱟᱹᱴᱤᱧ ᱡᱚᱢ ᱠᱤᱱᱟ᱾" ᱩᱱᱠᱩᱣᱟᱜ ᱚᱱᱟ ᱠᱟᱛᱷᱟ ᱠᱚ ᱟᱸᱡᱚᱢ ᱠᱟᱛᱮ ᱠᱟᱨᱢᱚ ᱫᱷᱟᱨᱢᱚ ᱛᱟᱹᱠᱤᱱ ᱢᱟ ᱵᱚᱛᱚᱨ ᱛᱮᱠᱤᱱ ᱞᱤᱵᱞᱤᱵᱟᱹᱜ ᱠᱟᱱᱟ᱾ ᱫᱚᱨᱭᱟ ᱨᱮᱱ ᱡᱤᱭᱟᱹᱞᱤ ᱠᱚᱣᱟᱜ ᱠᱟᱛᱷᱟ ᱟᱸᱡᱚᱢ ᱠᱟᱛᱮ ᱛᱟᱭᱟᱱ ᱩᱱᱨᱮ ᱞᱟᱹᱭ ᱨᱩᱣᱟᱹᱲᱮᱫ ᱠᱟᱱᱟ, "ᱠᱟᱛᱷᱟ ᱮᱢ ᱠᱟᱛᱮᱧ ᱟᱹᱜᱩ ᱟᱠᱟᱫ ᱠᱤᱱᱟ, ᱚᱱᱟ ᱞᱮᱠᱟᱛᱮ ᱱᱚᱣᱟ ᱫᱚᱨᱭᱟ ᱛᱟᱞᱟᱨᱮ ᱱᱩᱠᱤᱱ ᱴᱷᱮᱱ ᱡᱟᱦᱟᱱᱟᱜ ᱚᱱᱠᱟᱱ ᱫᱩᱠ ᱟᱡᱷᱟᱴ ᱠᱚ ᱥᱮᱴᱮᱨᱚᱜ ᱨᱮᱫᱚ ᱚᱱᱟ ᱠᱚ ᱠᱷᱚᱱ ᱫᱩᱜ ᱫᱟᱨᱟᱢ ᱞᱟᱹᱜᱤᱫ ᱛᱮ ᱡᱤᱣᱤ ᱦᱚᱸ ᱪᱟᱞᱟᱣ ᱞᱮᱱ ᱛᱤᱧ ᱨᱮᱫᱚ ᱮᱠᱟᱞ ᱜᱮ ᱵᱟᱹᱧ ᱯᱟᱹᱪᱚᱜᱼᱟ᱾ ᱚᱱᱟ ᱞᱮᱠᱟᱛᱮ ᱱᱚᱣᱟ ᱫᱚᱨᱭᱟ ᱛᱟᱞᱟᱨᱮ ᱱᱩᱠᱤᱱ ᱥᱟᱢᱟᱝ ᱨᱮ ᱥᱮᱴᱮᱨᱚᱜ ᱡᱟᱦᱟᱱᱟᱜ ᱵᱟᱹᱲᱤᱡ ᱦᱚᱭ ᱦᱤᱸᱥᱤᱫ ᱴᱮᱠᱟᱣ ᱫᱟᱨᱟᱢ ᱞᱟᱹᱜᱤᱫ ᱛᱮᱫᱚ ᱤᱧ ᱜᱤᱧ ᱛᱟᱦᱮᱱᱟ᱾" ᱦᱟᱲᱟᱢ ᱛᱟᱭᱟᱱᱟᱜ ᱚᱱᱠᱟᱱ ᱠᱟᱛᱷᱟ ᱟᱸᱡᱚᱢ ᱠᱟᱛᱮ ᱥᱟᱱᱟᱢ ᱠᱚᱜᱮ ᱟᱫᱚ ᱥᱟᱺᱜᱤᱧ ᱥᱮᱫ ᱠᱚ ᱥᱟᱦᱟᱭᱮᱱᱟ᱾ ᱚᱠᱚᱭ ᱦᱚᱸ ᱩᱱᱠᱤᱱ ᱡᱚᱢ ᱠᱤᱱ ᱞᱟᱹᱜᱤᱫ ᱛᱮᱫᱚ ᱟᱫᱚ ᱵᱟᱝ ᱠᱚ ᱞᱟᱦᱟ ᱞᱮᱱᱟ᱾ ᱛᱟᱭᱟᱱ ᱦᱚᱸ ᱟᱫᱚ ᱚᱱᱟ ᱚᱜᱚᱢ ᱫᱚᱨᱭᱟ ᱫᱟᱜ ᱪᱮᱛᱟᱱ ᱛᱮ ᱪᱟᱯᱮ ᱠᱟᱛᱮ ᱰᱚᱭ ᱰᱚᱭ ᱩᱱᱠᱤᱱ ᱠᱟᱨᱢᱚ ᱫᱷᱟᱨᱢᱚ ᱛᱟᱹᱠᱤᱱ ᱤᱫᱤ ᱠᱟᱛᱮ ᱮ ᱞᱟᱦᱟ ᱪᱟᱞᱟᱜ ᱠᱟᱱᱟ᱾ ᱩᱱᱨᱮ ᱠᱟᱨᱢᱚ ᱫᱷᱟᱨᱢᱚ ᱛᱟᱹᱠᱤᱱ ᱩᱱᱤ ᱠᱟᱨᱟᱢ ᱜᱚᱸᱥᱟᱭ ᱩᱭᱦᱟᱹᱨ ᱠᱟᱛᱮ ᱠᱤᱱ ᱚᱬᱦᱮᱭᱮᱫ ᱠᱟᱱᱟ ᱟᱨ ᱛᱟᱭᱟᱱ ᱦᱚᱸ ᱩᱱᱨᱮ ᱞᱟᱦᱟ ᱪᱟᱞᱟᱜ ᱠᱟᱱ ᱛᱟᱦᱮᱸᱫ᱾ ᱠᱟᱨᱢᱚ ᱫᱷᱟᱨᱢᱚ ᱛᱟᱹᱠᱤᱱ ᱤᱫᱤ ᱠᱟᱛᱮ ᱚᱜᱚᱢ ᱫᱚᱨᱭᱟ ᱫᱟᱜ ᱛᱟᱞᱟᱛᱮ ᱞᱟᱦᱟ ᱪᱟᱞᱟᱜ ᱠᱟᱱ ᱚᱠᱛᱚ ᱚᱱᱟ ᱚᱜᱚᱢ ᱫᱚᱨᱭᱟ ᱨᱮᱱᱟᱜ ᱛᱟᱞᱟ ᱢᱟᱞᱟ ᱨᱮ ᱴᱟᱴᱠᱟ ᱜᱮ ᱢᱤᱫᱴᱟᱝ ᱠᱷᱟᱭᱞᱟᱜ ᱦᱟᱜᱟᱨ ᱫᱚ ᱚᱱᱮ ᱪᱟᱞᱟᱜ ᱠᱟᱱ ᱦᱚᱨᱮ ᱪᱟᱝᱠᱮ ᱮᱥᱮᱫ ᱠᱮᱫᱼᱟ᱾ ᱥᱟᱢᱟᱝ ᱨᱮ ᱪᱟᱝᱠᱮ ᱠᱟᱛᱮ ᱛᱟᱭᱟᱱᱮ ᱢᱮᱛᱟᱭ ᱠᱟᱱᱟ, "ᱮᱭᱟ ᱦᱟᱲᱟᱢ ᱛᱟᱭᱟᱱ, ᱫᱮᱱ ᱩᱱᱠᱤᱱ ᱫᱚ ᱟᱢᱟᱜ ᱫᱮᱭᱟ ᱠᱷᱚᱱ ᱟᱬᱜᱚ ᱠᱤᱱ ᱢᱮ, ᱩᱱᱠᱤᱱ ᱫᱚ ᱡᱚᱢ ᱠᱤᱱ ᱦᱩᱭᱩᱜᱼᱟ᱾" ᱛᱟᱭᱟᱱ ᱩᱱᱨᱮᱭ ᱞᱟᱹᱭ ᱠᱮᱫᱼᱟ, "ᱡᱤᱣᱤ ᱪᱟᱞᱟᱣ ᱜᱚᱫᱚᱜ ᱛᱤᱧ ᱨᱮᱦᱚᱸ ᱤᱧᱟᱹᱜ ᱫᱮᱭᱟ ᱠᱷᱚᱱ ᱫᱚ ᱱᱩᱠᱤᱱ ᱫᱚ ᱫᱚ ᱵᱟᱝ ᱤᱧ ᱟᱬᱜᱚ ᱠᱤᱱᱟ᱾" ᱛᱟᱭᱟᱱᱟᱜ ᱚᱱᱠᱟᱱ ᱠᱟᱛᱷᱟ ᱟᱸᱡᱚᱢ ᱠᱟᱛᱮ ᱦᱟᱸᱜᱚᱨ ᱢᱟ ᱨᱟᱹᱜᱤ ᱠᱩᱨᱠᱩᱨᱟᱹ ᱠᱟᱛᱮ ᱩᱱᱨᱮ ᱛᱟᱭᱟᱱ ᱥᱟᱶ ᱛᱟᱯᱟᱢ ᱟᱫᱚ ᱡᱚᱲᱟᱣ ᱠᱮᱫᱼᱟ᱾ ᱛᱟᱭᱟᱱ ᱦᱚᱸ ᱩᱱᱨᱮ ᱟᱫᱚ ᱨᱩᱠᱷᱟᱹᱣ ᱫᱟᱨᱟᱢ ᱮᱱᱟ᱾ ᱛᱟᱞᱟ ᱫᱚᱨᱭᱟ ᱨᱮᱠᱤᱱ ᱜᱩᱰᱜᱩᱰᱟᱹᱣ ᱟᱹᱪᱩᱨᱚᱜ ᱠᱟᱱᱟ᱾ ᱫᱚᱢᱮ ᱠᱤᱱ ᱛᱟᱯᱟᱢ ᱠᱟᱱᱟ᱾ ᱛᱟᱭᱟᱱ ᱫᱚ ᱩᱱᱨᱮ ᱱᱟᱥᱮᱱᱟᱜ ᱮᱴᱠᱮᱴᱚᱬᱮ ᱫᱚ ᱦᱩᱭᱩᱜ ᱠᱟᱱ ᱜᱮ ᱛᱟᱭ ᱛᱟᱦᱮᱸᱫ, ᱪᱮᱫᱟᱜ ᱥᱮ ᱠᱟᱨᱢᱚ ᱫᱷᱟᱨᱢᱚ ᱛᱟᱹᱠᱤᱱ ᱟᱡᱟᱜ ᱫᱮᱭᱟ ᱨᱮ ᱞᱟᱫᱮ ᱨᱮ ᱢᱮᱱᱟᱜ ᱟᱱ ᱠᱤᱱᱟ᱾ ᱩᱱᱠᱤᱱ ᱦᱚᱸᱛᱚ ᱵᱟᱧᱪᱟᱣ ᱦᱩᱭᱩᱜ ᱠᱟᱱ ᱛᱟᱭᱟ᱾ ᱦᱟᱲᱟᱢ ᱟᱠᱟᱱᱮ ᱛᱟᱭᱟᱱ ᱚᱱᱮ ᱚᱱᱟ ᱮᱴᱠᱮᱴᱚᱬᱮ ᱠᱷᱟᱹᱛᱤᱨ ᱫᱟᱲᱢᱟᱠᱟᱲ ᱫᱟᱲᱮᱭᱟᱱ ᱩᱱᱤ ᱦᱟᱸᱜᱟᱨ ᱥᱟᱶ ᱩᱱᱨᱮ ᱵᱟᱝ ᱮ ᱴᱤᱠᱟᱹᱣ ᱞᱟᱹᱜᱤᱫᱚᱜ ᱠᱟᱱᱟ᱾ ᱠᱟᱨᱢᱚ ᱫᱷᱟᱨᱢᱚ ᱛᱟᱹᱠᱤᱱ ᱩᱱᱨᱮ ᱚᱱᱟ ᱟᱡᱷᱟᱴ ᱠᱷᱚᱱ ᱚᱣᱟᱨ ᱫᱩᱜᱚᱜ ᱞᱟᱹᱜᱤᱫ ᱛᱮ ᱟᱹᱠᱤᱱᱟᱜ ᱢᱚᱱᱮ ᱵᱷᱤᱛᱨᱤ ᱨᱮ ᱚᱱᱮ ᱢᱤᱫ ᱢᱚᱱᱮᱛᱮ ᱩᱱᱤ ᱠᱟᱨᱟᱢ ᱜᱚᱸᱥᱟᱭ ᱫᱷᱮᱭᱟᱱ ᱠᱤᱱ ᱮᱛᱚᱦᱚᱵ ᱠᱮᱫᱼᱟ᱾ ᱠᱷᱟᱱ ᱜᱮ ᱠᱟᱨᱟᱢ ᱜᱚᱸᱥᱟᱭ ᱩᱱᱨᱮ ᱚᱱᱟ ᱪᱟᱸᱫᱟᱱ ᱵᱩᱨᱩ ᱪᱮᱛᱟᱱ ᱨᱮ ᱛᱷᱤᱨ ᱫᱚ ᱟᱫᱚ ᱮᱠᱟᱞ ᱜᱮ ᱵᱟᱝ ᱮ ᱛᱟᱦᱮᱸ ᱫᱟᱲᱮᱭᱟᱫᱟ᱾ ᱟᱡᱟᱜ ᱥᱟᱺᱜᱤᱧ ᱧᱮᱱᱮᱞᱚᱢ ᱫᱟᱲᱮᱛᱮ ᱩᱱᱠᱤᱱ ᱩᱱᱨᱮ ᱫᱤᱥᱟᱹ ᱠᱮᱫ ᱠᱤᱱ ᱨᱮᱫᱚᱭ ᱧᱮᱞ ᱠᱤᱱ ᱫᱚ ᱥᱟᱹᱨᱤᱜᱮ ᱩᱱᱠᱤᱱ ᱫᱚ ᱚᱱᱟ ᱚᱜᱚᱢ ᱫᱚᱨᱭᱟ ᱫᱟᱜ ᱛᱟᱞᱟᱨᱮ ᱚᱱᱮ ᱟᱹᱰᱤ ᱢᱟᱨᱟᱝ ᱟᱡᱷᱟᱴ ᱨᱮᱠᱤᱱ ᱧᱩᱨ ᱟᱠᱟᱱᱟ᱾ ᱧᱮᱞ ᱫᱚᱭ ᱩᱱᱤ ᱦᱟᱲᱟᱢ ᱟᱠᱟᱱᱮ ᱛᱟᱭᱟᱱ ᱫᱚ ᱠᱷᱟᱭᱞᱟᱜ ᱦᱟᱸᱜᱟᱨ ᱥᱟᱶ ᱛᱟᱯᱟᱢ ᱨᱮ ᱩᱱᱨᱮ ᱵᱟᱝ ᱮ ᱴᱤᱠᱟᱹᱣ ᱞᱟᱹᱜᱤᱫᱚᱜ ᱠᱟᱱᱟ᱾ ᱟᱨ ᱛᱟᱯᱟᱢ ᱨᱮ ᱦᱟᱹᱨ ᱦᱚᱪᱚ ᱞᱮᱱ ᱨᱮᱫᱚ ᱠᱟᱨᱢᱚ ᱫᱷᱟᱨᱢᱚ ᱛᱟᱹᱠᱤᱱ ᱫᱚ ᱩᱱᱤ ᱠᱷᱟᱭᱞᱟᱜ ᱦᱟᱸᱜᱟᱨᱟᱜ ᱞᱟᱡ ᱨᱮ ᱮᱠᱟᱞ ᱛᱮᱜᱮ ᱩᱱᱠᱤᱱ ᱫᱚ ᱵᱚᱞᱚ ᱦᱩᱭᱩᱜ ᱛᱟᱹᱠᱤᱱᱟ᱾ ᱠᱟᱨᱢᱚ ᱫᱷᱟᱨᱢᱚ ᱛᱟᱹᱠᱤᱱ ᱟᱡᱷᱟᱴ ᱨᱮᱠᱤᱱ ᱧᱩᱨ ᱟᱠᱟᱱᱟ᱾ ᱠᱟᱨᱟᱢ ᱜᱚᱸᱥᱟᱭ ᱫᱚ ᱩᱱᱨᱮ ᱚᱱᱟ ᱧᱮᱞ ᱠᱟᱛᱮ ᱜᱮ ᱢᱤᱫᱴᱟᱝ ᱠᱩᱲᱤᱫ ᱮ ᱠᱳᱞ ᱠᱮᱫᱮᱭᱟ᱾ ᱚᱱᱮ ᱚᱜᱚᱢ ᱫᱚᱨᱭᱟ ᱛᱟᱞᱟᱨᱮ ᱢᱮᱱᱟᱜ ᱟᱱᱠᱤᱱ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱩᱱᱤ ᱛᱟᱭᱟᱱᱟᱜ ᱫᱮᱭᱟ ᱠᱷᱚᱱ ᱦᱟᱞᱚ ᱨᱟᱠᱟᱵ ᱟᱹᱜᱩ ᱠᱟᱛᱮ ᱜᱷᱩᱴᱩ ᱨᱟᱠᱟᱵ ᱟᱹᱜᱩ ᱠᱟᱠᱤᱱ ᱞᱟᱹᱜᱤᱫ ᱛᱮ᱾ ᱩᱱᱨᱮ ᱠᱟᱨᱟᱢ ᱜᱚᱸᱥᱟᱭ ᱠᱩᱲᱤᱫ ᱢᱮᱱ ᱦᱚᱸᱭ ᱢᱮᱛᱟ ᱫᱮᱭᱟ᱾ ᱤᱱᱟᱹ ᱫᱚᱨᱭᱟ ᱠᱷᱚᱱ ᱜᱷᱩᱴᱩ ᱨᱟᱠᱟᱵ ᱟᱹᱜᱩ ᱦᱟᱹᱵᱤᱡ ᱜᱮ, ᱜᱷᱩᱴᱩ ᱨᱟᱠᱟᱵ ᱠᱟᱛᱮ ᱜᱮ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱠᱚᱴᱟ ᱜᱤᱰᱤ ᱦᱚᱴᱚ ᱠᱟᱠᱤᱱ ᱢᱮ ᱵᱟᱲᱮ, ᱤᱧ ᱴᱷᱮᱱ ᱫᱚ ᱟᱞᱚᱢ ᱟᱹᱜᱩ ᱥᱮᱴᱮᱨ ᱠᱤᱱᱟ᱾ ᱠᱟᱨᱟᱢ ᱜᱚᱸᱥᱟᱭᱟᱜ ᱚᱱᱟ ᱠᱟᱛᱷᱟ ᱟᱸᱡᱚᱢ ᱠᱟᱛᱮ ᱠᱩᱲᱤᱫ ᱦᱚᱸ ᱩᱰᱟᱹᱣ ᱥᱮᱱ ᱠᱟᱛᱮ ᱟᱫᱚ ᱠᱟᱨᱢᱚ ᱫᱷᱟᱨᱢᱚ ᱛᱟᱹᱠᱤᱱᱮ ᱵᱟᱰᱟᱭ ᱦᱚᱪᱚ ᱠᱮᱫ ᱠᱤᱱᱟ, ᱤᱧ ᱫᱚ ᱟᱹᱵᱤᱱ ᱵᱟᱧᱪᱟᱧ ᱦᱮᱡ ᱟᱠᱟᱱᱟ, ᱢᱟ ᱮᱱᱠᱷᱟᱱ ᱤᱧᱟᱹᱜ ᱯᱷᱟᱹᱠᱲᱟᱹᱜ ᱥᱩᱯᱩᱨ ᱨᱮ ᱵᱟᱱᱟ ᱦᱚᱲ ᱡᱷᱤᱞᱤᱝᱚᱜ ᱵᱤᱱ, ᱤᱧ ᱜᱮ ᱟᱹᱵᱤᱱ ᱫᱚ ᱜᱷᱩᱴᱩ ᱛᱤᱧ ᱨᱟᱠᱟᱵ ᱤᱫᱤ ᱠᱟᱵᱤᱱᱟ᱾ ᱟᱨ ᱛᱟᱭᱟᱱ ᱦᱚᱸᱭ ᱢᱮᱛᱟ ᱫᱮᱭᱟ, ᱟᱞᱚᱢ ᱵᱷᱟᱵᱽᱱᱟᱜᱼᱟ, ᱟᱢ ᱴᱷᱮᱱ ᱠᱷᱚᱱᱤᱧ ᱦᱟᱞᱚ ᱨᱟᱠᱟᱵ ᱤᱫᱤᱭᱮᱫ ᱠᱤᱱ ᱨᱮᱦᱚᱸ ᱱᱩᱠᱤᱱᱟᱜ ᱫᱚ ᱪᱮᱫ ᱦᱚᱸ ᱵᱟᱝ ᱤᱧ ᱵᱟᱹᱲᱤᱡ ᱦᱚᱪᱚᱣᱟᱜᱼᱟ᱾ ᱟᱢ ᱪᱮᱫ ᱞᱮᱠᱟ ᱠᱟᱨᱟᱢ ᱜᱚᱸᱥᱟᱭ ᱡᱤᱣᱤ ᱢᱚᱱᱮ ᱟᱸᱫᱳᱲ ᱟᱠᱟᱫ ᱛᱟᱢᱟ, ᱤᱧ ᱦᱚᱸ ᱚᱱᱠᱟᱱᱤᱡ ᱜᱮ᱾ ᱤᱧᱟᱹᱜ ᱡᱤᱣᱤ ᱢᱚᱱᱮ ᱦᱚᱸ ᱩᱱᱤ ᱨᱮᱜᱮ ᱮᱢ ᱢᱮᱱᱟᱜᱼᱟ᱾ ᱚᱱᱟᱛᱤᱧ ᱢᱮᱛᱟ ᱯᱮ ᱠᱟᱱᱟ, ᱢᱚᱱᱮ ᱨᱮ ᱡᱟᱦᱟᱱᱟᱜ ᱜᱤᱛᱟᱹ ᱵᱟᱝ ᱫᱚᱦᱚ ᱠᱟᱛᱮ ᱤᱧ ᱪᱮᱛᱟᱱ ᱨᱮ ᱯᱟᱹᱛᱭᱟᱹᱣ ᱯᱮ ᱫᱚᱦᱚ ᱫᱟᱲᱮᱭᱟᱜᱼᱟ᱾ ᱩᱱᱨᱮ ᱩᱱᱤ ᱛᱟᱭᱟᱱ ᱥᱮ ᱠᱟᱨᱢᱚ ᱫᱷᱟᱨᱢᱚ ᱛᱟᱹᱠᱤᱱᱟᱜ ᱢᱚᱱᱮ ᱨᱮᱦᱚᱸ ᱯᱟᱹᱛᱭᱟᱹᱣ ᱟᱫᱚ ᱥᱮᱴᱮᱨ ᱮᱱᱟ᱾ ᱠᱷᱟᱱ ᱜᱮ ᱵᱟᱱᱟ ᱦᱚᱲ ᱩᱱᱨᱮ ᱩᱱᱠᱤᱱ ᱫᱚ ᱩᱱᱤ ᱠᱩᱲᱤᱫᱟᱜ ᱯᱷᱟᱹᱠᱲᱟᱹᱜ ᱥᱚᱯᱚᱨ ᱨᱮ ᱡᱷᱤᱞᱭᱚᱝ ᱮᱱᱟ ᱠᱤᱱ᱾ ᱠᱩᱲᱤᱫ ᱦᱚᱸ ᱟᱫᱚ ᱩᱱᱠᱤᱱ ᱠᱟᱨᱢᱚ ᱫᱷᱟᱨᱢᱚ ᱠᱤᱱ ᱟᱛᱮᱫ ᱜᱮ ᱚᱱᱮ ᱫᱚᱨᱭᱟ ᱛᱟᱞᱟ ᱠᱷᱚᱱ ᱜᱷᱩᱴᱩ ᱥᱮᱫ ᱟᱫᱚ ᱩᱰᱟᱹᱭ ᱮᱛᱚᱦᱚᱵ ᱮᱱᱟ᱾ ᱠᱟᱨᱟᱢ ᱜᱚᱸᱥᱟᱭ ᱫᱚ ᱥᱟᱺᱜᱤᱧ ᱠᱷᱚᱱ ᱜᱮ ᱡᱟᱦᱟᱸ ᱠᱚ ᱜᱷᱚᱴᱟᱜ ᱠᱟᱱ ᱛᱟᱦᱮᱸ ᱠᱟᱱᱟ, ᱚᱱᱟ ᱠᱚᱫᱚ ᱥᱟᱱᱟᱢᱟᱜ ᱮ ᱧᱮᱞᱮᱫ ᱠᱟᱱ ᱛᱟᱦᱮᱸ᱾ ᱚᱱᱮ ᱠᱷᱟᱭᱞᱟᱜ ᱦᱟᱸᱜᱟᱨ ᱫᱚ ᱚᱱᱟ ᱫᱚᱨᱭᱟ ᱛᱟᱞᱟᱨᱮ ᱩᱱᱠᱤᱱ ᱠᱟᱨᱢᱚ ᱫᱷᱟᱨᱢᱚ ᱛᱟᱹᱠᱤᱱᱮ ᱡᱚᱢ ᱠᱤᱱ ᱨᱮᱱᱟᱜ ᱟᱡᱟᱜ ᱚᱱᱟ ᱞᱟᱞᱚᱪ ᱫᱚ ᱩᱱᱤ ᱫᱚ ᱩᱱᱨᱮ ᱮᱠᱟᱞ ᱜᱮ ᱵᱟᱝ ᱮ ᱧᱮᱞ ᱥᱟᱦᱚ ᱞᱮᱫ ᱛᱟᱭᱟ᱾ ᱚᱱᱟ ᱞᱮᱠᱟᱛᱮ ᱩᱱᱤ ᱫᱚ ᱩᱱᱤ ᱦᱟᱸᱜᱟᱨ ᱫᱚ ᱱᱟᱥᱮᱱᱟᱜ ᱥᱟᱥᱮᱛ ᱮᱢ ᱠᱟᱛᱮ ᱥᱤᱠᱷᱱᱟᱹᱛ ᱮᱢ ᱨᱮᱱᱟᱜ ᱮ ᱜᱚᱴᱟ ᱠᱮᱫᱼᱟ᱾ ᱟᱨ ᱚᱱᱟ ᱠᱷᱟᱹᱛᱤᱨ ᱜᱮ ᱩᱱᱤ ᱫᱚ ᱚᱱᱮ ᱦᱟᱲᱟᱢ ᱟᱠᱟᱱᱮ ᱛᱟᱭᱟᱱᱟᱜ ᱦᱚᱲᱢᱚ ᱨᱮ ᱢᱤᱫ ᱰᱚᱸᱰᱮᱠ ᱞᱟᱹᱜᱤᱫ ᱛᱮ ᱥᱟᱺᱜᱤᱧ ᱠᱷᱚᱱ ᱜᱮ ᱢᱤᱫ ᱞᱮᱠᱟᱱᱟᱜ ᱫᱟᱲᱮ ᱮᱢ ᱪᱟᱞ ᱟᱫᱮᱭᱟ, ᱡᱟᱦᱟᱸ ᱫᱟᱲᱮ ᱡᱳᱨ ᱛᱮ ᱚᱱᱮ ᱩᱱᱤ ᱦᱟᱲᱟᱢ ᱟᱠᱟᱱᱮ ᱛᱟᱭᱟᱱ ᱫᱚ ᱩᱱᱤ ᱦᱟᱸᱜᱟᱨᱮ ᱛᱟᱜᱚᱲ ᱜᱷᱟᱹᱞ ᱠᱮᱫᱮᱭᱟ᱾ ᱫᱩᱠ ᱛᱮ ᱩᱱᱨᱮ ᱩᱱᱤ ᱦᱟᱸᱜᱟᱨ ᱫᱚ ᱚᱱᱮ ᱩᱱᱤ ᱛᱟᱭᱟᱱ ᱴᱷᱮᱱ ᱠᱷᱚᱱ ᱯᱩᱪᱩᱡ ᱠᱟᱛᱮ ᱮ ᱧᱤᱨ ᱥᱟᱦᱟᱭᱮᱱᱟ᱾ ᱠᱟᱨᱢᱚ ᱫᱷᱟᱨᱢᱚ ᱠᱤᱱ ᱥᱟᱶ ᱠᱟᱛᱮ ᱜᱮ ᱠᱩᱲᱤᱫ ᱫᱚ ᱚᱱᱮ ᱚᱜᱚᱢ ᱫᱚᱨᱭᱟ ᱛᱟᱞᱟ ᱠᱷᱚᱱ ᱜᱷᱩᱴᱩ ᱥᱮᱫ ᱮ ᱩᱰᱟᱹᱜ ᱪᱟᱞᱟᱜ ᱠᱟᱱᱟ᱾ ᱟᱫᱚ ᱚᱱᱮ ᱜᱷᱩᱴᱩ ᱨᱮ ᱥᱮᱴᱮᱨ ᱠᱟᱛᱮ ᱴᱟᱴᱠᱟ ᱜᱮ ᱩᱱᱤ ᱫᱚ ᱢᱟᱹᱨ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱠᱚᱴᱟ ᱜᱤᱰᱤ ᱦᱚᱴᱚ ᱠᱟᱛᱮ ᱜᱮ ᱚᱱᱟ ᱪᱟᱸᱫᱟᱱ ᱵᱩᱨᱩ ᱥᱮᱫ ᱮ ᱩᱰᱟᱹᱣ ᱪᱟᱞᱟᱣ ᱮᱱᱟ᱾ ᱠᱟᱨᱢᱚ ᱫᱷᱟᱨᱢᱚ ᱛᱟᱹᱠᱤᱱ ᱦᱚᱸ ᱩᱫᱵᱩᱫ ᱩᱱᱨᱮ ᱩᱱᱤ ᱡᱟᱦᱟᱱᱟᱜ ᱠᱩᱞᱤ ᱩᱫᱷᱟᱹᱨᱤ ᱨᱮᱱᱟᱜ ᱚᱠᱟ ᱫᱟᱣ ᱦᱚᱸ ᱵᱟᱝᱠᱤᱱ ᱧᱟᱢ ᱫᱟᱲᱮᱭᱟᱜᱼᱟ᱾ ᱵᱮᱠᱷᱚᱴ ᱴᱷᱟᱶ ᱨᱮ ᱠᱚᱴᱟ ᱜᱤᱰᱤ ᱦᱚᱴᱚ ᱦᱚᱪᱚ ᱟᱠᱟᱱ ᱠᱤᱱ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱟᱫᱚ ᱩᱱᱨᱮ ᱪᱮᱫ ᱠᱤᱱ ᱪᱤᱠᱟᱹᱭᱟ, ᱚᱠᱟ ᱦᱚᱸ ᱚᱸᱰᱮ ᱵᱟᱝᱠᱤᱱ ᱜᱚᱴᱟ ᱵᱩᱴᱟᱹ ᱫᱟᱲᱮᱭᱟᱜ ᱠᱟᱱᱟ᱾ ᱚᱱᱟ ᱪᱟᱸᱫᱟᱱ ᱵᱩᱨᱩ ᱥᱩᱨ ᱠᱚᱨᱮ ᱪᱤᱞᱤ ᱦᱚᱸ ᱵᱟᱝᱠᱤᱱ ᱧᱮᱞ ᱧᱟᱢᱮᱫ ᱠᱟᱱ ᱨᱮᱫᱚ ᱩᱱᱠᱤᱱ ᱫᱚ ᱰᱚᱭᱢᱟ ᱰᱚᱭᱢᱤ ᱟᱫᱚ ᱚᱱᱟ ᱠᱚᱨᱮ ᱜᱮᱠᱤᱱ ᱟᱹᱪᱩᱨ ᱵᱟᱲᱟᱭ ᱠᱟᱱ ᱛᱟᱦᱮᱸᱫ᱾ ᱩᱱᱨᱮ ᱩᱱᱠᱤᱱ ᱫᱚ ᱢᱟᱹᱨ ᱚᱱᱟ ᱪᱟᱸᱫᱟᱱ ᱵᱩᱨᱩ ᱫᱷᱟᱨᱮ ᱨᱮᱜᱮ ᱩᱱᱤ ᱠᱟᱨᱟᱢ ᱜᱚᱸᱥᱟᱭ ᱫᱚ ᱪᱤᱠᱟᱹᱛᱮ ᱧᱟᱢᱮ ᱦᱩᱭᱩᱜᱼᱟ, ᱚᱱᱟ ᱩᱭᱦᱟᱹᱨ ᱠᱟᱛᱮ ᱟᱫᱚ ᱠᱤᱱ ᱚᱬᱦᱮ ᱠᱮᱫᱼᱟ᱾ ᱠᱟᱨᱢᱚ ᱫᱷᱟᱨᱢᱚ ᱛᱟᱹᱠᱤᱱᱟᱜ ᱚᱬᱦᱮ ᱟᱲᱟᱝ ᱩᱱᱤ ᱠᱟᱨᱟᱢ ᱜᱚᱸᱥᱟᱭᱟᱜ ᱞᱩᱛᱩᱨ ᱨᱮ ᱛᱟᱨᱠᱚᱭᱮᱱ ᱨᱮᱜᱮ ᱩᱱᱤ ᱦᱚᱸ ᱩᱱᱨᱮ ᱟᱫᱚ ᱫᱩᱲᱩᱵ ᱛᱷᱤᱨ ᱨᱮ ᱮᱠᱟᱞ ᱜᱮ ᱵᱟᱝ ᱮ ᱛᱟᱦᱮᱸ ᱫᱟᱲᱮᱭᱟᱜ ᱠᱟᱱᱟ᱾ ᱮᱱᱦᱚᱸ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱟᱨᱦᱚᱸ ᱩᱱᱤ ᱫᱚ ᱱᱟᱥᱮᱱᱟᱜ ᱮ ᱵᱤᱰᱟᱹᱣ ᱞᱮᱜᱟᱭᱮᱫ ᱠᱤᱱᱟ, ᱦᱟᱯᱮ ᱥᱮ ᱛᱤᱱᱟᱹᱜ ᱜᱟᱱ ᱩᱱᱠᱤᱱ ᱫᱚ ᱤᱧ ᱧᱟᱢ ᱥᱮ ᱨᱩᱣᱟᱹᱲ ᱤᱫᱤ ᱞᱟᱹᱜᱤᱫ ᱛᱮ ᱟᱹᱠᱤᱱᱟᱜ ᱢᱚᱱᱮ ᱠᱤᱱ ᱩᱨᱤᱡ ᱟᱠᱟᱫ ᱛᱟᱹᱠᱤᱱᱟ᱾ ᱚᱱᱟᱛᱮ ᱩᱱᱤ ᱫᱚ ᱩᱱᱨᱮ ᱚᱱᱮ ᱚᱱᱟ ᱵᱩᱨᱩ ᱨᱮᱜᱮ ᱛᱟᱦᱮᱱ ᱢᱤᱫᱴᱟᱝ ᱵᱚᱸᱜᱟ ᱫᱚ ᱢᱤᱫ ᱢᱟᱹᱱᱢᱤ ᱦᱟᱲᱟᱢ ᱪᱤᱱᱛᱮ ᱩᱱᱠᱤᱱ ᱠᱩᱞᱤ ᱮᱴᱮᱡ ᱯᱚᱥᱲᱟ ᱠᱤᱱ ᱞᱟᱹᱜᱤᱫ ᱛᱮ ᱠᱳᱞ ᱠᱩᱞ ᱠᱮᱫᱮᱭᱟ᱾ ᱩᱱᱤ ᱵᱚᱸᱜᱟ ᱦᱚᱸ ᱠᱟᱨᱟᱢ ᱜᱚᱸᱥᱟᱭᱟᱜ ᱠᱟᱛᱷᱟ ᱟᱸᱡᱚᱢ ᱠᱟᱛᱮ ᱢᱤᱫᱴᱟᱝ ᱛᱷᱩᱨᱩᱜ ᱛᱷᱩᱯᱩᱫ ᱦᱟᱲᱟᱢ ᱪᱤᱱᱛᱟᱹ ᱠᱟᱨᱢᱚ ᱫᱷᱟᱨᱢᱚ ᱛᱟᱹᱠᱤᱱ ᱥᱟᱢᱟᱝ ᱨᱮ ᱥᱮᱴᱮᱨ ᱮᱱᱟ᱾ ᱥᱮᱴᱮᱨ ᱠᱟᱛᱮ ᱜᱮ ᱩᱱᱤ ᱫᱚ ᱩᱱᱠᱤᱱ ᱥᱟᱢᱟᱝ ᱨᱮ ᱠᱩᱠᱞᱤ ᱫᱚᱦᱚ ᱠᱮᱫᱼᱟ, "ᱦᱮᱸ ᱵᱟᱹᱵᱩ, ᱪᱮᱫ ᱩᱱᱟᱹᱜ ᱫᱟᱜ ᱛᱮᱛᱟᱝ ᱫᱟᱠᱟ ᱨᱮᱸᱜᱮᱡ, ᱚᱱᱮ ᱡᱟᱲᱢᱟᱫ ᱛᱟᱨᱢᱟᱫ, ᱪᱤᱞᱤ ᱩᱱᱤ ᱠᱟᱨᱟᱢ ᱜᱚᱸᱥᱟᱭ ᱵᱤᱱ ᱯᱟᱸᱡᱟᱭᱮ ᱠᱟᱱᱟ? ᱪᱮᱫ ᱟᱠᱷᱟᱭ ᱢᱟᱠᱷᱟᱭ ᱩᱱᱤ ᱯᱟᱸᱡᱟ ᱠᱟᱛᱮ ᱦᱩᱭᱩᱜ ᱛᱟᱵᱤᱱᱟ? ᱵᱤᱪᱠᱚᱢ ᱟᱹᱵᱤᱱ ᱫᱚ ᱩᱱᱟᱹᱜ ᱵᱟᱝ ᱦᱟᱨᱠᱮᱛ ᱠᱟᱛᱮ ᱱᱟᱯᱟᱭ ᱱᱟᱯᱟᱭ ᱛᱮ ᱚᱲᱟᱜ ᱥᱮᱫ ᱜᱮ ᱨᱩᱣᱟᱹᱲ ᱵᱤᱱ᱾" ᱩᱱᱨᱮ ᱠᱟᱨᱢᱚ ᱫᱷᱟᱨᱢᱚ ᱛᱟᱹᱠᱤᱱ ᱠᱤᱱ ᱞᱟᱹᱭ ᱨᱩᱣᱟᱹᱲ ᱠᱮᱫᱼᱟ, "ᱵᱟᱝᱟ ᱵᱟᱵᱟ, ᱟᱹᱞᱤᱧ ᱫᱚ ᱱᱚᱜᱼᱚᱭ ᱩᱱᱤ ᱠᱷᱟᱹᱛᱤᱨ 10 ᱥᱮᱨᱢᱟ 12 ᱥᱮᱨᱢᱟ ᱞᱤᱧ ᱩᱯᱟᱹᱥ ᱛᱤᱨᱟᱹᱥ ᱟᱠᱟᱫᱼᱟ᱾ ᱡᱤᱣᱤ ᱪᱟᱞᱟᱣ ᱨᱮ ᱪᱟᱞᱟᱣ ᱦᱚᱪᱚᱣᱟᱱ ᱛᱟᱹᱞᱤᱧ, ᱮᱱᱦᱚᱸ ᱠᱟᱨᱟᱢ ᱜᱚᱸᱥᱟᱭ ᱵᱟᱝ ᱧᱟᱢ ᱠᱟᱛᱮ ᱫᱚ ᱟᱹᱞᱤᱧ ᱫᱚ ᱚᱲᱟᱜ ᱜᱮ ᱵᱟᱝᱞᱤᱧ ᱨᱩᱣᱟᱹᱲᱟ᱾" ᱛᱷᱩᱨᱩᱜ ᱛᱷᱩᱯᱩᱜ ᱦᱟᱲᱟᱢ ᱚᱱᱟ ᱟᱸᱡᱚᱢ ᱠᱟᱛᱮ ᱜᱮ ᱟᱫᱚᱭ ᱞᱟᱹᱭ ᱠᱮᱫᱼᱟ, "ᱢᱟ ᱟᱫᱚ ᱟᱹᱵᱤᱱᱟᱜ ᱵᱩᱡᱷᱟᱹᱣ ᱟᱸᱪ ᱯᱟᱸᱪ ᱠᱟᱛᱮ ᱞᱟᱦᱟᱜ ᱵᱤᱱ᱾" ᱚᱱᱟ ᱠᱟᱛᱷᱟ ᱞᱟᱹᱭ ᱠᱟᱛᱮ ᱜᱮ ᱩᱱᱤ ᱛᱷᱩᱨᱩᱜ ᱛᱷᱩᱯᱩᱜ ᱦᱟᱲᱟᱢ ᱪᱤᱱᱛᱮ ᱦᱮᱡ ᱞᱮᱱ ᱩᱱᱤ ᱵᱚᱸᱜᱟ ᱫᱚ ᱚᱱᱟ ᱪᱟᱸᱫᱟᱱ ᱵᱩᱨᱩ ᱥᱮᱫ ᱜᱮ ᱟᱨᱦᱚᱸ ᱟᱫᱚᱭ ᱨᱟᱠᱟᱵ ᱪᱟᱞᱟᱣ ᱤᱫᱤᱭᱮᱱᱟ᱾ ᱠᱟᱨᱢᱚ ᱫᱷᱟᱨᱢᱚ ᱛᱟᱹᱠᱤᱱ ᱫᱚ ᱚᱱᱮ ᱪᱟᱸᱫᱟᱱ ᱵᱩᱨᱩ ᱥᱩᱨ ᱨᱮ ᱥᱮᱱ ᱠᱟᱛᱮ ᱚᱠᱟᱨᱮ ᱠᱟᱨᱟᱢ ᱜᱚᱸᱥᱟᱭ ᱢᱮᱱᱟᱭᱟ, ᱚᱱᱟ ᱨᱮᱱᱟᱜ ᱚᱠᱟ ᱦᱩᱫᱤᱥ ᱦᱚᱸ ᱵᱟᱝᱠᱤᱱ ᱧᱟᱢᱮᱫ ᱨᱮᱫᱚ, ᱟᱨᱦᱚᱸ ᱩᱱᱠᱤᱱ ᱫᱚ ᱩᱱᱤ ᱠᱟᱨᱟᱢ ᱜᱚᱸᱥᱟᱭ ᱩᱭᱦᱟᱹᱨ ᱠᱟᱛᱮ ᱚᱬᱦᱮ ᱠᱤᱱ ᱮᱛᱚᱦᱚᱵ ᱠᱮᱫᱼᱟ᱾ ᱠᱟᱨᱟᱢ ᱜᱚᱸᱥᱟᱭ ᱦᱚᱸ ᱠᱟᱨᱢᱚ ᱫᱷᱟᱨᱢᱚ ᱛᱟᱹᱠᱤᱱᱟᱜ ᱚᱬᱦᱮ ᱟᱲᱟᱝ ᱟᱸᱡᱚᱢ ᱠᱟᱛᱮ ᱟᱫᱚ ᱴᱷᱤᱠ ᱵᱟᱝ ᱮ ᱛᱟᱦᱮᱸ ᱫᱟᱲᱮᱭᱟᱜ ᱠᱟᱱᱟ᱾ ᱱᱚᱛᱮ ᱛᱷᱩᱨᱩᱜ ᱛᱷᱩᱯᱩᱫ ᱦᱟᱲᱟᱢ ᱪᱤᱱᱛᱮ ᱠᱳᱞ ᱞᱮᱫᱮ ᱩᱱᱤ ᱵᱚᱸᱜᱟ ᱨᱩᱣᱟᱹᱲ ᱥᱮᱱ ᱠᱟᱛᱮ ᱠᱟᱨᱟᱢ ᱜᱚᱸᱥᱟᱭ ᱢᱮᱛᱟᱭ ᱠᱟᱱᱟ, "ᱜᱚᱸᱥᱟᱭ, ᱩᱱᱠᱤᱱ ᱠᱟᱨᱢᱚ ᱫᱷᱟᱨᱢᱚ ᱛᱟᱹᱠᱤᱱ ᱥᱩᱨ ᱨᱮ ᱥᱮᱱ ᱠᱟᱛᱮ ᱩᱱᱠᱤᱱ ᱠᱩᱞᱤ ᱮᱴᱮᱡ ᱠᱟᱛᱮᱧ ᱵᱩᱡᱽ ᱧᱟᱢ ᱠᱮᱫᱼᱟ, ᱩᱱᱠᱤᱱ ᱫᱚ ᱪᱟᱸᱫᱟᱱ ᱵᱩᱨᱩ ᱯᱷᱮᱰ ᱨᱮ ᱜᱚᱡ ᱜᱚᱫᱚᱜ ᱟᱹᱠᱤᱱ, ᱮᱱᱦᱚᱸ ᱟᱢ ᱵᱟᱝᱠᱤᱱ ᱤᱫᱤ ᱞᱮᱢ ᱨᱮ ᱩᱱᱠᱤᱱ ᱫᱚ ᱮᱠᱟᱞ ᱜᱮ ᱵᱟᱝᱠᱤᱱ ᱨᱩᱣᱟᱹᱲ ᱥᱮᱱᱚᱜᱼᱟ᱾ ᱜᱚᱸᱥᱟᱭ, ᱤᱧ ᱩᱱᱠᱤᱱᱟᱜ ᱦᱟᱨᱠᱮᱛ ᱨᱮᱱᱟᱜ ᱫᱚᱥᱟ ᱧᱮᱞ ᱠᱟᱛᱮ ᱟᱹᱰᱤ ᱫᱩᱠᱤᱧ ᱟᱴᱠᱟᱨ ᱠᱮᱫᱼᱟ᱾ ᱫᱟᱭᱟ ᱠᱟᱛᱮ ᱟᱫᱚ ᱵᱟᱝ ᱵᱤᱞᱚᱢ ᱠᱟᱛᱮ ᱩᱱᱠᱤᱱ ᱥᱟᱢᱟᱝ ᱨᱮ ᱥᱮᱴᱮᱨᱚᱜ ᱢᱮ ᱵᱟᱲᱮ ᱜᱚᱸᱥᱟᱭ᱾" ᱠᱟᱨᱟᱢ ᱜᱚᱸᱥᱟᱭ ᱮᱱᱦᱚᱸ ᱟᱨᱦᱚᱸ ᱱᱟᱥᱮᱱᱟᱜ ᱩᱱᱠᱤᱱᱟᱜ ᱞᱚᱵᱽ ᱞᱟᱞᱚᱪ ᱵᱤᱰᱟᱹᱣ ᱞᱟᱹᱜᱤᱫ ᱛᱮ ᱵᱟᱨᱭᱟ ᱵᱚᱸᱜᱟ ᱠᱩᱲᱤ ᱩᱱᱠᱤᱱ ᱥᱟᱢᱟᱝ ᱨᱮ ᱠᱳᱞ ᱠᱮᱫ ᱠᱤᱱᱟ ᱟᱹᱠᱤᱱᱟᱜ ᱢᱚᱱᱮ ᱵᱤᱰᱟᱹᱣ ᱞᱟᱹᱜᱤᱫ ᱛᱮ᱾ ᱩᱱᱨᱮ ᱩᱱᱠᱤᱱ ᱵᱚᱸᱜᱟ ᱠᱩᱲᱤ ᱠᱤᱱ ᱦᱚᱸ ᱟᱹᱠᱤᱱᱟᱜ ᱦᱚᱲᱢᱚ ᱠᱷᱚᱱ ᱨᱩᱯ ᱥᱮ ᱡᱩᱣᱟᱹᱱ ᱨᱮᱱᱟᱜ ᱡᱷᱟᱞᱟᱠ ᱢᱟ ᱚᱱᱮ ᱯᱷᱟᱱᱴᱤᱞ ᱛᱩᱫᱚᱜ ᱠᱟᱱᱟ, ᱚᱱᱠᱟᱱ ᱪᱮᱦᱨᱟᱣᱟᱱ ᱛᱮ ᱩᱱᱠᱤᱱ ᱥᱟᱢᱟᱝ ᱨᱮ ᱟᱫᱚ ᱠᱤᱱ ᱥᱮᱴᱮᱨ ᱮᱱᱟ᱾ ᱵᱚᱸᱜᱟ ᱠᱩᱲᱤ ᱠᱤᱱ ᱫᱚ ᱥᱮᱴᱮᱨ ᱠᱟᱛᱮ ᱜᱮ ᱩᱱᱠᱤᱱ ᱫᱚ ᱠᱟᱨᱢᱚ ᱫᱷᱟᱨᱢᱚ ᱛᱟᱹᱠᱤᱱ ᱴᱷᱮᱱ ᱟᱹᱠᱤᱱᱟᱜ ᱫᱩᱞᱟᱹᱲ ᱴᱮᱴᱣᱟᱥ ᱨᱮᱱᱟᱜ ᱠᱟᱛᱷᱟ ᱠᱤᱱ ᱞᱟᱹᱭ ᱥᱚᱫᱚᱨ ᱠᱮᱫᱼᱟ᱾ ᱪᱮᱫᱟᱜ ᱥᱮ ᱠᱟᱨᱢᱚ ᱫᱷᱟᱨᱢᱚ ᱛᱟᱹᱠᱤᱱ ᱢᱟ ᱰᱟᱺᱜᱩᱣᱟᱹ ᱠᱚᱲᱟ, ᱟᱨ ᱩᱱᱨᱮ ᱩᱱᱠᱤᱱ ᱵᱚᱸᱜᱟ ᱠᱩᱲᱤ ᱠᱤᱱ ᱦᱚᱸ ᱟᱹᱠᱤᱱᱟᱜ ᱚᱱᱚᱨᱚᱢ ᱦᱚᱸ ᱩᱱᱠᱤᱱ ᱴᱷᱮᱱ ᱫᱚ ᱚᱱᱮ ᱰᱟᱺᱜᱩᱣᱟᱹ ᱠᱩᱲᱤ ᱢᱮᱱᱛᱮ ᱜᱮᱠᱤᱱ ᱮᱢ ᱠᱮᱫᱼᱟ᱾ ᱚᱱᱟ ᱞᱮᱠᱟᱛᱮ ᱜᱟᱛᱮ ᱡᱩᱨᱤ ᱥᱩᱛᱟᱹᱢ ᱛᱮ ᱩᱱᱨᱮ ᱩᱱᱠᱤᱱ ᱫᱚ ᱚᱱᱮ ᱪᱷᱟᱸᱫᱟ ᱠᱟᱛᱮ ᱟᱯᱱᱟᱨᱚᱜ ᱨᱮᱱᱟᱜ ᱟᱨᱫᱟᱥ ᱦᱚᱸ ᱩᱱᱠᱤᱱ ᱴᱷᱮᱱ ᱠᱤᱱ ᱫᱚᱦᱚ ᱠᱮᱜᱼᱟ᱾ ᱩᱱᱠᱤᱱ ᱵᱚᱸᱜᱟ ᱠᱩᱲᱤ ᱠᱤᱱ ᱫᱚ ᱩᱱᱨᱮ ᱱᱚᱝᱠᱟ ᱪᱚᱨᱚᱠ ᱠᱤᱱ ᱧᱮᱞᱚᱜ ᱠᱟᱱ ᱛᱟᱦᱮᱸᱫ ᱡᱮ ᱡᱟᱦᱟᱸ ᱞᱮᱠᱟᱱ ᱰᱟᱺᱜᱩᱣᱟᱹ ᱠᱚᱲᱟ ᱦᱚᱯᱚᱱ ᱜᱮ ᱦᱩᱭ ᱦᱚᱪᱚᱣᱟᱱ ᱥᱮ, ᱩᱱᱤ ᱫᱚ ᱩᱱᱠᱤᱱᱟᱜ ᱢᱚᱪᱟ ᱠᱷᱚᱱ ᱩᱰᱩᱠᱮᱱ ᱚᱱᱮ ᱚᱱᱟ ᱡᱩᱨᱤ ᱥᱤᱠᱲᱤ ᱛᱮ ᱪᱷᱟᱸᱫᱟ ᱠᱟᱛᱷᱟ ᱟᱸᱡᱚᱢ ᱠᱟᱛᱮ ᱮᱠᱟᱞ ᱜᱮ ᱩᱱᱤ ᱫᱚ ᱵᱟᱝ ᱮ ᱞᱮᱵᱫᱟ ᱜᱤᱰᱤ ᱫᱟᱲᱮᱭᱟᱜᱼᱟ᱾ ᱢᱩ ᱨᱮᱠᱤᱱ ᱦᱚᱨᱚᱜ ᱟᱠᱟᱫ ᱞᱚᱞᱚᱠ, ᱛᱤ ᱥᱚᱯᱚ ᱨᱮ ᱢᱮᱱᱟᱜ ᱟᱱ ᱵᱟᱹᱡᱩ ᱟᱨ ᱡᱟᱸᱜᱟ ᱨᱮᱱᱟᱜ ᱦᱚᱨᱚᱜ ᱵᱟᱝᱠᱤ᱾ ᱳᱦ, ᱧᱮᱞ ᱛᱮᱢᱟ ᱟᱹᱰᱤ ᱟᱸᱴ ᱪᱚᱨᱚᱠ ᱜᱮᱠᱤᱱ ᱧᱮᱞᱚᱜ ᱠᱟᱱ ᱛᱟᱦᱮᱸᱫ᱾ ᱠᱟᱨᱢᱚ ᱫᱷᱟᱨᱢᱚ ᱛᱟᱹᱠᱤᱱ ᱴᱷᱮᱱ ᱟᱹᱠᱤᱱᱟᱜ ᱟᱨᱫᱟᱥ ᱠᱤᱱ ᱥᱟᱢᱟᱝ ᱮᱫ ᱚᱠᱛᱚ ᱚᱱᱮ ᱨᱟᱹᱥᱠᱟᱹ ᱥᱟᱺᱦᱤᱡ ᱠᱤᱱ ᱞᱟᱸᱫᱟᱭᱮᱫ ᱠᱟᱱ ᱨᱮᱫᱚ ᱟᱹᱠᱤᱱᱟᱜ ᱢᱮᱫᱦᱟ ᱥᱮᱫ ᱠᱚᱭᱚᱜ ᱞᱮᱨᱮ ᱢᱚᱱᱮ ᱜᱚᱫᱚᱜ ᱠᱟᱱᱟ ᱩᱱᱤ ᱠᱩᱱᱟᱹᱢᱤ ᱪᱟᱸᱫᱚ ᱱᱚᱣᱟ ᱫᱷᱟᱹᱨᱛᱤ ᱯᱩᱨᱤ ᱨᱮ ᱟᱡᱟᱜ ᱛᱮᱨᱫᱮᱡ ᱵᱤᱞᱟᱹᱭ ᱚᱠᱛᱚ ᱪᱮᱫ ᱞᱮᱠᱟ ᱪᱮᱦᱨᱟᱭ ᱧᱮᱞᱚᱜᱼᱟ, ᱟᱹᱠᱤᱱ ᱦᱚᱸ ᱚᱱᱠᱟ ᱜᱮᱠᱤᱱ ᱧᱮᱞᱚᱜ ᱠᱟᱱ ᱛᱟᱦᱮᱸᱫ᱾ ᱢᱮᱱᱠᱷᱟᱱ ᱠᱟᱨᱢᱚ ᱫᱷᱟᱨᱢᱚ ᱛᱟᱹᱠᱤᱱ ᱫᱚ ᱚᱱᱠᱟᱱ ᱪᱮᱦᱨᱟ ᱥᱮ ᱪᱚᱨᱚᱠᱟᱱ ᱠᱩᱲᱤ ᱦᱚᱯᱚᱱ ᱞᱮᱠᱟᱱᱟᱜ ᱞᱚᱵᱽ ᱞᱟᱞᱚᱪ ᱢᱚᱱᱮ ᱠᱷᱚᱱ ᱥᱟᱦᱟ ᱜᱤᱰᱤ ᱠᱟᱛᱮ ᱩᱱ ᱨᱮᱦᱚᱸ ᱟᱹᱠᱤᱱ ᱫᱚ ᱩᱱᱤ ᱠᱟᱨᱟᱢ ᱜᱚᱸᱥᱟᱭ ᱫᱷᱮᱭᱟᱱ ᱨᱮᱜᱮ ᱢᱚᱱᱮ ᱫᱚᱠᱤᱱ ᱡᱚᱦᱚᱲ ᱠᱮᱫ ᱛᱟᱹᱠᱤᱱᱟ᱾ ᱩᱱᱠᱤᱱ ᱵᱚᱸᱜᱟ ᱠᱩᱲᱤ ᱠᱤᱱ ᱩᱱᱨᱮ ᱠᱟᱨᱢᱚ ᱫᱷᱟᱨᱢᱚ ᱛᱟᱹᱠᱤᱱᱟᱜ ᱚᱱᱠᱟᱱ ᱵᱮᱵᱷᱟᱨ ᱧᱮᱞ ᱠᱟᱛᱮ ᱟᱹᱰᱤ ᱟᱸᱴ ᱠᱩᱥᱤ ᱟᱫᱚ ᱠᱤᱱ ᱟᱴᱠᱟᱨ ᱠᱮᱜᱼᱟ᱾ ᱩᱱᱨᱮ ᱟᱫᱚ ᱟᱹᱠᱤᱱᱟᱜ ᱪᱤᱱᱦᱟᱹᱯ ᱠᱤᱱ ᱮᱢ ᱠᱮᱜᱼᱟ᱾ ᱠᱟᱨᱢᱚ ᱫᱷᱟᱨᱢᱚ ᱠᱤᱱ, ᱟᱹᱞᱤᱧ ᱫᱚ ᱟᱹᱵᱤᱱ ᱥᱟᱢᱟᱝ ᱨᱮ ᱡᱟᱦᱟᱸ ᱟᱨᱫᱟᱥ ᱞᱤᱧ ᱫᱚᱦᱚ ᱞᱮᱫ ᱠᱟᱱᱟ, ᱟᱹᱞᱤᱧ ᱫᱚ ᱚᱱᱠᱟᱱ ᱠᱚᱫᱚ ᱞᱤᱧ ᱵᱟᱝ ᱠᱟᱱᱟ᱾ ᱟᱹᱞᱤᱧ ᱫᱚ ᱱᱚᱣᱟ ᱪᱟᱸᱫᱟᱱ ᱵᱩᱨᱩ ᱨᱮᱜᱮ ᱞᱤᱧ ᱛᱟᱦᱮᱱᱟ᱾ ᱠᱟᱨᱟᱢ ᱜᱚᱸᱥᱟᱭ ᱠᱟᱛᱷᱟ ᱞᱮᱠᱟᱛᱮ ᱟᱹᱞᱤᱧ ᱫᱚ ᱟᱹᱵᱤᱱᱟᱜ ᱢᱚᱱᱮ ᱵᱤᱰᱟᱹᱣ ᱞᱟᱹᱜᱤᱫ ᱛᱮᱜᱮ ᱞᱤᱧ ᱦᱮᱡ ᱞᱮᱱᱟ᱾ ᱠᱟᱨᱟᱢ ᱜᱚᱸᱥᱟᱭ ᱟᱹᱵᱤᱱᱟᱜ ᱵᱮᱵᱷᱟᱨ ᱮ ᱠᱩᱥᱤᱭᱟᱠᱟᱱᱟ᱾ ᱪᱚᱞᱚ, ᱮᱱᱠᱷᱟᱱ ᱩᱱᱤ ᱥᱟᱢᱟᱝ ᱨᱮᱞᱤᱧ ᱤᱫᱤ ᱵᱤᱱᱟ᱾ ᱟᱫᱚ ᱩᱱᱨᱮ ᱩᱱᱠᱤᱱ ᱫᱚ ᱠᱟᱨᱢᱚ ᱫᱷᱟᱨᱢᱚ ᱛᱟᱹᱠᱤᱱ ᱚᱱᱟ ᱪᱟᱸᱫᱟᱱ ᱵᱩᱨᱩ ᱨᱮᱜᱮ ᱛᱟᱦᱮᱸ ᱠᱟᱱ ᱩᱥᱩᱞ ᱰᱷᱤᱯ ᱨᱮ ᱚᱱᱮ ᱪᱟᱸᱫᱟᱱ ᱫᱟᱨᱮ ᱵᱩᱴᱟᱹ ᱨᱮ ᱛᱷᱟᱯᱚᱱ ᱟᱠᱟᱱᱮ ᱩᱱᱤ ᱠᱟᱨᱟᱢ ᱜᱚᱸᱥᱟᱭ ᱴᱷᱮᱱ ᱠᱤᱱ ᱟᱹᱭᱩᱨ ᱥᱮᱴᱮᱨ ᱠᱮᱫ ᱠᱤᱱᱟ᱾ ᱥᱮᱴᱮᱨ ᱛᱚᱨᱟ ᱜᱮ ᱠᱟᱨᱢᱚ ᱫᱷᱟᱨᱢᱚ ᱛᱟᱹᱠᱤᱱ ᱫᱚ ᱡᱚᱲ ᱛᱤ ᱛᱮ ᱡᱚᱦᱟᱨ ᱠᱟᱛᱮ ᱩᱱᱤ ᱠᱟᱨᱟᱢ ᱜᱚᱸᱥᱟᱭ ᱥᱟᱢᱟᱝ ᱨᱮ ᱚᱛ ᱨᱮ ᱟᱫᱚ ᱠᱤᱱ ᱛᱟᱵᱮᱨ ᱮᱱᱟ᱾ ᱟᱹᱠᱤᱱᱟᱜ ᱥᱟᱱᱟᱢ ᱞᱮᱠᱟᱱᱟᱜ ᱫᱩᱠ ᱫᱩᱨᱤᱵ ᱠᱟᱛᱷᱟ ᱠᱚ ᱩᱱᱤ ᱴᱷᱮᱱ ᱠᱤᱱ ᱞᱟᱹᱭ ᱥᱚᱫᱚᱨ ᱠᱮᱜᱼᱟ᱾ ᱟᱸᱡᱚᱢ ᱠᱟᱛᱮ ᱠᱟᱨᱟᱢ ᱜᱚᱸᱥᱟᱭ ᱟᱹᱰᱤ ᱛᱮᱫ ᱮ ᱠᱩᱥᱤᱭᱮᱱᱟ᱾ ᱩᱱᱨᱮ ᱟᱫᱚᱭ ᱢᱮᱛᱟᱜ ᱠᱤᱱᱟ, ᱮᱭᱟ ᱠᱟᱨᱢᱚ ᱫᱷᱟᱨᱢᱚ, ᱢᱟ ᱵᱮᱨᱮᱫ ᱵᱤᱱ, ᱟᱹᱵᱤᱱᱟᱜ ᱵᱮᱵᱷᱟᱨ ᱨᱮ ᱟᱹᱰᱤ ᱛᱮᱫ ᱤᱧ ᱫᱩᱧ ᱠᱩᱥᱤᱭᱟᱠᱟᱱᱟ᱾ ᱤᱧᱤᱧ ᱞᱟᱹᱭᱮᱫ ᱠᱟᱱᱟ, ᱫᱚ ᱛᱮᱦᱮᱧ ᱠᱷᱚᱱ ᱫᱚ ᱟᱹᱵᱤᱱ ᱴᱷᱮᱱ ᱠᱷᱚᱱ ᱥᱟᱱᱟᱢ ᱞᱮᱠᱟᱱᱟᱜ ᱫᱩᱠ ᱫᱩᱨᱤᱵ ᱫᱚ ᱟᱫᱚ ᱥᱟᱦᱟᱭᱮᱱᱟ᱾ ᱠᱟᱨᱢᱚ ᱫᱷᱟᱨᱢᱚ ᱛᱟᱹᱠᱤᱱ ᱵᱮᱨᱮᱫ ᱮᱱᱟ ᱠᱤᱱ᱾ ᱢᱤᱫ ᱥᱟᱶᱛᱮ ᱠᱟᱨᱟᱢ ᱜᱚᱸᱥᱟᱭ ᱴᱷᱮᱱ ᱵᱟᱱᱟ ᱦᱚᱲ ᱛᱮᱠᱤᱱ ᱱᱮᱦᱚᱨ ᱠᱮᱜᱼᱟ, ᱜᱚᱸᱥᱟᱭ, ᱟᱹᱞᱤᱧ ᱫᱚ ᱟᱢ ᱵᱟᱝ ᱤᱫᱤ ᱠᱟᱛᱮ ᱮᱠᱟᱞ ᱜᱮ ᱟᱫᱚ ᱵᱟᱝᱞᱤᱧ ᱨᱩᱣᱟᱹᱲᱟ᱾ ᱟᱢ ᱫᱚ ᱟᱹᱞᱤᱧᱟᱜ ᱚᱲᱟᱜ ᱪᱟᱞᱟᱜ ᱛᱮᱜᱮ ᱦᱩᱭᱩᱜ ᱛᱟᱢᱟ᱾ ᱠᱟᱨᱟᱢ ᱜᱚᱸᱥᱟᱭ ᱵᱟᱝ ᱨᱩᱣᱟᱹᱲ ᱦᱤᱡᱩᱜ ᱨᱮᱱᱟᱜ ᱠᱟᱛᱷᱟ ᱟᱹᱰᱤ ᱜᱟᱱᱮ ᱞᱟᱹᱭ ᱠᱮᱫ ᱨᱮᱦᱚᱸ, ᱠᱟᱨᱢᱚ ᱫᱷᱟᱨᱢᱚ ᱛᱟᱹᱠᱤᱱ ᱫᱚ ᱩᱱᱤ ᱵᱟᱝ ᱟᱹᱜᱩ ᱠᱟᱛᱮ ᱵᱮᱜᱚᱨ ᱵᱟᱝᱠᱤᱱ ᱨᱩᱣᱟᱹᱲ ᱞᱮᱱᱟ᱾ ᱠᱟᱨᱢᱚ ᱫᱷᱟᱨᱢᱚ ᱛᱟᱹᱠᱤᱱ ᱚᱱᱮ ᱠᱟᱨᱟᱢ ᱜᱚᱸᱥᱟᱭ ᱜᱷᱚᱲᱟ ᱠᱟᱛᱮ ᱟᱹᱠᱤᱱᱟᱜ ᱚᱲᱟᱜ ᱥᱮᱫ ᱠᱤᱱ ᱛᱟᱲᱟᱢ ᱠᱮᱜᱼᱟ᱾ ᱠᱟᱨᱟᱢ ᱜᱚᱸᱥᱟᱭ ᱦᱚᱸ ᱚᱱᱮ ᱜᱷᱚᱲᱟᱜ ᱠᱟᱱ ᱚᱠᱛᱚ ᱩᱱᱨᱮ ᱩᱱᱠᱤᱱ ᱞᱟᱹᱭᱟᱫ ᱠᱤᱱ ᱛᱟᱦᱮᱸᱫ, ᱮ ᱠᱟᱨᱢᱚ ᱫᱷᱟᱨᱢᱚ ᱠᱤᱱ, ᱤᱧ ᱫᱚ ᱜᱷᱚᱲᱟᱧ ᱠᱟᱱᱟ ᱵᱤᱱ, ᱢᱮᱱᱠᱷᱟᱱ ᱢᱤᱫ ᱜᱷᱚᱲᱟ ᱛᱮ ᱟᱹᱵᱤᱱᱟᱜ ᱚᱲᱟᱜ ᱛᱮ ᱥᱮᱴᱮᱨᱤᱧ ᱦᱩᱭᱩᱜ ᱛᱟᱹᱵᱤᱱᱟ᱾ ᱩᱭᱦᱟᱹᱨ ᱵᱤᱱ ᱫᱚᱦᱚᱭᱟ, ᱦᱚᱨ ᱵᱤᱨ ᱠᱚᱨᱮ ᱡᱟᱦᱟᱸ ᱨᱮᱵᱤᱱ ᱟᱬᱜᱚ ᱞᱤᱧ ᱨᱮᱫᱚ, ᱤᱧ ᱫᱚ ᱟᱫᱚ ᱚᱸᱰᱮ ᱜᱤᱧ ᱛᱟᱦᱮᱸ ᱩᱛᱟᱹᱨᱚᱜᱼᱟ᱾ ᱱᱚᱣᱟ ᱠᱚ ᱩᱭᱦᱟᱹᱨ ᱠᱟᱛᱮ ᱦᱚᱨ ᱛᱟᱲᱟᱢ ᱵᱤᱱ᱾ ᱠᱟᱨᱢᱚ ᱫᱷᱟᱨᱢᱚ ᱛᱟᱹᱠᱤᱱ ᱦᱚᱸ ᱩᱱᱨᱮ ᱩᱱᱤᱭᱟᱜ ᱚᱱᱟ ᱞᱟᱹᱭ ᱟᱠᱟᱫ ᱮ ᱠᱟᱛᱷᱟ ᱠᱚ ᱫᱤᱥᱟᱹ ᱠᱟᱛᱮ ᱢᱤᱫ ᱢᱚᱱᱮ ᱛᱮᱠᱤᱱ ᱛᱟᱲᱟᱢ ᱟᱠᱟᱜᱼᱟ᱾ ᱨᱩᱣᱟᱹᱲᱚᱜ ᱠᱟᱱ ᱠᱤᱱ ᱚᱱᱠᱟᱱ ᱚᱠᱛᱚ ᱟᱨᱦᱚᱸ ᱦᱟᱱᱮ ᱦᱟᱱᱟ ᱫᱚᱨᱭᱟ ᱥᱩᱨ ᱨᱮᱠᱤᱱ ᱥᱮᱴᱮᱨᱮᱱᱟ᱾ ᱠᱷᱟᱱ ᱪᱤᱠᱟᱹᱛᱮ ᱩᱱᱨᱮ ᱩᱱᱤ ᱠᱟᱨᱟᱢ ᱜᱚᱸᱥᱟᱭ ᱤᱫᱤ ᱠᱟᱛᱮ ᱚᱱᱠᱟᱛᱮ ᱯᱟᱨᱚᱢ ᱪᱟᱞᱟᱜ ᱦᱩᱭᱩᱜᱼᱟ, ᱵᱟᱝᱠᱤᱱ ᱴᱷᱤᱠ ᱫᱟᱲᱮᱭᱟᱜ ᱠᱟᱱᱟ᱾ ᱚᱱᱟ ᱜᱮᱠᱤᱱ ᱟᱡ ᱯᱟᱪᱮᱫ ᱠᱟᱱ ᱚᱱᱠᱟᱱ ᱚᱠᱛᱚ ᱠᱟᱨᱟᱢ ᱜᱚᱸᱥᱟᱭ ᱢᱮᱛᱟᱜ ᱠᱤᱱᱟ, ᱫᱚ ᱚᱱᱮ ᱥᱩᱨ ᱨᱮ ᱧᱮᱞᱚᱜ ᱠᱟᱱ ᱚᱱᱟ ᱯᱚᱭᱨᱟᱱᱤ ᱥᱟᱠᱟᱢ ᱟᱹᱜᱩ ᱠᱟᱛᱮ ᱚᱱᱟ ᱨᱮ ᱡᱟᱸᱜᱟ ᱫᱚᱦᱚᱭ ᱛᱟᱹᱵᱤᱱ᱾ ᱚᱱᱟ ᱜᱮ ᱱᱟᱦᱟᱜ ᱟᱹᱵᱤᱱ ᱫᱚ ᱱᱚᱣᱟ ᱚᱜᱚᱢ ᱫᱚᱨᱭᱟ ᱪᱮᱛᱟᱱ ᱛᱮ ᱚᱱᱮ ᱰᱷᱚᱸᱜᱟ ᱛᱟᱱᱟᱜ ᱞᱮᱠᱟᱭ ᱰᱚᱭᱞᱟᱝ ᱯᱟᱨᱚᱢ ᱵᱤᱱᱟ᱾ ᱟᱨ ᱥᱟᱹᱨᱤᱜᱮ ᱩᱱᱠᱤᱱ ᱦᱚᱸ ᱚᱱᱟ ᱥᱟᱠᱟᱢ ᱨᱮ ᱡᱟᱸᱜᱟ ᱠᱤᱱ ᱫᱚᱦᱚ ᱠᱮᱫ ᱨᱮᱜᱮ ᱚᱱᱟ ᱦᱚᱸ ᱟᱫᱚ ᱚᱱᱮ ᱰᱷᱚᱸᱜᱟ ᱛᱟᱱᱟᱜ ᱞᱮᱠᱟᱜᱮ ᱚᱱᱟ ᱫᱚ ᱟᱫᱚ ᱰᱚᱭᱞᱟᱝᱚᱜ ᱮᱛᱚᱦᱚᱵ ᱮᱱᱟ᱾ ᱠᱟᱨᱢᱚ ᱫᱷᱟᱨᱢᱚ ᱛᱟᱹᱠᱤᱱ ᱫᱚ ᱚᱱᱮ ᱠᱟᱨᱟᱢ ᱜᱚᱸᱥᱟᱭ ᱯᱟᱸᱡᱟ ᱠᱤᱱ ᱪᱟᱞᱟᱜ ᱠᱟᱱ ᱚᱠᱛᱚ ᱦᱚᱨ ᱵᱤᱨ ᱠᱚᱨᱮ ᱧᱟᱯᱟᱢ ᱠᱟᱛᱮ ᱡᱟᱦᱟᱸᱭ ᱠᱚ ᱟᱠᱚᱣᱟᱜ ᱫᱩᱠ ᱫᱩᱨᱤᱵ ᱠᱚᱨᱮᱱᱟᱜ ᱠᱟᱛᱷᱟ ᱠᱚᱠᱚ ᱞᱟᱹᱭ ᱵᱷᱮᱡᱟ ᱞᱮᱫ ᱠᱟᱱᱟ, ᱩᱱᱠᱤᱱ ᱫᱚ ᱚᱱᱟ ᱦᱚᱨ ᱛᱮᱜᱮ ᱩᱱᱤ ᱠᱟᱨᱟᱢ ᱜᱚᱸᱥᱟᱭ ᱜᱷᱚᱲᱟ ᱠᱟᱛᱮ ᱠᱤᱱ ᱨᱩᱣᱟᱹᱲ ᱦᱤᱡᱩᱜ ᱠᱟᱱᱟ᱾ ᱟᱫᱚ ᱚᱱᱮ ᱨᱩᱣᱟᱹᱲᱚᱜ ᱠᱟᱱ ᱠᱚ ᱚᱠᱛᱚ ᱦᱟᱱᱮ ᱛᱟᱭᱟᱱ ᱫᱮᱭᱟ ᱛᱮᱠᱤᱱ ᱯᱟᱨᱚᱢ ᱞᱮᱱ ᱚᱱᱟ ᱚᱜᱚᱢ ᱫᱚᱨᱭᱟ ᱥᱩᱨ ᱨᱮ ᱚᱸᱰᱮ ᱩᱱᱤ ᱦᱟᱲᱟᱢ ᱛᱟᱭᱟᱱ ᱥᱟᱶ ᱩᱱᱠᱩ ᱫᱚᱠᱚ ᱧᱟᱯᱟᱢ ᱮᱱᱟ᱾ ᱛᱟᱭᱟᱱ ᱦᱚᱸ ᱧᱟᱯᱟᱢ ᱛᱚᱨᱟ ᱠᱟᱨᱟᱢ ᱜᱚᱸᱥᱟᱭ ᱥᱟᱢᱟᱝ ᱨᱮ ᱞᱚᱢ ᱛᱷᱚᱢ ᱡᱚᱲ ᱛᱤ ᱛᱮ ᱡᱚᱦᱟᱨ ᱠᱟᱛᱮ ᱚᱛ ᱨᱮ ᱛᱟᱵᱮᱨ ᱮᱱᱟ᱾ ᱚᱱᱟ ᱛᱮᱫᱚ ᱠᱟᱨᱟᱢ ᱜᱚᱸᱥᱟᱭ ᱟᱫᱚ ᱟᱹᱰᱤ ᱛᱮᱫ ᱜᱮ ᱠᱩᱥᱤᱭᱮᱱᱟ᱾ ᱛᱷᱩᱢ ᱫᱟᱲᱮ ᱡᱟᱹᱲᱤᱭᱟᱫᱮᱭᱟ ᱟᱨᱮ ᱢᱮᱛᱟᱫᱮᱭᱟ, ᱫᱷᱚᱨᱚᱢ ᱦᱚᱨᱛᱮ ᱛᱟᱲᱟᱢ ᱢᱮ, ᱫᱩᱠ ᱫᱩᱨᱤᱵ ᱨᱮ ᱦᱚᱲ ᱠᱚ ᱥᱩᱨ ᱨᱮ ᱛᱤᱸᱜᱩᱱ ᱢᱮ, ᱥᱟᱱᱟᱢᱟᱜ ᱫᱚ ᱛᱮᱦᱮᱧ ᱠᱷᱚᱱ ᱟᱢᱟᱜ ᱫᱚ ᱟᱫᱚ ᱵᱩᱜᱤᱜ ᱛᱟᱢᱟ᱾ ᱦᱟᱲᱟᱢ ᱛᱟᱭᱟᱱ ᱴᱷᱮᱱ ᱠᱷᱚᱱ ᱵᱤᱫᱟᱹᱭ ᱦᱟᱛᱟᱣ ᱠᱟᱛᱮ ᱠᱟᱨᱢᱚ ᱫᱷᱟᱨᱢᱚ ᱛᱟᱹᱠᱤᱱ ᱫᱚ ᱦᱟᱱᱮ ᱠᱟᱨᱟᱢ ᱜᱚᱸᱥᱟᱭ ᱯᱟᱸᱡᱟ ᱠᱤᱱ ᱪᱟᱞᱟᱜ ᱠᱟᱱ ᱚᱠᱛᱚ ᱜᱟᱹᱦᱤᱨ ᱜᱟᱡᱟᱲ ᱵᱤᱨ ᱨᱮ ᱦᱟᱱᱠᱩ ᱡᱟᱦᱟᱸᱭ ᱵᱤᱨ ᱡᱤᱭᱟᱹᱞᱤ ᱠᱚᱠᱤᱱ ᱧᱟᱢ ᱞᱮᱫ ᱠᱚ ᱠᱟᱱ ᱛᱟᱦᱮᱸᱫ, ᱩᱱᱠᱤᱱ ᱫᱚ ᱟᱫᱚ ᱚᱱᱟ ᱥᱮᱫ ᱛᱮᱜᱮ ᱩᱱᱠᱩ ᱠᱚ ᱥᱟᱶ ᱧᱟᱯᱟᱢ ᱧᱟᱯᱟᱢ ᱛᱮ ᱩᱱᱤ ᱠᱟᱨᱟᱢ ᱜᱚᱸᱥᱟᱭ ᱠᱤᱱ ᱟᱹᱜᱩ ᱨᱩᱣᱟᱹᱲ ᱮ ᱠᱟᱱᱟ᱾ ᱠᱟᱨᱟᱢ ᱜᱚᱸᱥᱟᱭ ᱦᱚᱸ ᱟᱫᱚ ᱧᱟᱯᱟᱢ ᱠᱟᱛᱮ ᱩᱱᱠᱩ ᱥᱟᱱᱟᱢ ᱠᱚᱜᱮ ᱱᱟᱯᱟᱭ ᱛᱮᱠᱚ ᱛᱟᱦᱮᱱ ᱢᱟ, ᱚᱱᱠᱟ ᱞᱮᱠᱟ ᱛᱷᱩᱢ ᱟᱲᱟᱝ ᱮ ᱡᱟᱹᱲᱤ ᱤᱫᱤᱭᱟᱠᱚ ᱠᱟᱱᱟ᱾ ᱟᱫᱚ ᱚᱱᱮ ᱩᱱᱠᱩ ᱫᱚ ᱪᱟᱞᱟᱣ ᱤᱫᱤᱜ ᱠᱟᱱ ᱠᱚ ᱦᱚᱨ ᱨᱮ ᱦᱟᱹᱱᱤ ᱞᱚᱣᱟ ᱫᱟᱨᱮ ᱴᱷᱮᱱ ᱠᱚ ᱥᱮᱴᱮᱨᱮᱱᱟ᱾ ᱥᱮᱴᱮᱨ ᱛᱚᱨᱟ ᱜᱮ ᱩᱱᱤ ᱞᱚᱣᱟ ᱫᱟᱨᱮ ᱦᱚᱸ ᱡᱚᱲ ᱛᱤ ᱛᱮ ᱡᱚᱦᱟᱨ ᱠᱟᱛᱮ ᱟᱡᱟᱜ ᱫᱩᱠ ᱨᱮᱱᱟᱜ ᱠᱟᱛᱷᱟ ᱩᱱᱤ ᱠᱟᱨᱟᱢ ᱜᱚᱸᱥᱟᱭ ᱴᱷᱮᱱ ᱩᱱᱤ ᱦᱚᱸᱭ ᱞᱟᱹᱭ ᱥᱚᱫᱚᱨ ᱠᱮᱫ ᱛᱟᱭᱟ᱾ ᱠᱟᱨᱟᱢ ᱜᱚᱸᱥᱟᱭ ᱦᱚᱸ ᱩᱱᱨᱮ ᱞᱚᱣᱟ ᱫᱟᱨᱮᱭᱟᱜ ᱠᱟᱛᱷᱟ ᱟᱸᱡᱚᱢ ᱠᱟᱛᱮ ᱞᱟᱹᱭ ᱠᱮᱜᱼᱟ, "ᱟᱢ ᱫᱚ ᱟᱢᱟᱜ ᱠᱟᱹᱭ ᱠᱷᱟᱹᱛᱤᱨ ᱜᱮ ᱱᱚᱝᱠᱟᱱ ᱫᱚᱥᱟ ᱫᱚ ᱦᱩᱭ ᱟᱠᱟᱱ ᱛᱟᱢᱟ᱾ ᱪᱟᱸᱫᱚ ᱵᱚᱸᱜᱟ ᱟᱢᱟᱜ ᱵᱮᱵᱷᱟᱨ ᱧᱮᱞ ᱠᱟᱛᱮ ᱟᱹᱰᱤ ᱛᱮ ᱮ ᱮᱫᱨᱮ ᱟᱠᱟᱱ ᱠᱷᱟᱹᱛᱤᱨ ᱜᱮ ᱟᱢ ᱫᱚᱢ ᱱᱚᱝᱠᱟ ᱟᱠᱟᱱᱟ᱾ ᱢᱤᱫ ᱚᱠᱛᱚ ᱟᱢ ᱫᱚ ᱚᱱᱮ ᱟᱢᱟᱜ ᱡᱚ ᱵᱤᱞᱤ ᱩᱱᱠᱩ ᱪᱮᱬᱮ ᱪᱤᱯᱨᱩᱡ ᱠᱚ ᱥᱮ ᱢᱟᱹᱱᱢᱤ ᱠᱚᱠᱚ ᱡᱚᱢ ᱞᱮᱨᱮ ᱫᱚ ᱟᱹᱰᱤ ᱛᱮ ᱮᱢ ᱟᱹᱲᱤᱥ ᱟᱠᱚ ᱠᱟᱱ ᱛᱟᱦᱮᱸ᱾ ᱩᱱᱠᱩ ᱠᱚ ᱢᱩᱫᱽᱨᱮ ᱟᱢᱟᱜ ᱡᱚ ᱵᱤᱞᱤ ᱵᱤᱞᱟᱹᱣ ᱨᱮ ᱟᱢᱟᱜ ᱢᱚᱱᱮᱢ ᱦᱩᱰᱤᱧ ᱟᱠᱟᱫ ᱛᱟᱢᱟ᱾ ᱚᱱᱟᱛᱮ ᱪᱟᱸᱫᱚ ᱵᱚᱸᱜᱟᱭ ᱮᱫᱨᱮ ᱟᱠᱟᱱ ᱠᱷᱟᱹᱛᱤᱨ ᱜᱮ ᱟᱢᱟᱜ ᱱᱚᱝᱠᱟᱱ ᱫᱚᱥᱟ ᱫᱚ ᱦᱩᱭ ᱟᱠᱟᱱ ᱛᱟᱢᱟ᱾ ᱫᱚ ᱛᱮᱦᱮᱧ ᱠᱷᱚᱱ ᱢᱚᱱᱮ ᱟᱞᱚᱢ ᱦᱩᱰᱤᱧ ᱛᱟᱢᱟ᱾ ᱟᱢᱟᱜ ᱡᱚ ᱵᱤᱞᱤ ᱩᱱᱠᱩ ᱠᱚ ᱢᱩᱫᱽᱨᱮ ᱨᱟᱹᱥᱠᱟᱹ ᱥᱟᱞᱟᱜ ᱵᱤᱞᱟᱹᱣ ᱤᱫᱤ ᱢᱮ᱾ ᱧᱮᱞᱟᱢ ᱵᱟᱹᱲᱤᱡ ᱞᱮᱱ ᱡᱟᱦᱟᱸ, ᱚᱱᱟ ᱠᱚᱫᱚ ᱥᱟᱱᱟᱢᱟᱜ ᱟᱢᱟᱜ ᱱᱟᱯᱟᱭᱚᱜ ᱛᱟᱢᱟ᱾" ᱞᱚᱣᱟ ᱫᱟᱨᱮ ᱴᱷᱮᱱ ᱠᱷᱚᱱ ᱵᱤᱫᱟᱹᱭ ᱦᱟᱛᱟᱣ ᱠᱟᱛᱮ ᱠᱟᱨᱢᱚ ᱫᱷᱟᱨᱢᱚ ᱛᱟᱹᱠᱤᱱ ᱫᱚ ᱠᱟᱨᱟᱢ ᱜᱚᱸᱥᱟᱭ ᱜᱷᱚᱲᱟ ᱠᱟᱛᱮ ᱟᱨᱦᱚᱸ ᱛᱟᱲᱟᱢ ᱠᱤᱱ ᱮᱛᱚᱦᱚᱵ ᱠᱮᱜᱼᱟ᱾ ᱟᱫᱚ ᱚᱱᱮ ᱛᱟᱲᱟᱢ ᱟᱠᱟᱫ ᱠᱤᱱ ᱚᱱᱟ ᱦᱚᱨ ᱨᱮ ᱴᱟᱴᱠᱟ ᱜᱮ ᱦᱟᱹᱱᱤ ᱡᱟᱦᱟᱸᱭ ᱦᱚᱲ ᱵᱚᱦᱚᱜ ᱨᱮ ᱨᱟᱯ ᱨᱟᱯᱟ ᱫᱟᱯᱟᱜ ᱡᱟᱹᱱᱩᱢ ᱚᱢᱚᱱ ᱟᱠᱟᱫᱮ ᱫᱚ, ᱩᱱᱤ ᱥᱟᱶ ᱧᱟᱯᱟᱢ ᱦᱩᱭ ᱮᱱᱟ᱾ ᱧᱟᱯᱟᱢ ᱛᱚᱨᱟ ᱜᱮ ᱩᱱᱤ ᱦᱚᱲ ᱦᱚᱸ ᱠᱟᱨᱟᱢ ᱜᱚᱸᱥᱟᱭ ᱥᱟᱢᱟᱝ ᱨᱮ ᱡᱚᱲ ᱛᱤ ᱛᱮ ᱡᱚᱦᱟᱨ ᱠᱟᱛᱮ ᱚᱛ ᱨᱮ ᱚᱢᱵᱟᱜ ᱮᱱᱟ᱾ ᱠᱟᱨᱟᱢ ᱜᱚᱸᱥᱟᱭ ᱴᱷᱮᱱ ᱩᱱᱨᱮ ᱩᱱᱤ ᱫᱚ ᱱᱮᱦᱚᱨ ᱠᱮᱜᱼᱟ, "ᱠᱟᱨᱟᱢ ᱜᱚᱸᱥᱟᱭ, ᱤᱧ ᱫᱚ ᱟᱹᱰᱤ ᱟᱸᱴ ᱤᱧ ᱦᱟᱨᱠᱮᱛᱚᱜ ᱠᱟᱱᱟ᱾ ᱫᱟᱭᱟ ᱠᱟᱛᱮ ᱱᱚᱣᱟ ᱫᱩᱠ ᱫᱟᱹᱵ ᱠᱷᱚᱱ ᱚᱣᱟᱨ ᱨᱟᱠᱟᱵ ᱠᱟᱹᱧ ᱢᱮ ᱵᱟᱲᱮ ᱯᱨᱚᱵᱷᱩ᱾" ᱠᱟᱨᱟᱢ ᱜᱚᱸᱥᱟᱭ ᱩᱱᱨᱮ ᱞᱟᱹᱭ ᱠᱮᱜᱼᱟ, "ᱟᱢ ᱫᱚ ᱟᱹᱰᱤᱢ ᱵᱟᱹᱲᱤᱡ ᱟᱠᱟᱜᱼᱟ᱾ ᱟᱢ ᱫᱚ ᱚᱡᱷᱟ ᱦᱚᱲ ᱦᱩᱭ ᱠᱟᱛᱮ ᱦᱚᱸ ᱩᱱᱠᱩ ᱢᱟᱹᱱᱢᱤ ᱥᱮ ᱰᱟᱝᱨᱤ ᱢᱮᱨᱚᱢ ᱮᱢᱟᱱ ᱠᱚ ᱨᱩᱣᱟᱹ ᱦᱟᱹᱥᱩ ᱞᱮᱱ ᱨᱮᱫᱚ ᱠᱚ ᱩᱱᱠᱩ ᱠᱚ ᱯᱷᱟᱹᱨᱭᱟᱹᱜ ᱠᱚ ᱞᱟᱹᱜᱤᱫ ᱛᱮ ᱟᱹᱰᱤ ᱞᱮᱠᱟᱱᱟᱜ ᱨᱟᱱ ᱢᱩᱨᱜᱟᱹᱱ ᱠᱚᱢ ᱵᱟᱰᱟᱭ ᱛᱩᱞᱩᱡ ᱦᱚᱸ ᱩᱱᱠᱩ ᱠᱚ ᱵᱷᱟᱹᱞᱟᱹᱭ ᱞᱟᱹᱜᱤᱫ ᱛᱮᱫᱚ ᱪᱮᱫ ᱦᱚᱸ ᱵᱟᱢ ᱪᱤᱠᱟᱹ ᱟᱠᱟᱜᱼᱟ᱾ ᱮᱠᱷᱮᱱ ᱟᱢᱟᱜ ᱫᱮᱢᱟᱜᱽ ᱜᱮᱢ ᱩᱫᱩᱜ ᱟᱠᱟᱫ ᱛᱟᱢᱟ᱾ ᱚᱱᱟ ᱠᱷᱟᱹᱛᱤᱨ ᱜᱮ ᱪᱟᱸᱫᱚ ᱵᱚᱸᱜᱟ ᱟᱢ ᱫᱚ ᱱᱩᱱ ᱢᱟᱨᱟᱝ ᱟᱡᱟᱨ ᱨᱮ ᱦᱚᱲᱮᱫ ᱟᱠᱟᱫ ᱢᱮᱭᱟ᱾ ᱫᱚ ᱛᱮᱦᱮᱧ ᱠᱷᱚᱱ ᱪᱟᱸᱫᱚ ᱵᱚᱸᱜᱟ ᱫᱷᱮᱭᱟᱱ ᱨᱮ ᱫᱩᱲᱩᱵ ᱢᱮ ᱟᱨ ᱚᱱᱟ ᱫᱷᱮᱭᱟᱱ ᱫᱟᱲᱮ ᱛᱮᱜᱮ ᱥᱤᱫ ᱥᱩᱪᱤᱜ ᱢᱮ᱾ ᱟᱢᱟᱜ ᱜᱩᱱ ᱵᱤᱫᱽᱫᱟᱹ ᱩᱱᱠᱩ ᱮᱴᱟᱜ ᱟᱨ ᱠᱚᱣᱟᱜ ᱩᱯᱠᱟᱹᱨ ᱨᱮ ᱞᱟᱜᱟᱜ ᱢᱟ ᱵᱟᱲᱮ᱾ ᱱᱚᱣᱟ ᱠᱨᱤᱭᱟᱹ ᱦᱟᱛᱟᱣ ᱢᱮ, ᱮᱱᱠᱷᱟᱱ ᱜᱮ ᱥᱟᱱᱟᱢᱟᱜ ᱵᱩᱜᱤᱜᱼᱟ᱾" ᱚᱱᱠᱟ ᱠᱟᱛᱷᱟ ᱞᱟᱹᱭ ᱠᱟᱛᱮ ᱩᱱᱤ ᱠᱟᱨᱟᱢ ᱜᱚᱸᱥᱟᱭ ᱫᱚ ᱟᱡᱟᱜ ᱞᱮᱸᱜᱟ ᱛᱤ ᱛᱮ ᱩᱱᱤ ᱦᱚᱲᱟᱜ ᱵᱚᱦᱚᱜ ᱨᱮ ᱱᱟᱥᱮᱱᱟᱜ ᱡᱷᱟᱫᱽᱜᱚ ᱟᱬᱜᱚ ᱠᱮᱫ ᱥᱟᱶ ᱥᱟᱶ ᱛᱮᱜᱮ ᱚᱱᱟ ᱵᱚᱦᱚᱜ ᱨᱮᱱᱟᱜ ᱫᱟᱯᱟᱜ ᱡᱟᱹᱱᱩᱢ ᱫᱚ ᱚᱠᱟᱭᱮᱱ ᱪᱚᱝ᱾ ᱟᱨ ᱚᱱᱮ ᱨᱚᱫᱚᱱᱚᱜ ᱠᱟᱱ ᱛᱟᱦᱮᱸᱫ, ᱚᱱᱟ ᱦᱚᱸ ᱢᱤᱫ ᱰᱚᱸᱰᱮᱠ ᱛᱮᱜᱮ ᱩᱱᱤᱭᱟᱜ ᱫᱚ ᱯᱷᱟᱹᱨᱭᱟᱹ ᱩᱛᱟᱹᱨᱮᱱ ᱛᱟᱭᱟ᱾ ᱯᱷᱟᱹᱨᱭᱟᱹ ᱮᱱ ᱨᱮᱫᱚᱭ, ᱩᱱ ᱠᱷᱚᱱ ᱜᱮ ᱩᱱᱤ ᱦᱚᱲ ᱦᱚᱸ ᱚᱱᱮ ᱠᱟᱨᱟᱢ ᱜᱚᱸᱥᱟᱭ ᱞᱟᱹᱭ ᱟᱠᱟᱫ ᱠᱟᱛᱷᱟ ᱞᱮᱠᱟ ᱜᱮ ᱪᱟᱸᱫᱚ ᱫᱷᱮᱭᱟᱱ ᱨᱮ ᱟᱫᱚᱭ ᱫᱩᱲᱩᱵ ᱮᱱᱟ᱾ ᱛᱟᱭᱚᱢ ᱫᱟᱨᱟᱢ ᱩᱱᱤ ᱫᱚ ᱚᱱᱟ ᱟᱡᱟᱜ ᱫᱷᱮᱭᱟᱱ ᱫᱟᱲᱮ ᱛᱮᱜᱮ ᱥᱤᱫ ᱥᱩᱪᱤᱭᱮᱱᱟ᱾ ᱩᱱ ᱠᱷᱚᱱ ᱜᱮ ᱩᱱᱤ ᱫᱚ ᱚᱱᱮ ᱮᱴᱟᱜ ᱦᱚᱲ ᱠᱚ ᱩᱯᱠᱟᱹᱨ ᱠᱚᱨᱮᱱᱟᱜ ᱠᱟᱛᱷᱟ ᱜᱮ ᱟᱡᱟᱜ ᱢᱚᱱᱮ ᱨᱮ ᱜᱩᱛᱩ ᱫᱚᱦᱚ ᱠᱮᱫᱼᱟ᱾ ᱩᱱᱤ ᱦᱚᱲ ᱫᱚ ᱫᱷᱮᱭᱟᱱ ᱫᱟᱲᱮ ᱛᱮ ᱥᱤᱫ ᱥᱩᱪᱤ ᱞᱮᱱ ᱠᱷᱟᱹᱛᱤᱨ ᱛᱟᱭᱚᱢ ᱫᱟᱨᱟᱢ ᱩᱱᱤ ᱫᱚ ᱠᱷᱮᱨᱣᱟᱞ ᱠᱚᱴᱷᱮᱱ ᱟᱡᱟᱜ ᱚᱱᱚᱨᱚᱱ ᱫᱚ ᱥᱤᱫ ᱜᱩᱨᱩ ᱢᱮᱱᱛᱮ ᱦᱩᱭ ᱞᱮᱱ ᱛᱟᱭᱟ᱾ ᱟᱨᱦᱚᱸ ᱩᱱᱤ ᱫᱚ ᱨᱚᱦᱚᱲ ᱜᱩᱨᱩ ᱢᱮᱱᱛᱮ ᱦᱚᱸᱠᱚ ᱢᱮᱛᱟᱭ ᱜᱮᱭᱟ, ᱪᱮᱫᱟᱜ ᱥᱮ ᱩᱱᱤ ᱫᱚ ᱚᱱᱮ ᱫᱷᱮᱭᱟᱱ ᱨᱮ ᱫᱩᱲᱩᱵ ᱞᱮᱱ ᱨᱮᱫᱚ ᱮᱠᱟᱞ ᱜᱮ ᱨᱚᱦᱚᱲ ᱡᱮᱱᱴᱷᱮ ᱩᱛᱟᱹᱨ ᱞᱮᱱ ᱛᱟᱦᱮᱸᱫ᱾ ᱚᱱᱟ ᱠᱷᱟᱹᱛᱤᱨ ᱜᱮ ᱩᱱᱤ ᱫᱚ ᱚᱱᱟ ᱧᱩᱛᱩᱢ ᱫᱚᱠᱚ ᱵᱟᱦᱱᱟ ᱟᱫᱮ ᱛᱟᱦᱮᱸᱫ᱾ ᱩᱱ ᱴᱷᱮᱱ ᱠᱷᱚᱱ ᱦᱚᱸ ᱟᱫᱚ ᱵᱤᱫᱟᱹᱭ ᱦᱟᱛᱟᱣ ᱠᱟᱛᱮ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱚᱱᱮ ᱚᱲᱟᱜ ᱥᱮᱫ ᱩᱱᱤ ᱠᱟᱨᱟᱢ ᱜᱚᱸᱥᱟᱭ ᱜᱷᱚᱲᱟ ᱠᱟᱛᱮ ᱠᱤᱱ ᱛᱟᱲᱟᱢ ᱠᱮᱫᱼᱟ᱾ ᱠᱟᱨᱢᱚ ᱫᱷᱟᱨᱢᱚ ᱛᱟᱹᱠᱤᱱ ᱫᱚ ᱠᱟᱨᱟᱢ ᱜᱚᱸᱥᱟᱭ ᱜᱷᱚᱲᱟ ᱠᱟᱛᱮ ᱟᱹᱰᱤ ᱟᱸᱴ ᱠᱤᱱ ᱛᱟᱲᱟᱢ ᱟᱠᱟᱫᱼᱟ᱾ ᱛᱟᱲᱟᱢ ᱟᱠᱟᱫ ᱨᱮᱫᱚ ᱠᱤᱱ ᱴᱟᱴᱠᱟ ᱜᱮ ᱚᱱᱮ ᱢᱤᱫ ᱥᱟᱶᱛᱮ ᱵᱟᱱᱟ ᱦᱚᱲ ᱚᱯᱥᱚᱨᱚᱜ ᱞᱟᱹᱜᱤᱫ ᱛᱮ ᱚᱥᱚᱨ ᱥᱮᱴᱮᱨᱟᱫ ᱠᱤᱱᱟ᱾ ᱚᱥᱚᱨ ᱥᱟᱶ ᱥᱟᱶ ᱛᱮᱜᱮ ᱩᱱᱠᱤᱱ ᱫᱚ ᱱᱚᱝᱠᱟ ᱠᱤᱱ ᱟᱹᱴᱯᱟᱹᱴ ᱮᱱᱟ, ᱩᱱᱨᱮ ᱪᱮᱫ ᱠᱤᱱ ᱪᱤᱠᱟᱹᱭᱟ ᱚᱠᱟ ᱦᱚᱸ ᱵᱟᱝᱠᱤᱱ ᱩᱭᱦᱟᱹᱨ ᱛᱤᱭᱳᱜ ᱫᱟᱲᱮᱭᱟᱜᱼᱟ᱾ ᱠᱷᱟᱱ ᱩᱱᱠᱤᱱ ᱫᱚ ᱢᱟᱹᱨ ᱩᱱᱤ ᱠᱟᱨᱟᱢ ᱜᱚᱸᱥᱟᱭ ᱫᱚ ᱢᱤᱫᱴᱟᱝ ᱫᱟᱨᱮ ᱨᱮᱱᱟᱜ ᱪᱟᱝᱲᱟ ᱨᱮ ᱫᱚᱦᱚ ᱦᱚᱴᱚ ᱠᱟᱛᱮ ᱚᱯᱥᱚᱨᱚᱜ ᱞᱟᱹᱜᱤᱫ ᱛᱮᱠᱤᱱ ᱥᱟᱦᱟᱭᱮᱱᱟ᱾ ᱚᱯᱥᱚᱨ ᱥᱟᱹᱛ ᱚᱱᱮ ᱟᱫᱚ ᱩᱢ ᱟᱹᱨᱩᱵ ᱯᱷᱟᱨᱪᱟ ᱵᱟᱲᱟ ᱠᱟᱛᱮ ᱡᱮ ᱠᱟᱨᱟᱢ ᱜᱚᱸᱥᱟᱭ ᱜᱷᱚᱲᱟᱭ ᱞᱟᱹᱜᱤᱫ ᱚᱱᱟ ᱫᱟᱨᱮ ᱨᱮᱱᱟᱜ ᱪᱟᱝᱲᱟ ᱴᱷᱮᱱ ᱠᱤᱱ ᱪᱟᱞᱟᱣ ᱮᱱᱟ᱾ ᱧᱮᱞᱮ ᱫᱚᱠᱤᱱ ᱠᱟᱨᱟᱢ ᱜᱚᱸᱥᱟᱭ ᱩᱱᱫᱚ ᱚᱱᱟ ᱪᱟᱝᱲᱟ ᱨᱮ ᱵᱟᱝ ᱛᱟᱦᱮᱸ ᱠᱟᱛᱮ ᱩᱱᱤ ᱫᱚ ᱫᱟᱨᱮ ᱨᱮᱱᱟᱜ ᱩᱛᱛᱚᱨ ᱫᱚᱠᱠᱷᱤᱱ ᱛᱮ ᱢᱮᱱᱟᱜ ᱚᱱᱮ ᱵᱟᱨᱭᱟ ᱰᱟᱹᱨ ᱨᱮ ᱥᱟᱵ ᱠᱟᱛᱮ ᱩᱱᱤ ᱫᱚ ᱡᱷᱤᱞᱤᱭᱚᱝᱚᱜ ᱠᱟᱱᱟ᱾ ᱚᱱᱮ ᱚᱠᱟ ᱫᱟᱨᱮ ᱨᱮ ᱡᱷᱤᱞᱤᱭᱚᱝ ᱞᱮᱱᱟ, ᱚᱱᱟ ᱫᱟᱨᱮ ᱜᱮ ᱠᱟᱱᱟ ᱠᱟᱨᱟᱢ ᱫᱟᱨᱮ ᱫᱚ᱾ ᱠᱟᱨᱟᱢ ᱜᱚᱸᱥᱟᱭ ᱢᱟ ᱚᱱᱟ ᱫᱟᱨᱮ ᱨᱮᱱᱟᱜ ᱟᱹᱰᱤ ᱞᱟᱯᱷᱟᱝ ᱨᱮ ᱢᱮᱱᱟᱜ ᱟᱠᱟᱫᱮᱭᱟ᱾ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱩᱱᱨᱮ ᱵᱟᱝᱠᱤᱱ ᱛᱤᱭᱳᱜ ᱫᱟᱲᱮᱭᱟᱭ ᱠᱟᱱ ᱨᱮᱫᱚ, ᱟᱨᱦᱚᱸ ᱩᱱᱠᱤᱱ ᱫᱚ ᱩᱱᱤ ᱠᱟᱨᱟᱢ ᱜᱚᱸᱥᱟᱭ ᱧᱟᱢ ᱞᱟᱹᱜᱤᱫ ᱛᱮ ᱚᱬᱦᱮ ᱠᱤᱱ ᱮᱛᱚᱦᱚᱵ ᱠᱮᱫᱼᱟ᱾ ᱠᱟᱨᱟᱢ ᱜᱚᱸᱥᱟᱭ ᱩᱱᱨᱮ ᱞᱟᱹᱭ ᱠᱮᱫᱼᱟ, "ᱮ ᱠᱟᱨᱢᱚ ᱫᱷᱟᱨᱢᱚ ᱠᱤᱱ, ᱤᱧ ᱫᱚ ᱯᱳᱭᱞᱳ ᱨᱮᱜᱤᱧ ᱞᱟᱹᱭ ᱟᱠᱟᱫᱼᱟ, ᱤᱧ ᱫᱚ ᱚᱠᱟ ᱨᱮᱵᱤᱱ ᱫᱚᱦᱚᱧᱟ, ᱤᱧ ᱫᱚ ᱚᱸᱰᱮ ᱜᱤᱧ ᱛᱟᱦᱮᱸ ᱩᱛᱟᱹᱨᱚᱜᱼᱟ᱾ ᱟᱨ ᱚᱱᱟ ᱞᱮᱠᱟᱛᱮ ᱛᱮᱦᱮᱧ ᱠᱷᱚᱱ ᱫᱚ ᱤᱧ ᱫᱚ ᱱᱚᱸᱰᱮ ᱜᱤᱧ ᱛᱟᱦᱮᱸᱭᱮᱱᱟ᱾ ᱦᱮᱸ, ᱮᱱᱠᱷᱟᱱ ᱱᱚᱣᱟ ᱦᱚᱸᱧ ᱢᱮᱛᱟᱵᱤᱱ ᱠᱟᱱᱟ, ᱤᱧ ᱤᱫᱤ ᱥᱟᱱᱟᱭᱮᱫ ᱵᱤᱱ ᱠᱷᱟᱱ ᱱᱮᱭᱟᱢ ᱱᱮᱢᱟᱪᱟᱨ ᱠᱟᱛᱮ ᱱᱚᱜᱼᱚᱭ ᱡᱟᱦᱟᱸ ᱠᱤᱱ ᱰᱟᱹᱨ ᱨᱤᱧ ᱡᱷᱤᱞᱤᱭᱚᱝ ᱟᱠᱟᱱ ᱫᱚ, ᱚᱱᱟ ᱰᱟᱹᱨ ᱠᱤᱱ ᱥᱟᱥᱟᱝ ᱛᱮ ᱜᱟᱵᱟᱣ ᱞᱩᱜᱽᱲᱤᱡ ᱛᱮ ᱵᱟᱸᱫᱮ ᱠᱟᱛᱮ ᱫᱟᱨᱮ ᱠᱷᱚᱱ ᱨᱩᱞᱟᱹ ᱟᱬᱜᱚ ᱠᱟᱛᱮ ᱫᱤᱯᱤᱞ ᱤᱫᱤᱭ ᱵᱤᱱ᱾ ᱤᱫᱤ ᱠᱟᱛᱮ ᱪᱷᱟᱢᱰᱟ ᱞᱟᱛᱟᱨ ᱨᱮ ᱩᱛᱛᱚᱨ ᱫᱚᱠᱠᱷᱤᱱ ᱛᱮ ᱯᱤᱸᱰᱟᱹ ᱵᱮᱱᱟᱣ ᱠᱟᱛᱮ ᱫᱟᱨᱮ ᱨᱮ ᱪᱮᱫ ᱞᱮᱠᱟ ᱯᱟᱱᱛᱮ ᱛᱮ ᱢᱮᱱᱟᱜᱼᱟ, ᱚᱱᱠᱟ ᱜᱮ ᱚᱱᱟ ᱯᱤᱸᱰᱟᱹ ᱪᱮᱛᱟᱱ ᱨᱮ ᱵᱤᱫ ᱵᱤᱱ᱾ ᱛᱷᱟᱯᱚᱱ ᱟᱠᱟᱫ ᱯᱩᱠᱷᱨᱤ ᱠᱷᱚᱱ ᱰᱟᱺᱜᱩᱣᱟᱹ ᱠᱩᱲᱤ ᱜᱤᱫᱽᱨᱟᱹ ᱟᱱᱛᱮ ᱥᱟᱹᱜᱩᱱ ᱥᱩᱯᱟᱹᱲᱤ ᱟᱱᱛᱮ ᱫᱟᱜ ᱵᱟᱯᱞᱟ ᱟᱹᱜᱩ ᱠᱟᱛᱮ ᱨᱟᱹᱭᱢᱩᱫᱤ ᱦᱳᱲᱳ ᱪᱮᱛᱟᱱ ᱨᱮ ᱵᱚᱸᱜᱟ ᱛᱷᱟᱱ ᱴᱷᱮᱱ ᱯᱟᱱᱛᱮ ᱛᱮ ᱚᱱᱟ ᱥᱟᱹᱜᱩᱱ ᱥᱩᱯᱟᱹᱲᱤ ᱠᱤᱱ ᱫᱚᱲᱚᱢ ᱵᱤᱱ᱾ ᱛᱷᱟᱱ ᱥᱟᱢᱟᱝ ᱨᱮ ᱢᱤᱫᱴᱟᱝ ᱠᱟᱨᱟᱢ ᱵᱟᱝᱠᱷᱟᱱ ᱥᱤᱡ ᱰᱟᱹᱨ ᱨᱮᱱᱟᱜ ᱜᱟᱸᱰᱚ ᱵᱮᱱᱟᱣ ᱠᱟᱛᱮ ᱚᱱᱟ ᱪᱮᱛᱟᱱ ᱨᱮ ᱦᱟᱥᱟ ᱨᱮᱱ ᱦᱟᱹᱛᱤ ᱥᱟᱫᱚᱢ, ᱢᱮᱨᱚᱢ, ᱵᱷᱤᱰᱤ, ᱵᱤᱧ, ᱠᱤᱫᱤᱧ ᱮᱢᱟᱱ ᱠᱚᱣᱟᱜ ᱢᱩᱴᱷᱟᱹᱱ ᱵᱮᱱᱟᱣ ᱠᱟᱛᱮ ᱫᱚᱲᱚᱢ ᱠᱚᱵᱤᱱ᱾ ᱵᱚᱸᱜᱟ ᱛᱷᱟᱱ ᱨᱮᱱᱟᱜ ᱮᱛᱚᱢ ᱥᱮᱫ ᱚᱱᱮ ᱥᱩᱨ ᱨᱮ ᱢᱤᱫᱴᱟᱝ ᱛᱚᱲᱮᱜᱚᱲ ᱯᱩᱠᱷᱨᱤ ᱛᱮᱭᱟᱨ ᱵᱤᱱ᱾ ᱚᱱᱟ ᱯᱩᱠᱷᱨᱤ ᱨᱮ ᱩᱯᱟᱹᱞ, ᱢᱮᱨᱟᱞ, ᱠᱩᱥ, ᱵᱮᱱᱟ, ᱟᱫᱽᱣᱟ ᱪᱟᱣᱞᱮ ᱚᱱᱟ ᱠᱚ ᱪᱟᱰᱚ ᱨᱮ ᱫᱚᱦᱚᱭ ᱵᱤᱱ᱾ ᱵᱚᱸᱜᱟ ᱛᱷᱟᱱ ᱨᱮᱱᱟᱜ ᱵᱟᱨ ᱥᱮᱫ ᱨᱮ ᱢᱟᱲᱚᱢ ᱢᱟᱪᱟ ᱛᱮᱭᱟᱨ ᱠᱟᱛᱮ ᱚᱱᱟ ᱨᱮ ᱦᱟᱥᱟ ᱟᱴᱮᱫ ᱠᱟᱛᱮ ᱟᱭᱢᱟ ᱞᱮᱠᱟᱱᱟᱜ ᱚᱱᱮ ᱚᱛ ᱦᱟᱥᱟ ᱨᱮ ᱟᱨᱡᱟᱣᱚᱜ ᱞᱮᱠᱟᱱᱟᱜ ᱡᱚ ᱡᱟᱝ ᱮᱨ ᱠᱟᱜ ᱵᱤᱱ᱾ ᱵᱷᱮᱞᱟ ᱡᱟᱝ ᱞᱩᱛᱩᱨ ᱨᱮ ᱨᱮᱵᱮᱫ ᱟᱹᱧ ᱵᱤᱱ᱾ ᱵᱤᱫ ᱠᱟᱜ ᱰᱟᱹᱨ ᱠᱤᱱ ᱯᱷᱮᱰ ᱨᱮ ᱜᱟᱹᱭ ᱛᱚᱣᱟ ᱫᱩᱞᱟᱜ ᱵᱤᱱ᱾ ᱢᱤᱫ ᱮᱥᱟ ᱤᱧ ᱥᱩᱨ ᱨᱮ ᱫᱷᱩᱯ ᱫᱷᱩᱲᱟᱹ ᱟᱛᱟᱨᱟᱜ ᱵᱤᱱ᱾ ᱥᱩᱨ ᱥᱩᱯᱩᱨ ᱦᱚᱲ ᱠᱚ ᱦᱚᱦᱚ ᱥᱮᱴᱮᱨ ᱠᱟᱛᱮ ᱫᱷᱚᱨᱚᱢ ᱠᱟᱛᱷᱟ ᱟᱲᱛᱤ ᱟᱠᱚ ᱵᱤᱱ᱾ ᱮᱱᱠᱷᱟᱱ ᱜᱮ ᱤᱧ ᱫᱩᱧ ᱠᱩᱥᱤᱜᱼᱟ᱾ ᱢᱤᱢᱤᱫ ᱜᱚᱴᱟᱝ ᱫᱷᱚᱨᱚᱢ ᱵᱟᱪᱚᱠ ᱠᱟᱛᱷᱟ ᱠᱚᱫᱚ ᱱᱚᱜᱼᱚᱭ ᱱᱚᱝᱠᱟ᱾ ᱟᱭᱳ ᱵᱟᱵᱟ ᱥᱮ ᱜᱩᱨᱩ ᱞᱮᱠᱟᱱ ᱦᱚᱲ ᱫᱚ ᱢᱟᱹᱱᱮᱢ ᱮᱢᱟ ᱠᱚᱣᱟ᱾ ᱚᱠᱚᱭᱟᱜ ᱛᱤᱥ ᱦᱚᱸ ᱟᱞᱚᱢ ᱠᱚᱢᱲᱚᱭᱟ᱾ ᱵᱟᱝ ᱞᱟᱹᱭ ᱠᱟᱛᱮ ᱚᱠᱚᱭᱟᱜ ᱪᱮᱫ ᱦᱚᱸ ᱟᱞᱚᱢ ᱦᱟᱛᱟᱣᱟ᱾ ᱚᱱᱠᱟ ᱞᱮᱠᱟᱱᱟᱜ ᱠᱟᱹᱭ ᱠᱷᱚᱱ ᱫᱚ ᱥᱟᱦᱟᱨᱮᱢ ᱛᱟᱦᱮᱱᱟ᱾ ᱱᱮᱰᱟ ᱡᱚᱨᱟ ᱟᱠᱟᱱ ᱦᱚᱲ ᱠᱚ ᱪᱮᱛᱟᱱ ᱨᱮ ᱫᱮᱢᱟᱜᱽ ᱟᱞᱚᱢ ᱩᱫᱩᱜᱟ᱾ ᱚᱱᱠᱟ ᱜᱮ ᱚᱱᱮ ᱱᱤᱫᱷᱟᱹᱱ ᱱᱟᱪᱟᱨ ᱟᱠᱟᱱ ᱦᱚᱲ ᱠᱚᱦᱚᱸ ᱟᱞᱚᱢ ᱦᱤᱨᱠᱟᱹ ᱟᱠᱚᱣᱟ᱾ ᱵᱟᱰᱟᱭ ᱛᱩᱞᱩᱡ ᱦᱚᱲᱟᱜ ᱟᱞᱚᱢ ᱵᱟᱹᱲᱤᱡᱟ, ᱦᱚᱲᱟᱜ ᱵᱮᱨᱵᱟᱫᱚᱜᱼᱟ ᱚᱱᱠᱟ ᱞᱮᱠᱟᱱᱟᱜ ᱩᱭᱦᱟᱹᱨ ᱦᱚᱸ ᱢᱚᱱᱮ ᱨᱮ ᱟᱞᱚᱢ ᱟᱹᱜᱩᱭ ᱢᱟ ᱵᱟᱲᱮ᱾ ᱥᱟᱹᱠᱲᱤ ᱟᱞᱚᱢ ᱛᱟᱞᱚᱢᱟ᱾ ᱪᱩᱞᱦᱟᱹ ᱨᱮᱦᱚᱸ ᱚᱱᱠᱟ ᱜᱮ ᱚᱱᱟ ᱫᱚ ᱟᱞᱚᱢ ᱡᱚᱜ ᱥᱟᱢᱵᱟᱣᱟ᱾ ᱪᱩᱞᱦᱟᱹ ᱨᱮ ᱟᱞᱚᱢ ᱛᱷᱩ ᱠᱷᱟᱨᱟᱜᱟ᱾ ᱚᱱᱠᱟ ᱜᱮ ᱚᱱᱟ ᱫᱚ ᱡᱟᱸᱜᱟ ᱛᱮᱦᱚᱸ ᱟᱞᱚᱢ ᱠᱚᱞᱥᱟᱭᱟ᱾ ᱵᱚᱸᱜᱟ ᱛᱷᱟᱱ ᱞᱮᱠᱟ ᱜᱮ ᱚᱱᱟ ᱫᱚ ᱢᱟᱱᱟᱣ ᱵᱟᱛᱟᱣ ᱢᱮ ᱵᱟᱲᱮ᱾ ᱦᱩᱲᱩ ᱪᱟᱣᱞᱮ ᱟᱹᱛᱷᱟᱹᱲᱤ ᱟᱞᱚᱢ ᱟᱱᱮᱡ ᱫᱷᱟᱱᱮᱡᱟ᱾ ᱜᱟᱹᱭ ᱰᱟᱝᱨᱟ ᱛᱤᱥ ᱦᱚᱸ ᱡᱟᱸᱜᱟ ᱛᱮ ᱟᱞᱚᱢ ᱠᱚᱞᱥᱟ ᱢᱟᱸᱜᱟᱞ ᱠᱚᱣᱟ᱾ ᱩᱱᱠᱩ ᱫᱚ ᱵᱚᱸᱜᱟ ᱞᱮᱠᱟ ᱜᱮ ᱫᱮᱵᱟ ᱥᱮᱵᱟ ᱠᱚᱢ ᱵᱟᱲᱮ᱾ ᱠᱷᱮᱨᱣᱟᱞ ᱫᱷᱚᱨᱚᱢ ᱨᱮᱱᱟᱜ ᱵᱩᱴᱟᱹ ᱠᱟᱛᱷᱟ ᱚᱱᱮ ᱥᱟᱹᱨᱤ ᱠᱟᱛᱷᱟ ᱨᱚᱲ ᱢᱮ, ᱫᱷᱚᱨᱚᱢ ᱦᱚᱨᱛᱮ ᱛᱟᱲᱟᱢ ᱢᱮ, ᱡᱤᱭᱚᱱ ᱵᱷᱳᱨ ᱱᱚᱣᱟ ᱫᱚ ᱩᱭᱦᱟᱹᱨ ᱨᱮ ᱫᱚᱦᱚᱭ ᱢᱮ᱾ ᱥᱮᱛᱟᱜ ᱨᱮ ᱵᱮᱨᱮᱫ ᱠᱟᱛᱮ ᱟᱭᱳ ᱦᱚᱲ ᱠᱚᱫᱚ ᱚᱱᱮ ᱚᱲᱟᱜ ᱜᱟᱱᱟᱰᱤ, ᱛᱩᱨᱥᱤ ᱛᱷᱟᱱ ᱟᱨ ᱪᱷᱟᱴᱠᱟ ᱨᱮ ᱯᱩᱱᱟᱹᱭ ᱪᱟᱸᱫᱚ ᱞᱮᱠᱟ ᱫᱤᱱᱟᱹᱢ ᱜᱮᱠᱚ ᱜᱩᱨᱤᱡ ᱢᱟ ᱵᱟᱲᱮ᱾ ᱪᱩᱞᱦᱟᱹ ᱨᱮ ᱫᱟᱠᱟ ᱩᱛᱩ ᱤᱥᱤᱱ ᱵᱟᱠᱷᱨᱟ ᱛᱮ ᱛᱳᱯᱳ ᱯᱷᱟᱨᱪᱟ ᱠᱟᱛᱮ ᱚᱱᱟ ᱠᱚ ᱵᱮᱵᱷᱟᱨ ᱞᱟᱦᱟᱨᱮ ᱚᱱᱟ ᱫᱚ ᱪᱷᱚᱸᱪ ᱪᱷᱚᱲᱟᱣᱟᱜ ᱢᱟᱠᱚ ᱵᱟᱲᱮ᱾ ᱟᱹᱛᱷᱟᱹᱲᱤ ᱦᱟᱺᱰᱤ ᱯᱟᱹᱣᱨᱟᱹ ᱧᱩ ᱠᱷᱚᱱ ᱫᱚ ᱥᱟᱦᱟ ᱨᱮᱠᱚ ᱛᱟᱦᱮᱱ ᱢᱟ᱾ ᱱᱮᱭᱟᱢ ᱱᱮᱢᱟᱪᱟᱨ ᱠᱟᱛᱮ ᱫᱚᱦᱚ ᱤᱥᱤᱱ ᱵᱚᱸᱜᱟ ᱦᱟᱺᱰᱤ ᱚᱱᱮ ᱨᱟᱱ ᱞᱮᱠᱟ ᱯᱷᱩᱲᱩᱜ ᱨᱮᱠᱚ ᱧᱩᱭ ᱢᱟ ᱵᱟᱲᱮ᱾ ᱱᱮᱭᱟᱢ ᱱᱮᱢᱟᱪᱟᱨ ᱠᱟᱛᱮ ᱵᱚᱸᱜᱟ ᱵᱩᱨᱩ ᱠᱟᱹᱢᱤ ᱪᱤᱠᱟᱹᱲ ᱵᱤᱱ᱾ ᱫᱟᱲᱮ ᱞᱮᱠᱟᱛᱮ ᱥᱤᱢ ᱵᱚᱸᱜᱟ ᱢᱟᱨᱟᱝ ᱵᱩᱨᱩ ᱛᱟᱹᱠᱤᱱ ᱡᱟᱦᱟᱸᱭ ᱜᱮ ᱢᱤᱫ ᱦᱚᱲ ᱯᱳᱭᱞᱳ ᱛᱮ ᱫᱟᱲᱮ ᱮᱢ ᱠᱟᱛᱮ ᱥᱟᱹᱠᱷᱤ ᱫᱚᱦᱚ ᱛᱟᱞᱟᱛᱮ ᱤᱧ ᱫᱚ ᱜᱚᱞᱟ ᱵᱚᱫᱟᱧ ᱦᱟᱛᱟᱣᱮᱭᱟ᱾ ᱤᱧ ᱧᱩᱛᱩᱢ ᱛᱮ ᱫᱟᱲᱮ ᱟᱹᱛᱤᱧ ᱞᱟᱦᱟᱨᱮ ᱥᱤᱢ ᱵᱚᱸᱜᱟ ᱠᱷᱟᱱ ᱟᱨᱟᱜ ᱥᱤᱢ ᱥᱟᱺᱰᱤ ᱵᱟᱝᱠᱷᱟᱱ ᱜᱚᱞᱟ ᱵᱚᱫᱟ ᱟᱨ ᱢᱟᱨᱟᱝ ᱵᱩᱨᱩ ᱠᱷᱟᱱ ᱯᱩᱸᱰ ᱥᱟᱺᱰᱤ ᱵᱟᱝᱠᱷᱟᱱ ᱯᱩᱸᱰ ᱥᱚᱨᱵᱚᱫᱟ ᱩᱱᱠᱤᱱ ᱧᱩᱛᱩᱢ ᱛᱮ ᱫᱟᱲᱮ ᱞᱮᱠᱟᱛᱮ ᱟᱹᱛᱤᱧ ᱞᱟᱦᱟ ᱦᱩᱭᱩᱜᱼᱟ᱾ ᱢᱮᱱᱠᱷᱟᱱ ᱱᱚᱣᱟ ᱦᱚᱧ ᱢᱮᱛᱟ ᱵᱤᱱ ᱠᱟᱱᱟ, ᱤᱧ ᱫᱚ ᱛᱚᱣᱟ ᱛᱟᱵᱮᱱ ᱮᱢ ᱠᱟᱛᱮ ᱦᱚᱸ ᱵᱤᱱ ᱫᱮᱵᱟ ᱥᱮᱵᱟ ᱫᱟᱲᱮᱭᱟᱹᱧᱟ, ᱚᱱᱟ ᱛᱮᱦᱚᱸ ᱤᱧ ᱫᱚ ᱟᱹᱰᱤ ᱛᱮᱫ ᱜᱤᱧ ᱠᱩᱥᱤᱜᱼᱟ᱾ ᱥᱤᱧ ᱵᱚᱸᱜᱟ ᱢᱟᱨᱟᱝ ᱵᱩᱨᱩ ᱦᱚᱸ ᱩᱱ ᱚᱠᱛᱚ ᱫᱚ ᱛᱚᱣᱟ ᱛᱟᱵᱮᱱ ᱮᱢ ᱠᱟᱛᱮ ᱵᱚᱫᱷᱟ ᱠᱤᱱ ᱛᱮᱫᱚ ᱢᱟᱱᱟ ᱵᱟᱹᱱᱩᱜ ᱟᱠᱟᱫᱼᱟ᱾ ᱟᱨ ᱩᱱᱠᱤᱱ ᱦᱚᱸ ᱩᱱ ᱚᱠᱛᱚ ᱫᱚ ᱚᱱᱟ ᱛᱮᱜᱮ ᱠᱤᱱ ᱠᱩᱥᱤᱜᱼᱟ᱾ ᱫᱟᱲᱮ ᱠᱚ ᱮᱢ ᱵᱟᱲᱟ ᱠᱟᱛᱮ ᱛᱷᱟᱱ ᱨᱮᱱᱟᱜ ᱱᱟᱥᱮᱱᱟᱜ ᱥᱟᱦᱟᱨᱮ ᱚᱲᱟᱜ ᱵᱚᱸᱜᱟ ᱠᱚ ᱟᱨ ᱯᱩᱨᱩᱫᱷᱩᱞ ᱠᱚ ᱧᱩᱛᱩᱢ ᱛᱮ ᱥᱩᱱᱩᱢ ᱥᱤᱸᱫᱩᱨ ᱟᱬᱜᱚ ᱛᱟᱞᱟᱛᱮ ᱩᱱᱠᱩ ᱦᱚᱸ ᱵᱟᱰᱟᱭ ᱦᱚᱪᱚ ᱠᱚᱵᱤᱱ, ᱵᱚᱸᱜᱟ ᱥᱟᱨᱮᱡ ᱫᱟᱲᱮᱭᱟᱜ ᱡᱤᱞ ᱡᱟᱦᱟᱸᱭ ᱠᱚᱜᱮ ᱠᱚ ᱡᱚᱢᱟ, ᱩᱱᱠᱩ ᱠᱚᱫᱚ ᱩᱯᱟᱹᱥ ᱠᱟᱛᱮ ᱱᱮᱢᱟᱪᱟᱨ ᱨᱮ ᱛᱟᱦᱮᱱ ᱦᱩᱭᱩᱜ ᱛᱟᱠᱚᱣᱟ᱾ ᱮᱱ ᱮᱱᱟᱝ ᱜᱮᱠᱚ ᱡᱚᱢ ᱫᱟᱲᱮᱭᱟᱜᱼᱟ᱾ ᱵᱚᱸᱜᱟ ᱠᱟᱹᱢᱤ ᱠᱚ ᱟᱛᱨᱤ ᱚᱠᱛᱚ ᱦᱟᱺᱰᱤ ᱯᱟᱹᱣᱨᱟᱹ ᱠᱷᱚᱱ ᱫᱚ ᱥᱟᱦᱟᱨᱮ ᱛᱟᱦᱮᱱ ᱦᱩᱭᱩᱜᱼᱟ᱾ ᱵᱚᱸᱜᱟ ᱥᱟᱨᱮᱡ ᱡᱤᱞ ᱫᱟᱠᱟ ᱩᱛᱩ ᱠᱚ ᱡᱚᱢ ᱵᱟᱲᱟ ᱠᱟᱛᱮ ᱚᱱᱮ ᱯᱷᱩᱲᱩᱜ ᱯᱟᱛᱲᱟ ᱠᱚᱫᱚ ᱠᱩᱰᱟᱹᱢ ᱥᱮᱫ ᱵᱟᱲᱜᱮ ᱛᱟᱱᱟᱜ ᱨᱮ ᱦᱟᱥᱟ ᱞᱟᱜ ᱰᱷᱚᱸᱰᱟ ᱠᱟᱛᱮ ᱚᱱᱟ ᱰᱷᱚᱸᱰᱟ ᱨᱮ ᱜᱤᱰᱤ ᱡᱟᱣᱨᱟ ᱠᱟᱛᱮ ᱚᱱᱟ ᱫᱚ ᱦᱟᱥᱟ ᱛᱮᱜᱮ ᱟᱨᱦᱚᱸ ᱫᱟᱯᱟᱞ ᱠᱟᱜ ᱦᱩᱭᱩᱜᱼᱟ᱾ ᱡᱚᱢ ᱟᱹᱡᱟᱹᱲᱤ ᱯᱟᱛᱲᱟ ᱯᱷᱩᱲᱩᱜ ᱠᱚᱫᱚ ᱟᱹᱛᱷᱟᱹᱲᱤ ᱦᱟᱸᱰᱮ ᱱᱟᱰᱮ ᱟᱞᱚ ᱵᱟᱲᱮ ᱧᱩᱨ ᱨᱮ ᱛᱟᱦᱮᱱ ᱢᱟ᱾ ᱨᱟᱪᱟ ᱪᱷᱟᱢᱰᱟ ᱞᱟᱛᱟᱨ ᱜᱚᱴᱟ ᱚᱱᱮ ᱦᱚᱞᱚᱝ ᱫᱟᱜ ᱤᱨᱪᱤ ᱠᱟᱛᱮ ᱥᱤᱞ ᱥᱩᱪᱤ ᱠᱟᱜ ᱛᱟᱞᱟᱛᱮ ᱵᱚᱸᱜᱟ ᱠᱟᱹᱢᱤ ᱫᱚ ᱪᱤᱠᱟᱹᱲ ᱦᱩᱭᱩᱜᱼᱟ᱾ ᱥᱟᱱᱟᱢ ᱞᱮᱠᱟᱱᱟᱜ ᱠᱟᱹᱢᱤ ᱪᱤᱠᱟᱹᱲᱮᱱ ᱛᱟᱭᱚᱢ ᱵᱤᱫ ᱞᱮᱱ ᱚᱱᱟ ᱠᱟᱨᱟᱢ ᱰᱟᱹᱨ ᱫᱚ ᱛᱷᱟᱯᱚᱱ ᱟᱠᱟᱫ ᱯᱩᱠᱷᱨᱤ ᱫᱟᱜ ᱨᱮ ᱟᱫᱚ ᱟᱹᱛᱩ ᱦᱩᱭᱩᱜᱼᱟ᱾ ᱥᱟᱶᱛᱮ ᱜᱟᱸᱰᱚ ᱨᱮ ᱥᱟᱡᱟᱣ ᱛᱟᱦᱮᱸ ᱠᱟᱱ ᱠᱚ ᱦᱟᱥᱟ ᱨᱮᱱ ᱵᱮᱱᱟᱣ ᱩᱱᱠᱩ ᱜᱟᱹᱭ, ᱠᱟᱰᱟ, ᱢᱮᱨᱚᱢ, ᱵᱷᱤᱰᱤ, ᱵᱤᱧ, ᱠᱤᱫᱤᱧ ᱮᱢᱟᱱ ᱠᱚ ᱡᱚᱛᱚᱢ ᱠᱚᱜᱮ ᱫᱤᱯᱤᱞ ᱤᱫᱤ ᱠᱟᱛᱮ ᱩᱱᱠᱩ ᱟᱹᱛᱩ ᱥᱟᱞᱟᱜ ᱠᱚ ᱦᱩᱭᱩᱜᱼᱟ᱾ ᱚᱱᱟ ᱫᱚ ᱵᱟᱨᱭᱟ ᱰᱟᱺᱜᱩᱣᱟᱹ ᱠᱚᱲᱟ ᱜᱤᱫᱽᱨᱟᱹ ᱟᱨ ᱵᱟᱝᱠᱷᱟᱱ ᱩᱱᱠᱤᱱ ᱠᱩᱲᱤ ᱜᱤᱫᱽᱨᱟᱹ ᱠᱤᱱ ᱜᱮᱠᱤᱱ ᱫᱤᱯᱤᱞᱟ᱾ ᱥᱟᱹᱜᱩᱱ ᱥᱩᱯᱟᱹᱲᱤ ᱟᱨ ᱨᱟᱭᱢᱩᱫᱤ ᱦᱳᱲᱳ ᱫᱚ ᱚᱲᱟᱜ ᱵᱷᱤᱛᱨᱤ ᱨᱮ ᱥᱟᱢᱵᱟᱣ ᱠᱟᱜ ᱵᱤᱱ᱾ ᱚᱱᱟ ᱵᱮᱜᱚᱨ ᱵᱚᱸᱜᱟ ᱛᱷᱟᱱ ᱴᱷᱮᱱ ᱡᱟᱦᱟᱸ ᱠᱚ ᱛᱟᱦᱮᱱᱟ, ᱚᱱᱟ ᱠᱚᱫᱚ ᱥᱟᱱᱟᱢᱟᱜ ᱜᱮ ᱚᱱᱟ ᱥᱟᱶᱛᱮ ᱯᱩᱠᱷᱨᱤ ᱫᱟᱜ ᱨᱮ ᱟᱹᱛᱩ ᱦᱚᱴᱚ ᱠᱟᱜ ᱵᱤᱱ᱾ ᱤᱱᱟᱹ ᱠᱷᱟᱱ ᱜᱮ ᱤᱧᱟᱹᱜ ᱵᱟᱠᱷᱨᱟ ᱛᱮ ᱫᱮᱵᱟ ᱥᱮᱵᱟ ᱥᱮ ᱵᱚᱸᱜᱟ ᱵᱩᱨᱩ ᱨᱮᱱᱟᱜ ᱠᱟᱹᱢᱤ ᱫᱚ ᱟᱫᱚ ᱪᱤᱠᱟᱹᱲᱚᱜᱼᱟ᱾ ᱤᱱᱟᱹ ᱠᱚ ᱞᱟᱹᱭ ᱠᱟᱛᱮ ᱜᱮ ᱩᱱᱤ ᱫᱚ ᱟᱫᱚ ᱚᱱᱟ ᱰᱟᱹᱨ ᱨᱮᱜᱮ ᱪᱷᱟᱱ ᱢᱮᱥᱟᱭᱮᱱᱟ᱾ ᱟᱫᱚ ᱚᱱᱮ ᱠᱟᱨᱢᱚ ᱫᱷᱟᱨᱢᱚ ᱛᱟᱹᱠᱤᱱ ᱦᱚᱸ ᱠᱟᱨᱟᱢ ᱜᱚᱸᱥᱟᱭ ᱞᱟᱹᱭ ᱠᱮᱫ ᱞᱮᱠᱟ ᱜᱮ ᱥᱟᱹᱛ ᱥᱟᱯᱲᱟᱣ ᱠᱟᱛᱮ ᱚᱱᱮ ᱱᱮᱭᱟᱢ ᱱᱮᱢᱟᱪᱟᱨ ᱛᱟᱞᱟᱛᱮ ᱠᱟᱨᱟᱢ ᱜᱚᱸᱥᱟᱭ ᱚᱲᱟᱜ ᱨᱮ ᱤᱫᱤ ᱠᱟᱛᱮ ᱠᱤᱱ ᱫᱮᱵᱟ ᱥᱮᱵᱟ ᱠᱮᱫᱮᱭᱟ᱾ ᱟᱨ ᱫᱮᱵᱟ ᱥᱮᱵᱟ ᱛᱟᱭᱚᱢ ᱠᱟᱨᱟᱢ ᱜᱚᱸᱥᱟᱭ ᱞᱟᱹᱭ ᱥᱮ ᱵᱟᱛᱞᱟᱣ ᱞᱮᱫ ᱠᱟᱱ ᱚᱱᱠᱟᱱ ᱱᱮᱭᱟᱢ ᱱᱮᱢᱟᱪᱟᱨ ᱛᱟᱞᱟᱛᱮ ᱚᱱᱮ ᱵᱤᱫ ᱞᱮᱫ ᱠᱤᱱ ᱠᱟᱨᱟᱢ ᱰᱟᱹᱨ ᱫᱚ ᱩᱱᱠᱤᱱ ᱠᱟᱨᱢᱚ ᱫᱷᱟᱨᱢᱚ ᱛᱟᱹᱠᱤᱱ ᱫᱚ ᱢᱤᱫᱴᱟᱝ ᱛᱷᱟᱯᱚᱱ ᱟᱠᱟᱱ ᱯᱩᱠᱷᱨᱤ ᱜᱷᱟᱴ ᱨᱮ ᱚᱱᱟ ᱫᱚᱠᱤᱱ ᱟᱹᱛᱩ ᱠᱮᱫᱼᱟ᱾ ᱠᱟᱨᱢᱚ ᱫᱷᱟᱨᱢᱚ ᱛᱟᱹᱠᱤᱱ ᱫᱚ ᱚᱱᱮ ᱱᱮᱭᱟᱢ ᱱᱮᱢᱟᱪᱟᱨ ᱛᱟᱞᱟᱛᱮ ᱠᱟᱹᱢᱤ ᱠᱤᱱ ᱪᱤᱠᱟᱹᱲ ᱠᱮᱫ ᱨᱮᱫᱚ ᱠᱟᱨᱟᱢ ᱜᱚᱸᱥᱟᱭ ᱟᱹᱰᱤ ᱛᱮᱫ ᱮ ᱠᱩᱥᱤᱭᱮᱱᱟ᱾ ᱟᱨ ᱚᱱᱮ ᱩᱱ ᱠᱷᱚᱱ ᱜᱮ ᱩᱱᱠᱤᱱ ᱠᱟᱨᱢᱚ ᱫᱷᱟᱨᱢᱚ ᱛᱟᱹᱠᱤᱱ ᱴᱷᱮᱱ ᱠᱷᱚᱱ ᱥᱮ ᱟᱹᱠᱤᱱᱟᱜ ᱚᱱᱟ ᱜᱷᱟᱨᱚᱸᱡᱽ ᱠᱷᱚᱱ ᱥᱟᱱᱟᱢ ᱞᱮᱠᱟᱱᱟᱜ ᱫᱩᱠ ᱫᱩᱨᱤᱵᱽ ᱟᱨ ᱟᱱᱟᱴ ᱠᱚᱦᱚᱸ ᱚᱱᱮ ᱟᱫᱚ ᱧᱤᱨ ᱥᱟᱦᱟᱭᱮᱱᱟ᱾ ᱱᱚᱣᱟ ᱥᱟᱹᱨᱤ ᱡᱩᱜᱽ ᱨᱮᱱᱟᱜ ᱱᱟᱜᱟᱢ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾